ᱵᱤᱱ ᱫᱮᱠᱷᱟᱣ ᱵᱤᱱ᱾ ᱱᱤᱱᱟᱹᱜ ᱥᱩᱨ ᱨᱮ ᱢᱮᱱᱟᱹᱧᱟ ᱚᱱᱟ ᱦᱚᱸ᱾ ᱟᱪᱪᱷᱟ, ᱵᱟᱱ ᱛᱚᱢ ᱢᱟᱨᱟᱣ ᱫᱟᱲᱮᱭᱟᱜᱼᱟ? ᱵᱟᱱ ᱛᱚᱢ ᱢᱟᱨᱟᱣ ᱫᱟᱲᱮᱭᱟᱜ ᱟᱢ ᱥᱮ? ᱢᱟ᱾ ᱟᱨᱚᱧ ᱥᱩᱨᱩᱜᱼᱟ᱾ ᱥᱩᱨᱩᱜ ᱟᱹᱧ, ᱢᱟ᱾ ᱢᱟᱨᱟᱣ ᱢᱮ ᱵᱟᱱ᱾ ᱟᱢ ᱢᱟᱨᱟᱣ ᱢᱮ ᱵᱟᱱ᱾ ᱢᱟ, ᱵᱟᱱ ᱢᱟᱨᱟᱣ ᱢᱮ᱾ Don't touch, but don't touch. ᱦᱮᱸ, ᱡᱚᱦᱟᱨ ᱜᱮ ᱥᱟᱱᱟᱢ ᱠᱚ, ᱱᱤᱭᱟᱹ ANH news Bihar ᱛᱟᱞᱟᱨᱮ ᱥᱟᱱᱟᱢ ᱫᱚ ᱟᱯᱮ ᱥᱟᱠ ᱯᱮ ᱧᱮᱞᱮᱫ ᱠᱟᱱ, ᱡᱚ ᱱᱤᱭᱟᱹ ᱵᱷᱤᱰᱤᱭᱳ ᱨᱮᱯᱮ ᱧᱮᱞᱮᱫ ᱠᱟᱱ, ᱡᱚ ᱱᱤᱭᱟᱹ ᱨᱤᱵᱩᱱ ᱜᱚᱢᱠᱮ ᱠᱟᱱᱟᱭ, ᱡᱚ ᱢᱤᱫᱴᱮᱱ ᱚᱡᱷᱟ ᱜᱩᱨᱩ ᱪᱮᱞᱮᱧᱡᱽ ᱠᱟᱣᱫᱮᱭᱟᱭ, ᱡᱮ ᱵᱚᱞᱮ ᱟᱢ ᱫᱟᱲᱮ ᱢᱮᱱᱟᱜ ᱛᱟᱢ ᱠᱷᱟᱡ, ᱜᱩᱨᱩ ᱥᱚᱠᱛᱤ ᱢᱮᱱᱟᱜ ᱛᱟᱢ ᱠᱷᱟᱡ, ᱭᱟ ᱤᱧ ᱚᱴᱟᱝ ᱦᱚᱪᱚᱧ ᱢᱮ, ᱭᱟ ᱤᱧ ᱪᱤᱨᱤᱲ ᱦᱚᱪᱚᱧ ᱢᱮ, ᱛᱚᱵᱮᱧ ᱢᱟᱱᱟᱣ ᱢᱮᱭᱟ, ᱦᱮᱸ, ᱜᱩᱨᱩ ᱚᱡᱷᱟ ᱠᱟᱱᱟ᱾ ᱨᱚᱵᱤᱱ ᱜᱚᱢᱠᱮ ᱩᱱᱟᱹᱜ ᱥᱟᱦᱚᱥ ᱧᱮᱞ ᱛᱟᱭ ᱯᱮ, ᱵᱚᱞᱮ ᱜᱩᱨᱩ ᱚᱡᱷᱟ ᱴᱷᱮᱱ ᱢᱤᱫᱴᱮᱱ ᱠᱟᱛᱷᱟ ᱞᱮᱠᱟᱛᱮ ᱨᱚᱯᱚᱲ ᱮᱱᱟ, ᱥᱮ ᱢᱤᱫᱴᱮᱱ ᱥᱚᱠᱛᱤ ᱞᱮᱠᱟᱛᱮ ᱨᱚᱯᱚᱲᱚᱜ ᱠᱟᱱᱟ᱾ ᱪᱮᱫ ᱞᱮᱠᱟᱛᱮ ᱟᱵᱚ ᱥᱚᱢᱟᱡᱽ ᱛᱟᱞᱟ ᱟᱭᱢᱟ ᱞᱮᱠᱟᱱ ᱚᱱᱫᱷᱵᱤᱥᱣᱟᱥ ᱨᱮᱠᱚ ᱪᱟᱞᱟᱜ ᱠᱟᱱᱟ, ᱚᱱᱫᱷᱵᱤᱥᱣᱟᱥ ᱛᱮ ᱟᱭᱢᱟ ᱞᱮᱠᱟᱱ ᱦᱚᱲ ᱠᱚ ᱜᱚᱡ ᱦᱚᱸᱠᱚ ᱜᱚᱡ ᱟᱠᱟᱱᱟ᱾ ᱟᱫᱚ ᱚᱱᱟ ᱤᱭᱟᱹᱛᱮ ᱵᱚᱞᱮ ᱨᱚᱵᱤᱱ ᱜᱚᱢᱠᱮ ᱩᱱᱟᱹᱜ ᱦᱚᱥᱞᱟ ᱚᱠᱟ ᱠᱷᱚᱡ ᱟᱹᱜᱩ ᱠᱮᱫᱟ, ᱵᱚᱞᱮ ᱢᱤᱫᱴᱮᱱ ᱜᱩᱨᱩ ᱴᱷᱮᱱ ᱛᱟᱯᱟᱢᱚᱜ ᱠᱟᱱᱟ ᱢᱤᱫᱴᱮᱱ ᱠᱟᱛᱷᱟ ᱞᱮᱠᱟᱛᱮ, ᱥᱮ ᱱᱤᱭᱟᱹ ᱚᱱᱫᱷᱵᱤᱥᱣᱟᱥ ᱥᱮ ᱪᱮᱫ ᱞᱮᱠᱟᱛᱮ ᱯᱷᱮᱞᱟᱜ ᱠᱟᱱᱟ ᱟᱵᱚ ᱥᱚᱢᱟᱡᱽ ᱨᱮ, ᱚᱱᱟᱜᱮ ᱠᱩᱞᱤ ᱠᱩᱯᱞᱤ ᱦᱩᱭᱩᱜᱼᱟ, ᱵᱚᱞᱮ ᱟᱢ ᱪᱮᱫᱟᱜ ᱱᱤᱝᱠᱟᱱ ᱠᱟᱫᱚᱢ ᱩᱴᱷᱟᱹᱣ ᱠᱮᱫᱟ, ᱟᱨ ᱱᱤᱭᱟᱹ ᱫᱚ ᱟᱢᱟᱜ ᱢᱚᱠᱥᱚᱫ ᱪᱮᱫ ᱠᱟᱱ ᱛᱟᱢᱟ ᱡᱮ ᱱᱩᱠᱩ ᱜᱩᱨᱩ ᱚᱡᱷᱟ ᱴᱷᱮᱱ ᱟᱢ ᱱᱤᱝᱠᱟᱱ ᱱᱤᱝᱠᱟᱱ ᱥᱟᱣᱟᱞᱮᱢ ᱫᱚᱦᱚᱭᱮᱫᱟ᱾ ᱢᱟᱲᱟᱝ ᱨᱮ ᱨᱚᱵᱤᱱ ᱜᱚᱢᱠᱮ, ᱢᱟᱲᱟᱝ ᱨᱮ ᱱᱤᱭᱟᱹ ANH news ᱛᱟᱞᱟᱨᱮ ᱟᱵᱮᱱ ᱡᱚᱦᱟᱨ ᱜᱮᱞᱤᱧ ᱪᱟᱞ ᱟᱵᱮᱱ ᱠᱟᱱᱟ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱥᱟᱨᱦᱟᱣ ANH news Bihar Bablu ᱵᱟᱹᱵᱩ᱾ ᱟᱹᱰᱤ ᱟᱹᱰᱤ ᱥᱟᱨᱦᱟᱣ ᱱᱚᱝᱠᱟᱱᱟᱜ ᱥᱟᱛᱟᱢ ᱥᱟᱯᱲᱟᱣ ᱞᱟᱹᱜᱤᱫ᱾ ᱡᱟᱦᱟᱸᱭ ᱠᱚᱵᱚ ᱧᱮᱞᱮᱜᱼᱟ, ᱡᱟᱦᱟᱸᱭ ᱠᱚ ᱦᱟᱸᱜ ᱵᱚ ᱧᱮᱞᱟ, ᱡᱚᱛᱚ ᱠᱚ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱥᱟᱶᱛᱮ ᱩᱞᱜᱩᱞᱟᱱ ᱦᱩᱞᱥᱟᱹᱭ ᱡᱚᱦᱟᱨ ᱤᱧ ᱪᱟᱞ ᱟᱵᱚᱱ ᱠᱟᱱᱟ᱾ ᱡᱚᱦᱟᱨ ᱜᱮ᱾ ᱟᱪᱪᱷᱟ, ᱟᱪᱪᱷᱟ, ᱨᱚᱵᱤᱱ ᱜᱚᱢᱠᱮ, ᱟᱪᱪᱷᱟ, ᱱᱤᱭᱟᱹ ᱡᱚ ᱟᱢᱟᱜ ᱱᱩᱭ ᱡᱚ ᱜᱩᱨᱩ ᱪᱮᱫ ᱧᱩᱛᱩᱢ ᱛᱟᱦᱮᱸ ᱠᱟᱱ ᱛᱟᱭᱟ? ᱩᱱᱤᱭᱟᱜ ᱧᱩᱛᱩᱢ ᱛᱟᱦᱮᱸ ᱠᱟᱱ ᱛᱟᱭᱟ ᱢᱚᱫᱚᱱ ᱦᱮᱢᱵᱨᱚᱢ᱾ ᱚᱠᱟ ᱨᱮᱱ ᱠᱟᱱᱟᱭ? ᱱᱩᱭ ᱫᱚ ᱯᱷᱩᱴᱤᱯᱟᱞ, ᱯᱳᱥᱴ ᱵᱮᱞᱤᱭᱟᱯᱟᱲᱟ, ᱛᱷᱟᱱᱟ ᱵᱮᱞᱤᱭᱟᱯᱟᱲᱟ, ᱡᱮᱞᱟ ᱡᱷᱟᱲᱜᱨᱟᱢ᱾ ᱡᱷᱟᱲᱜᱨᱟᱢ, ᱟᱪᱪᱷᱟ᱾ ᱟᱨ ᱱᱩᱭ, ᱟᱪᱪᱷᱟ, ᱱᱩᱭ ᱫᱚ ᱟᱢ ᱜᱮ ᱪᱩᱱᱚᱣᱛᱤᱢ ᱮᱢᱟᱫᱮᱭᱟ ᱥᱮ ᱟᱢᱮ ᱮᱢᱟᱫ ᱢᱮ ᱛᱟᱦᱮᱸᱫ ᱡᱮ ᱵᱚᱞᱮ ᱤᱧ ᱪᱤᱰᱤᱨ ᱦᱚᱪᱚ ᱢᱮᱭᱟ ᱥᱮ ᱚᱴᱟᱝ ᱦᱚᱪᱚ ᱢᱮᱭᱟ? ᱫᱟᱨᱟᱥᱚᱞ ᱪᱩᱱᱚᱣᱛᱤ ᱫᱚ ᱟᱡ ᱮ ᱮᱢᱟᱣᱫᱤᱧ ᱛᱟᱦᱮᱱᱟ᱾ ᱤᱧᱟᱹᱜ ᱵᱷᱤᱰᱤᱭᱳ ᱟᱨᱦᱚᱸ ᱟᱜᱽᱞᱟ ᱵᱷᱤᱰᱤᱭᱳ ᱡᱟᱦᱟᱸ ᱠᱚ ᱛᱟᱦᱮᱸ ᱞᱮᱱᱟ ᱰᱟᱹᱱ ᱰᱟᱹᱯᱟᱹᱱ ᱤᱫᱤ ᱠᱟᱛᱮ, ᱚᱱᱟ ᱠᱚ ᱧᱮᱞ ᱠᱟᱛᱮ ᱟᱡ ᱥᱩᱱᱟᱹᱛ ᱮ ᱮᱢᱟᱣᱟᱫᱤᱧ ᱛᱟᱦᱮᱱᱟ᱾ ᱟᱪᱪᱷᱟ, ᱞᱟᱦᱟᱛᱮ ᱟᱢ ᱱᱤᱝᱠᱟ ᱰᱟᱹᱱ ᱰᱟᱹᱯᱟᱹᱱ ᱵᱟᱞᱟ ᱵᱷᱤᱰᱤᱭᱳᱢ ᱵᱮᱱᱟᱣ ᱞᱮᱫᱟ, ᱟᱫᱚ ᱚᱱᱟ ᱠᱚ ᱧᱮᱞᱛᱮ ᱟᱢᱮ ᱪᱮᱞᱮᱧᱡᱽ ᱮ ᱮᱢᱟᱢ ᱠᱟᱱᱟ, ᱵᱚᱞᱮ ᱟᱢᱤᱧ ᱚᱴᱟᱝ ᱦᱚᱪᱚ ᱢᱮᱭᱟ, ᱵᱟᱠᱷᱟᱡ ᱪᱤᱰᱤᱨ ᱦᱚᱪᱚ ᱢᱮᱭᱟᱹᱧ ᱫᱟᱜ ᱜᱮ, ᱱᱤᱝᱠᱟ ᱠᱟᱛᱷᱟᱭ ᱨᱚᱲ ᱞᱮᱫᱟ᱾ ᱵᱤᱞᱠᱩᱞ, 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 ᱵᱤᱞᱠᱩᱞ᱾ ᱚᱱᱟ ᱦᱚᱸ ᱞᱤᱠᱷᱤᱛ ᱮ ᱮᱢ ᱞᱮᱫᱤᱧᱟ᱾ ᱯᱷᱳᱱ ᱛᱮᱢᱟ ᱦᱮᱸ ᱜᱮ, ᱞᱤᱠᱷᱤᱛ ᱛᱮᱦᱚᱸᱭ ᱮᱢᱟᱣᱟᱫᱤᱧ ᱛᱟᱦᱮᱱᱟ᱾ ᱟᱨ ᱚᱱᱟ ᱡᱤᱢᱮᱞ ᱨᱮ ᱵᱷᱮᱡᱟ ᱟᱹᱫᱤᱧ ᱛᱟᱦᱮᱱᱟ ᱞᱤᱠᱷᱤᱛ ᱛᱮ, ᱡᱮ ᱟᱢᱟᱜ ᱡᱟᱦᱟᱸ ᱪᱮᱞᱮᱧᱡᱽ ᱠᱟᱱᱟ, ᱢᱟᱱᱮ ᱟᱢ ᱡᱟᱦᱟᱸ ᱠᱚ ᱠᱟᱛᱷᱟᱢ, ᱦᱮᱸ, ᱞᱤᱠᱷᱤᱛ ᱠᱟᱛᱮ᱾ ᱚᱱᱟ ᱡᱤᱢᱮᱞ ᱨᱮ ᱵᱷᱮᱡᱟ ᱢᱮ ᱛᱟᱦᱮᱸᱱᱟ? ᱚᱱᱟ ᱦᱚᱸ ᱡᱤᱢᱮᱞ ᱨᱮ ᱵᱷᱮᱡᱟ ᱟᱠᱟᱫᱤᱧᱟ᱾ ᱟᱹᱰᱤ ᱠᱟᱯᱷᱤ ᱤᱱᱴᱮᱞᱤᱡᱮᱱᱴ ᱠᱟᱱᱟᱭ ᱵᱚᱞᱮ, ᱡᱤᱢᱮᱞ ᱨᱮ ᱵᱷᱮᱡᱟ ᱢᱮ᱾ ᱵᱤᱞᱠᱩᱞ, ᱵᱤᱞᱠᱩᱞ᱾ ᱱᱩᱭ ᱚᱱᱮ ᱡᱟᱦᱟᱸ ᱞᱮᱠᱟ ᱜᱮᱯᱮ ᱧᱮᱞ ᱠᱮᱫᱮᱭᱟ ᱵᱷᱤᱰᱤᱭᱳ, ᱮᱠᱪᱩᱭᱮᱞ ᱩᱱᱤ ᱫᱚ ᱴᱤᱪᱟᱨ ᱮ ᱛᱟᱦᱮᱸ ᱞᱮᱱᱟ᱾ ᱟᱭᱟᱜ ᱠᱟᱛᱷᱟ ᱛᱮ ᱛᱤᱱᱟᱹᱜ ᱥᱟᱪᱟᱭᱟ ᱱᱚᱣᱟ ᱵᱟᱫ ᱢᱟ ᱟᱵᱚ ᱵᱟᱵᱚ ᱡᱟᱸᱪ ᱯᱟᱲᱛᱟᱞ ᱠᱟᱜ, ᱛᱚᱵᱮ ᱡᱟᱦᱟᱸ ᱩᱰᱤ ᱵᱚ ᱵᱟᱲᱟᱭᱟ ᱡᱮ ᱦᱮᱸ, ᱩᱱᱤ ᱴᱤᱪᱟᱨ ᱨᱮ ᱵᱟᱦᱟᱞᱤ ᱛᱟᱦᱮᱸ ᱞᱮᱱᱟ, 7 ᱥᱟᱞ ᱨᱮ ᱛᱟᱦᱮᱸ᱾ ᱟᱨ ᱵᱟᱫ ᱵᱟᱹᱠᱤ ᱪᱮᱫ ᱠᱟᱱᱟ ᱦᱟᱸᱜ ᱠᱟᱛᱷᱟ, ᱚᱱᱟ ᱢᱟ ᱦᱟᱸᱜ ᱩᱱᱟᱹᱜ ᱢᱟᱱᱮ ᱥᱟᱹᱵᱩᱛ ᱠᱮ ᱥᱟᱛ ᱫᱚ ᱦᱟᱸᱜ ᱵᱟᱵᱚ ᱡᱟᱸᱪ ᱯᱟᱲᱛᱟᱞ ᱫᱟᱲᱮᱭᱟᱫᱟ ᱚᱱᱟ ᱠᱟᱛᱷᱟ ᱫᱚ᱾ ᱦᱳᱭ᱾ ᱟᱪᱪᱷᱟ, ᱡᱮ ᱱᱤᱭᱟᱹ ᱜᱩᱨᱩ ᱚᱡᱷᱟ ᱱᱤᱝᱠᱟᱭ ᱪᱮᱞᱮᱧᱡᱽ ᱮ ᱮᱢᱟᱜ ᱵᱮᱱᱟ, ᱟᱪᱪᱷᱟ, ᱱᱩᱭ ᱟᱭᱟᱜ ᱡᱚ ᱪᱮᱞᱮᱧᱡᱽ ᱨᱮ, ᱪᱮᱞᱮᱧᱡᱽ ᱮ ᱯᱩᱨᱟᱹᱣ ᱠᱮᱫᱟ? ᱵᱟᱝᱟ, ᱵᱟᱝᱟ, ᱵᱤᱞᱠᱩᱞ ᱚᱱᱟ ᱨᱮᱢᱟ ᱠᱷᱟᱹᱞᱤ ᱩᱛᱨᱟᱣ ᱜᱮ ᱵᱟᱭ ᱩᱛᱨᱟᱣ ᱫᱟᱲᱮᱭᱟᱜᱼᱟ᱾ ᱟᱡ ᱡᱟᱦᱟᱸ ᱞᱮᱠᱟ ᱚᱱᱟᱨᱮ ᱚᱞ ᱞᱮᱜᱼᱟ ᱠᱤ ᱢᱮᱨᱮ ᱯᱟᱥ ᱚᱞᱚᱠᱤᱠ ᱥᱚᱠᱛᱤ ᱦᱮ, ᱫᱟᱭᱵᱤ ᱥᱚᱠᱛᱤ ᱦᱮ, ᱤᱥᱣᱚᱨᱤ ᱥᱚᱠᱛᱤ ᱦᱮ, ᱦᱮᱸ, ᱤᱥᱠᱮ ᱵᱟᱫ ᱦᱟᱢ 1 ᱥᱮ 10 ᱢᱤᱱᱤᱴ ᱠᱮ ᱟᱱᱫᱟᱨ ᱠᱳᱭ ᱵᱷᱤ ᱨᱳᱜᱽ, ᱠᱳᱭ ᱵᱷᱤ ᱵᱤᱢᱟᱨᱤ ᱦᱟᱢ ᱤᱞᱟᱡᱽ ᱠᱟᱨᱠᱮ, ᱥᱚᱯᱷᱚᱞ ᱤᱞᱟᱡᱽ ᱠᱟᱨᱠᱮ ᱫᱤᱠᱷᱟᱭᱮᱸᱜᱮ, ᱫᱟᱣᱟ ᱞᱮᱜᱼᱟᱭ᱾ ᱛᱚ ᱩᱱᱤ ᱢᱟ ᱚᱞᱚᱠᱤᱠ ᱨᱮᱜᱮ ᱛᱚ ᱯᱷᱮᱞ ᱮᱱᱟᱭ᱾ ᱯᱷᱮᱨ ᱵᱤᱢᱟᱨᱤ 1 ᱥᱮ 10 ᱢᱤᱱᱤᱴ ᱠᱮ ᱟᱱᱫᱟᱨ ᱵᱤᱢᱟᱨᱤ ᱴᱷᱤᱠ ᱨᱮᱱᱟᱜ ᱡᱟᱦᱟᱸ ᱫᱟᱣᱟ ᱛᱟᱦᱮᱸ ᱞᱮᱱᱟ, ᱚᱱᱟ ᱢᱟ ᱚᱸᱰᱮ ᱫᱷᱟᱹᱨᱤᱡ ᱢᱟ ᱥᱮᱴᱮᱨ ᱜᱮ ᱵᱟᱞᱮ ᱥᱮᱴᱮᱨ ᱫᱟᱲᱮᱭᱟᱜ᱾ ᱦᱮᱸ, ᱱᱚᱣᱟ ᱮᱠᱥᱯᱳᱡᱽ ᱵᱷᱤᱰᱤᱭᱳ ᱨᱮ᱾ ᱨᱳᱜᱤ ᱠᱚ ᱛᱟᱦᱮᱸ ᱞᱮᱱᱟ ᱵᱷᱟᱞᱮ ᱟᱞᱮ ᱴᱷᱮᱱ, ᱵᱤᱢᱟᱨᱤ ᱦᱚᱲ ᱠᱚ ᱛᱟᱦᱮᱸ ᱞᱮᱱᱟ, ᱟᱹᱜᱩ ᱦᱩᱭ ᱠᱟᱱ ᱛᱟᱦᱮᱸ᱾ ᱦᱮᱸ, ᱦᱮᱸ᱾ ᱟᱪᱪᱷᱟ, ᱚᱸᱰᱮᱱ ᱠᱚ ᱦᱚᱲ ᱵᱚᱞᱮ ᱟᱵᱚ ᱥᱚᱢᱟᱡᱽ ᱛᱟᱞᱟ ᱨᱮ ᱱᱩᱠᱩ ᱮᱱᱛᱮ ᱚᱱᱫᱷᱵᱤᱥᱣᱟᱥ ᱨᱮ ᱟᱹᱰᱤ ᱟᱸᱴ ᱠᱚ ᱞᱟᱦᱟᱜ ᱠᱟᱱᱟ, ᱟᱹᱰᱤ ᱟᱸᱴ ᱠᱚ ᱵᱤᱥᱣᱟᱹᱥᱚᱜ ᱠᱟᱱᱟ᱾ ᱟᱫᱚ ᱠᱟᱹᱦᱤ ᱱᱟ ᱠᱟᱹᱦᱤ ᱜᱩᱨᱩ ᱦᱚᱸ ᱭᱟ ᱚᱡᱷᱟ ᱦᱚᱸ ᱠᱚ ᱠᱟᱹᱢᱤᱭᱮᱫ ᱠᱟᱱ ᱜᱮᱭᱟ ᱛᱚ᱾ ᱚᱠᱟ ᱵᱟᱹᱧ ᱵᱩᱡᱷᱟᱹᱣ ᱞᱮᱜᱼᱟ, ᱟᱨ ᱢᱤᱫ ᱫᱷᱟᱣ ᱫᱚᱦᱲᱟᱭ ᱢᱮ᱾ ᱵᱚᱞᱮ ᱟᱵᱚ ᱥᱚᱢᱟᱡᱽ ᱛᱟᱞᱟᱨᱮ ᱟᱭᱢᱟ ᱞᱮᱠᱟᱱ ᱠᱩᱲᱤ ᱠᱚᱲᱟ ᱠᱚ ᱵᱤᱥᱣᱟᱹᱥᱚᱜ ᱠᱟᱱᱟ ᱱᱤᱭᱟᱹ ᱜᱩᱨᱩ ᱚᱡᱷᱟ ᱨᱮ ᱭᱟ ᱚᱱᱫᱷᱵᱤᱥᱣᱟᱥ ᱨᱮ᱾ ᱠᱟᱹᱦᱤ ᱱᱟ ᱠᱟᱹᱦᱤ ᱩᱱᱠᱩ ᱠᱚ ᱴᱷᱤᱠ ᱠᱚ ᱠᱟᱹᱢᱤᱭᱮᱫᱟ ᱥᱮ ᱚᱱᱫᱷᱵᱤᱥᱣᱟᱥ ᱠᱚ ᱥᱟᱹᱦᱤᱭᱮᱫ ᱠᱚᱛᱮ ᱠᱚ ᱞᱟᱦᱟᱜ ᱠᱟᱱᱟ ᱠᱚ, ᱪᱟᱞᱟᱜ ᱠᱟᱱᱟ ᱠᱚ, ᱡᱷᱟᱲ ᱦᱚᱪᱚᱜ ᱠᱟᱱᱟ, ᱯᱷᱩᱸᱠ ᱦᱚᱪᱚᱜ ᱠᱟᱱᱟ ᱠᱚ, ᱴᱷᱤᱠᱚᱜ ᱠᱟᱱ ᱛᱮᱦᱚᱸ ᱠᱚ ᱪᱟᱞᱟᱜ ᱠᱟᱱᱟ ᱠᱚ᱾ ᱱᱮ, ᱵᱟᱝ, ᱵᱟᱝ, ᱵᱟᱝ᱾ ᱱᱚᱣᱟ ᱡᱟᱦᱟᱸ ᱠᱟᱱᱟ, ᱱᱚᱣᱟ ᱫᱚ ᱮᱠᱪᱩᱭᱮᱞ ᱱᱚᱝᱠᱟᱱᱟᱜ ᱡᱤᱱᱤᱥ ᱠᱟᱱᱟ, ᱟᱵᱚ ᱵᱟᱲᱟᱭ ᱦᱩᱭᱩᱜ ᱛᱟᱵᱚᱱᱟ, ᱵᱤᱢᱟᱨᱤ ᱵᱟᱨ ᱯᱨᱚᱠᱟᱨ ᱨᱮᱱᱟᱜ ᱢᱮᱱᱟᱜ ᱟᱠᱟᱫᱟ, ᱵᱟᱨ ᱵᱟᱠᱷᱨᱟ ᱨᱮᱵᱚ ᱵᱷᱟᱜᱽ ᱫᱟᱲᱮᱭᱟᱜᱼᱟ᱾ ᱢᱤᱫᱴᱮᱱ ᱢᱮᱱᱴᱟᱞ ᱵᱤᱢᱟᱨᱤ, ᱦᱮᱸ ᱪᱮ, ᱟᱨ ᱢᱤᱫᱴᱮᱱ ᱫᱚ ᱦᱩᱭᱩᱜ ᱠᱟᱱᱟ ᱟᱵᱚ ᱥᱟᱨᱤᱨᱤᱠ ᱵᱤᱢᱟᱨᱤ᱾ ᱛᱚ ᱢᱮᱱᱴᱟᱞ ᱵᱤᱢᱟᱨᱤ ᱜᱮ ᱡᱟᱹᱥᱛᱤᱭᱟ, ᱠᱟᱨᱤᱵ 80% ᱢᱮᱱᱴᱟᱞ ᱵᱤᱢᱟᱨᱤ ᱢᱮᱱᱟᱜ ᱛᱟᱵᱚᱱᱟ, ᱟᱨ 20% ᱜᱮ ᱟᱵᱚ ᱯᱷᱤᱡᱤᱠᱮᱞ ᱵᱤᱢᱟᱨᱤ ᱠᱟᱱ ᱛᱟᱵᱚᱱᱟ᱾ ᱱᱚᱣᱟ ᱵᱩᱡᱷᱟᱹᱣ ᱦᱩᱭᱩᱜᱼᱟ᱾ ᱮᱵᱟᱨ ᱠᱟᱛᱷᱟ ᱵᱟᱫ ᱵᱟᱫ ᱨᱮᱱᱟᱜ, ᱢᱟᱱᱮ, ᱯᱷᱚᱨ ᱮᱠᱡᱟᱢᱯᱚᱞ ᱮᱢ ᱞᱟᱹᱜᱤᱫ ᱠᱟᱹᱴᱤᱡ ᱱᱟᱥᱮᱭᱟᱜ ᱥᱚᱢᱚᱭ ᱤᱧ ᱦᱟᱛᱟᱣ ᱜᱚᱫᱟ, ᱦᱩᱰᱤᱧ ᱢᱟᱪᱷᱟᱛᱮ᱾ ᱡᱮᱢᱚᱱ ᱢᱤᱫᱴᱮᱡ ᱵᱤᱧ ᱮ ᱜᱮᱨ ᱠᱮᱫᱮᱭᱟ, ᱟᱨ ᱚᱡᱷᱟ ᱴᱷᱮᱱ ᱤᱫᱤ ᱠᱮᱫᱮᱭᱟ, ᱡᱷᱟᱲ ᱠᱮᱫᱮᱭᱟᱭ, ᱯᱷᱩᱸᱠ ᱠᱮᱫᱮᱭᱟᱭ, ᱟᱨᱮ ᱵᱮᱥ ᱮᱱᱟ᱾ ᱮᱵᱟᱨ ᱟᱢ ᱵᱩᱡᱷᱟᱹᱣ ᱦᱩᱭᱩᱜ ᱛᱟᱢᱟ ᱡᱮ ᱩᱱᱤ ᱵᱤᱧ ᱵᱤᱥᱟᱱ ᱮ ᱛᱟᱦᱮᱸ ᱞᱮᱱᱟ ᱥᱮ ᱵᱤᱱ ᱵᱤᱥᱟᱱ ᱮ ᱛᱟᱦᱮᱸ ᱞᱮᱱᱟ᱾ ᱪᱮᱫᱟᱜ ᱥᱮ ᱵᱤᱧ ᱢᱟ ᱵᱟᱨ ᱯᱨᱚᱠᱟᱨ ᱨᱮ ᱢᱮᱱᱟᱜ ᱟᱠᱟᱫ ᱠᱚᱣᱟ, ᱢᱤᱫᱴᱮᱡ ᱵᱷᱮᱱᱟᱢ ᱥᱱᱮᱠ, ᱢᱤᱫᱴᱮᱡ ᱱᱚᱱ ᱵᱷᱮᱱᱟᱢ ᱥᱱᱮᱠ᱾ ᱮᱵᱟᱨ ᱟᱢ ᱰᱷᱚᱸᱲ ᱮ ᱜᱮᱨ ᱠᱮᱫ ᱢᱮᱭᱟ, ᱟᱨ ᱟᱢᱮᱢ ᱧᱮᱞ ᱠᱮᱫᱮᱭᱟ ᱵᱤᱧ ᱠᱟᱱᱟᱭ, ᱵᱟᱴ ᱧᱮᱞ ᱢᱟ ᱵᱟᱢ ᱧᱮᱞ ᱴᱷᱤᱠ ᱞᱮᱫᱮᱭᱟ ᱪᱤᱞᱤ ᱠᱟᱱᱟᱭ᱾ ᱮᱵᱟᱨ ᱟᱢᱮᱢ ᱵᱟᱲᱟᱭᱟ ᱵᱤᱧ ᱠᱟᱱᱟᱭ, ᱮᱵᱟᱨ ᱟᱢ ᱢᱟᱢ ᱵᱚᱛᱚᱨᱮᱱᱟ, ᱵᱤᱧ ᱮ ᱜᱮᱨ ᱠᱟᱫᱤᱧ ᱢᱟᱱᱮᱧ ᱜᱩᱡᱩᱜᱼᱟ, ᱟᱫᱚᱢ ᱪᱟᱞᱟᱣᱱᱟ ᱚᱡᱷᱟ ᱴᱷᱮᱱ, ᱚᱡᱷᱟ ᱡᱷᱟᱲ ᱠᱮᱫ ᱢᱮᱭᱟ, ᱟᱨ ᱟᱢᱮᱢ ᱵᱮᱥ ᱮᱱᱟ᱾ ᱢᱮᱱᱠᱷᱟᱱ ᱵᱟᱫ ᱢᱟᱡᱟ ᱨᱮᱱᱟᱜ ᱵᱟᱛ ᱫᱚ ᱱᱚᱰᱮ ᱠᱟᱱ ᱜᱮᱭᱟ ᱡᱮ ᱱᱚᱣᱟ ᱦᱩᱰᱤᱧ ᱦᱩᱰᱤᱧ ᱡᱟᱦᱟᱸ ᱵᱤᱥᱣᱟᱥ ᱠᱷᱚᱱᱟᱜ ᱟᱱᱫᱷᱵᱤᱥᱣᱟᱥ ᱛᱟᱞᱟᱨᱮ ᱡᱟᱦᱟᱸ ᱞᱟᱹᱠᱤᱨ ᱢᱮᱱᱟᱜᱼᱟ ᱥᱮ, ᱱᱚᱣᱟ ᱵᱩᱡᱽ ᱨᱮ ᱟᱵᱚ ᱵᱚ ᱵᱷᱩᱞᱮᱜᱼᱟ, ᱠᱚᱱᱯᱷᱤᱭᱩᱡᱚᱜ ᱠᱟᱱᱟ ᱵᱚ᱾ ᱵᱤᱧ ᱠᱟᱱᱟᱭ, ᱵᱤᱧ ᱢᱟᱱᱮ ᱫᱚ ᱡᱮ ᱩᱱᱤ ᱵᱤᱥᱟᱱ ᱵᱤᱧ ᱠᱟᱱᱟᱭ, ᱱᱚᱝᱠᱟᱱ ᱠᱟᱛᱷᱟ ᱢᱟ ᱵᱟᱝ ᱠᱟᱱᱟ᱾ ᱰᱷᱚᱸᱲ ᱢᱟ ᱵᱤᱥ ᱵᱟᱹᱱᱩᱜ ᱛᱟᱠᱚᱣᱟ᱾ ᱟᱵᱚ ᱛᱤᱱᱟᱹᱜ ᱫᱷᱟᱣ ᱰᱷᱚᱸᱲ ᱠᱚ ᱜᱮᱨ ᱠᱟᱫ ᱵᱚᱱᱟ, ᱛᱚ ᱟᱢ ᱡᱷᱟᱲ ᱨᱮᱦᱚᱸᱢ ᱴᱷᱤᱠ ᱠᱚᱜᱼᱟ, ᱵᱤᱱᱟᱹ ᱡᱷᱟᱲ ᱛᱮᱦᱚᱸᱢ ᱴᱷᱤᱠ ᱠᱚᱜᱼᱟ, ᱢᱮᱱᱠᱷᱟᱱ ᱧᱩᱛᱩᱢ ᱫᱚ ᱚᱠᱚᱭᱟᱜ ᱦᱩᱭᱱᱟ? ᱚᱡᱷᱟᱣᱟᱜ, ᱡᱮ ᱵᱤᱧ ᱮ ᱜᱮᱨ ᱞᱮᱫᱮᱭᱟ, ᱵᱟᱧᱪᱟᱣ ᱮᱱᱟᱭ᱾ ᱚᱱᱮ ᱚᱱᱠᱟ ᱦᱩᱭ ᱠᱟᱱᱟ, ᱡᱟᱦᱟᱸᱭ ᱠᱚ ᱪᱟᱞᱟᱜ ᱠᱟᱱᱟ ᱠᱚ ᱩᱱᱠᱩ ᱴᱷᱮᱱ ᱠᱚ ᱴᱷᱤᱠᱚᱜ ᱠᱟᱱᱟ᱾ ᱛᱚ ᱱᱚᱝᱠᱟᱱᱟᱜ ᱜᱮ ᱟᱹᱰᱤ ᱪᱷᱳᱴᱟ ᱥᱟ ᱞᱟᱹᱠᱤᱨ ᱢᱮᱱᱟᱜᱼᱟ, ᱡᱟᱦᱟᱸ ᱫᱚ ᱟᱵᱚᱣᱟᱜ ᱥᱚᱢᱟᱡᱽ ᱠᱷᱚᱱ ᱵᱟᱦᱟᱨ ᱜᱮ᱾ ᱩᱱᱠᱩ ᱦᱚᱲ ᱜᱮᱠᱚ ᱢᱚᱱᱮᱭᱟ ᱡᱮ ᱵᱮᱥ ᱮᱱᱟᱭ᱾ ᱡᱟᱵᱠᱤ ᱟᱢ ᱧᱮᱞ ᱢᱮ, ᱱᱚᱰᱮ ᱦᱚᱸ ᱱᱚᱝᱠᱟᱱᱟᱜ ᱦᱩᱭ ᱠᱟᱱᱟ᱾ ᱦᱮᱸ, ᱠᱟᱹᱴᱤᱡ ᱦᱩᱰᱤᱧ ᱢᱟᱪᱷᱟ ᱱᱚᱝᱠᱟᱱᱟᱜ ᱦᱩᱭ ᱠᱟᱱᱟ, ᱩᱱᱤ ᱦᱚᱭᱛᱳ ᱮᱞᱟᱡᱚᱜ ᱠᱟᱱ ᱛᱟᱦᱮᱱᱟᱭ, ᱢᱤᱫ ᱚᱠᱛᱚ ᱮᱞᱟᱡᱚᱜ ᱠᱟᱱ ᱛᱟᱦᱮᱱᱟᱭ, ᱟᱨ ᱮᱞᱟᱡᱽ ᱮᱞᱟᱡᱽ ᱛᱮ, ᱮᱞᱟᱡᱽ ᱮᱞᱟᱡᱽ ᱛᱮ, ᱮᱞᱟᱡᱽ ᱮᱞᱟᱡᱽ ᱛᱮ ᱡᱟᱵ ᱩᱱᱤᱭᱟᱜ ᱯᱚᱭᱥᱟ ᱪᱟᱵᱟᱭᱮᱱᱟ, ᱟᱨ ᱠᱳᱭ ᱨᱟᱦᱟ ᱟᱡ ᱴᱷᱮᱡ ᱠᱳᱭ ᱨᱟᱦᱟ ᱵᱟᱹᱱᱩᱜᱼᱟ, ᱠᱳᱭ ᱵᱷᱤ ᱰᱟᱦᱟᱨ ᱵᱟᱹᱱᱩᱜᱼᱟ, ᱦᱮᱸ, ᱟᱨ ᱩᱱᱤ ᱪᱮᱫ ᱮ ᱪᱤᱠᱟᱹᱭᱟ ᱩᱱᱨᱮ? ᱛᱚ ᱧᱮᱞᱮ ᱤᱧ ᱢᱟ ᱵᱟᱹᱧ ᱵᱮᱥᱚᱜ ᱠᱟᱱᱟ, ᱪᱮᱫᱟᱜ ᱢᱟᱱᱥᱤᱠ ᱵᱮᱢᱟᱨᱤ ᱦᱚᱸ ᱟᱹᱰᱤ ᱢᱟᱨᱟᱝ ᱵᱮᱢᱟᱨᱤ ᱠᱟᱱᱟ᱾ ᱛᱚ ᱟᱭᱟᱜ ᱦᱩᱫᱤᱥ ᱠᱟᱱᱟ ᱡᱮ ᱨᱟᱱᱤᱧ ᱡᱚᱢᱮᱫ ᱵᱟᱹᱧ ᱵᱮᱥᱚᱜ ᱠᱟᱱᱟ᱾ ᱛᱚ ᱩᱱᱤ ᱪᱮᱫ ᱮᱱᱟᱭ, ᱚᱱᱛᱤᱢ ᱨᱮ ᱩᱱᱤ ᱚᱡᱷᱟ ᱴᱷᱮᱡ ᱪᱟᱞᱟᱣ ᱮᱱᱟᱭ, ᱟᱨ ᱯᱷᱤᱨ ᱚᱸᱰᱮ ᱡᱷᱟᱲ ᱯᱷᱩᱸᱠ ᱦᱚᱪᱚᱭᱮᱱᱟᱭ, ᱯᱷᱤᱨ ᱨᱩᱢ ᱮᱱᱟᱭ, ᱪᱤᱠᱟᱹᱭᱮᱱᱟ ᱠᱚ, ᱯᱷᱤᱨ ᱩᱱᱤ ᱤᱱᱟᱹ ᱛᱟᱭᱚᱢ ᱯᱷᱤᱨ ᱩᱱᱟᱹᱜ ᱛᱮᱢᱟ ᱨᱟᱱ ᱦᱚᱸ, ᱨᱟᱱ ᱨᱮᱱᱟᱜ ᱦᱚᱸ ᱡᱮ ᱮᱠᱥᱮᱱ ᱠᱟᱱᱟ ᱚᱱᱟ ᱦᱚᱸ ᱞᱟᱜᱟᱣ ᱮᱱᱟ, ᱵᱮᱥ ᱮᱱᱟᱭ᱾ ᱛᱚ ᱯᱷᱤᱨ ᱠᱟᱨᱟᱢᱟᱛᱤ ᱚᱡᱷᱟᱣᱟᱜ ᱧᱩᱛᱩᱢ ᱦᱩᱭᱱᱟ ᱚᱡᱷᱟᱣᱟᱜ᱾ ᱦᱮᱸ, ᱱᱤᱭᱟᱹ ᱟᱱᱫᱷᱵᱤᱥᱣᱟᱥ ᱢᱟ ᱟᱭᱢᱟ ᱞᱮᱠᱟᱱ ᱫᱷᱚᱨᱚᱢ ᱨᱮ ᱢᱮᱱᱟᱜᱼᱟ ᱜᱚᱝᱠᱮ᱾ ᱱᱤᱭᱟᱹ ᱟᱱᱫᱷᱵᱤᱥᱣᱟᱥ ᱢᱟ ᱟᱭᱢᱟ ᱞᱮᱠᱟᱱ ᱫᱷᱚᱨᱚᱢ ᱨᱮ ᱢᱮᱱᱟᱜᱼᱟ᱾ ᱦᱤᱱᱫᱩᱣᱟᱜ ᱨᱮ ᱢᱮᱱᱟᱜᱼᱟ, ᱤᱥᱟᱹᱭᱟᱜ ᱨᱮ ᱢᱮᱱᱟᱜᱼᱟ, ᱟᱵᱚ ᱦᱚᱲᱟᱜ ᱨᱮᱦᱚᱸ ᱢᱮᱱᱟᱜᱼᱟ᱾ ᱵᱚᱞᱮ ᱟᱢ ᱪᱮᱫ ᱞᱮᱠᱟᱢ ᱧᱮᱞ ᱧᱟᱢ ᱮᱫᱟ ᱱᱤᱭᱟᱹ, ᱵᱚᱞᱮ ᱤᱥᱟᱹᱭᱟᱜ ᱨᱮᱦᱚᱸ ᱢᱮᱱᱟᱜᱼᱟ, ᱦᱤᱱᱫᱩᱣᱟᱜ ᱦᱚᱸ ᱨᱮ ᱢᱮᱱᱟᱜᱼᱟ ᱱᱤᱭᱟᱹ ᱟᱱᱫᱷᱵᱤᱥᱣᱟᱥ ᱢᱟ? ᱱᱤᱭᱟᱹ ᱪᱤᱠᱟᱹᱛᱮ ᱪᱟᱵᱟᱜᱼᱟ? ᱵᱤᱞᱠᱩᱞ, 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 ᱵᱤᱞᱠᱩᱞ᱾ ᱢᱟᱱᱮ ᱮᱠᱪᱩᱭᱮᱞ ᱵᱟᱝ ᱞᱟᱹᱭ ᱫᱚᱨᱠᱟᱨ ᱠᱟᱱᱟ, ᱛᱚᱵᱮ ᱤᱧ ᱞᱟᱹᱭ ᱠᱟᱜᱼᱟ ᱥᱮ, ᱡᱟᱵ ᱤᱧ ᱩᱱᱟᱹᱜ ᱥᱟᱦᱚᱥ ᱠᱮ ᱥᱟᱛ ᱱᱚᱣᱟ ᱰᱟᱦᱟᱨᱤᱧ ᱞᱟᱦᱟᱣ ᱠᱟᱱᱟ, ᱛᱚ ᱵᱤᱞᱠᱩᱞ ᱤᱧ ᱯᱩᱨᱟᱹ ᱡᱟᱸᱪ ᱯᱟᱲᱛᱟᱞ ᱠᱟᱛᱮ ᱜᱤᱧ ᱞᱟᱦᱟᱣ ᱠᱟᱱᱟ, ᱟᱨ ᱦᱳᱥ ᱟᱨ ᱦᱟᱣᱟᱥ ᱠᱮ ᱥᱟᱛ ᱤᱧ ᱞᱟᱦᱟᱣ ᱠᱟᱱᱟ᱾ ᱠᱳᱭ ᱫᱚᱦᱨᱟᱭ ᱵᱟᱹᱱᱩᱜᱼᱟ᱾ ᱫᱷᱚᱨᱚᱢ ᱨᱮᱱᱟᱜ ᱡᱟᱦᱟᱸ ᱟᱭᱰᱤᱭᱳᱞᱚᱡᱤ ᱠᱟᱱᱟ ᱥᱮ, ᱚᱱᱟ ᱫᱚ ᱱᱚᱣᱟ ᱠᱟᱱᱟ ᱠᱤ ᱢᱟᱱ ᱞᱚ, ᱢᱟᱱᱮ ᱢᱮᱫ ᱡᱟᱹᱯᱤᱫ ᱠᱟᱛᱮ ᱢᱟᱱᱟᱣ ᱵᱟᱛᱟᱣ ᱢᱮ᱾ ᱟᱨ ᱱᱚᱣᱟ ᱟᱭᱰᱤᱭᱳᱞᱚᱡᱤ ᱜᱮ ᱠᱳᱭ ᱵᱷᱤ ᱪᱤᱡᱽ ᱨᱮ ᱥᱟᱣᱟᱞ ᱠᱷᱚᱱᱟᱜ ᱮ ᱟᱵᱚᱭ ᱨᱩᱠᱚᱭᱮᱫ ᱵᱚᱱᱟ᱾ ᱦᱮᱸ, ᱵᱟᱫᱷᱟᱭ ᱥᱨᱤᱥᱴᱤᱭᱮᱫᱼᱟ, ᱵᱟᱫᱷᱟᱭᱮᱫ ᱵᱚᱱᱟ ᱡᱮ ᱟᱞᱚᱢ ᱠᱩᱞᱤᱭᱟ, ᱱᱳ ᱠᱚᱥᱪᱮᱱ, ᱮᱠᱥᱮᱯᱴᱮᱰ, ᱚᱱᱞᱤ ᱮᱠᱥᱮᱯᱴᱮᱰ᱾ ᱢᱟᱱᱮ ᱟᱞᱚᱢ ᱠᱩᱠᱞᱤᱭᱟ, ᱢᱟᱱᱟᱣ ᱵᱟᱛᱟᱣ ᱢᱮ᱾ ᱟᱨ ᱢᱩᱱ ᱠᱟᱨ ᱯᱩᱨᱟᱹ ᱟᱱᱫᱷᱵᱤᱥᱣᱟᱥ ᱠᱮ ᱥᱟᱛ ᱢᱟᱱ ᱞᱚ, ᱦᱟᱸ ᱦᱮ᱾ ᱛᱚ ᱯᱨᱚᱵᱞᱮᱢ ᱱᱚᱝᱠᱟ ᱡᱟᱵ ᱛᱟᱠ ᱱᱚᱣᱟ ᱡᱤᱱᱤᱥ ᱛᱟᱦᱮᱱᱟ, ᱛᱟᱵ ᱛᱟᱠ ᱟᱵᱚ ᱠᱳᱭ ᱵᱷᱤ ᱟᱱᱫᱷᱵᱤᱥᱣᱟᱥ ᱠᱷᱚᱱᱟᱜ, ᱠᱳᱭ ᱵᱷᱤ ᱫᱷᱚᱨᱚᱢ, ᱡᱚ ᱵᱷᱤ ᱫᱷᱚᱨᱚᱢ ᱨᱟᱦᱮ, ᱫᱷᱚᱨᱚᱢ ᱥᱮ ᱠᱳᱭ ᱞᱮᱱᱟ ᱫᱮᱱᱟ ᱱᱟᱦᱤ ᱦᱮ, ᱵᱟᱨ ᱵᱟᱨ ᱤᱧ ᱞᱟᱹᱭᱮᱜᱼᱟ, ᱩᱱᱤ ᱟᱱᱫᱷᱵᱤᱥᱣᱟᱥ ᱠᱷᱚᱱ ᱵᱟᱭ ᱩᱰᱩᱠ ᱫᱟᱲᱮᱭᱟᱜᱼᱟ᱾ ᱟᱨ ᱚᱱᱟ ᱡᱟᱦᱟᱸ ᱦᱟᱯᱮ ᱱᱟᱥᱮᱭᱟᱜ, ᱱᱟᱥᱮᱭᱟᱜ, ᱡᱚ ᱵᱷᱤ ᱫᱷᱚᱨᱚᱢᱮ ᱢᱟᱱᱟᱣ ᱵᱟᱛᱟᱣᱮᱜᱼᱟ, ᱩᱱᱤ ᱚᱱᱟ ᱤᱡᱟᱡᱟᱛ ᱜᱮ ᱵᱟᱭ ᱮᱢᱟᱭᱟ, ᱥᱮ ᱟᱡ ᱦᱚᱸ ᱚᱱᱟ ᱵᱟᱭ ᱫᱩᱥᱥᱟᱦᱚᱥᱟ ᱡᱮ ᱤᱧ ᱠᱩᱠᱞᱤᱧ ᱨᱟᱠᱟᱵᱟ, ᱥᱟᱣᱟᱞ ᱯᱩᱪᱷᱮ, ᱚᱱᱟ ᱟᱭᱟᱜ ᱦᱤᱢᱢᱚᱛ ᱵᱟᱝ ᱦᱩᱭᱩᱜ ᱛᱟᱭᱟ᱾ ᱢᱩᱥᱠᱤᱞ ᱱᱚᱰᱮ᱾ ᱟᱨ ᱟᱜᱟᱨ ᱦᱤᱢᱢᱚᱛ ᱵᱟᱝ ᱦᱩᱭᱩᱜ ᱠᱟᱱ ᱛᱟᱢᱟ, ᱛᱚ ᱯᱷᱤᱨ ᱚᱱᱟ ᱠᱷᱚᱱ ᱵᱟᱢ ᱩᱰᱩᱠ ᱫᱟᱲᱮᱭᱟᱜᱼᱟ᱾ ᱵᱟᱛ ᱫᱚ ᱱᱚᱣᱟ ᱠᱟᱱᱟ᱾ ᱟᱨ ᱛᱚᱵᱮ ᱱᱩᱭ ᱡᱚ ᱜᱩᱨᱩ ᱚᱡᱷᱟᱭ ᱛᱟᱦᱮᱸ ᱠᱟᱱ, ᱚᱸᱰᱮ ᱟᱭᱟᱜ ᱢᱤᱫᱴᱮᱱ ᱫᱷᱟᱢ ᱛᱟᱦᱮᱸ ᱠᱟᱱᱟ, ᱚᱸᱰᱮ ᱟᱭᱢᱟ ᱞᱮᱠᱟ ᱠᱚ ᱮᱱᱮᱡ ᱠᱟᱱ ᱛᱟᱦᱮᱸᱜᱼᱟ, ᱥᱮ ᱠᱚ ᱮᱱᱮᱡ ᱠᱟᱱ ᱛᱟᱦᱮᱸ, ᱥᱮ ᱠᱚ ᱨᱩᱜᱤ ᱠᱚ ᱪᱮᱫ ᱠᱚ ᱴᱷᱤᱠ ᱠᱚ ᱛᱟᱦᱮᱸᱜᱼᱟ, ᱥᱮ ᱵᱟᱝ? ᱴᱷᱤᱠ ᱜᱮ ᱠᱚ ᱛᱟᱦᱮᱸᱜᱼᱟ᱾ ᱢᱟᱱᱮ ᱵᱟᱹᱧ ᱵᱩᱡᱽ, ᱦᱮᱸ, ᱢᱟᱱᱮ ᱡᱟᱦᱟᱸᱭ ᱦᱟᱸᱜ, ᱡᱟᱦᱟᱸᱭ ᱚᱡᱷᱟ ᱟᱭᱳ ᱜᱮ, ᱡᱟᱦᱟᱸᱭ ᱚᱡᱷᱟ ᱜᱮ, ᱮᱱᱤ ᱢᱚᱨ ᱚᱡᱷᱟ, A to Z ᱡᱟᱦᱟᱸ ᱜᱮ ᱠᱟᱱᱟᱭ, ᱛᱚ ᱡᱟᱦᱟᱸ ᱨᱮᱜᱮ ᱨᱩᱢ ᱪᱩᱢ ᱱᱚᱣᱟ ᱠᱚ ᱪᱟᱹᱞᱩᱜ ᱠᱟᱱᱟ ᱪᱮ, ᱚᱱᱟ ᱢᱟ ᱵᱮᱢᱟᱨᱤ ᱥᱟᱶᱛᱮ ᱠᱚᱭ ᱞᱮᱱᱟ ᱫᱮᱱᱟ ᱵᱟᱹᱱᱩᱜᱼᱟ, ᱫᱩᱨ ᱫᱩᱨ ᱛᱟᱠ ᱠᱚᱭ ᱞᱮᱱᱟ ᱫᱮᱱᱟ ᱵᱟᱹᱱᱩᱜᱼᱟ᱾ ᱛᱚᱱᱛᱨᱚ ᱢᱚᱱᱛᱨᱚ ᱨᱮ ᱥᱟᱶᱛᱮ ᱚᱱᱟ ᱵᱮᱢᱟᱨ ᱨᱮᱱᱟᱜ ᱠᱚᱭ ᱞᱮᱱᱟ ᱫᱮᱱᱟ ᱵᱟᱹᱱᱩᱜᱼᱟ᱾ ᱟᱹᱰᱤ ᱥᱟᱯᱷᱟ ᱮᱞᱟᱡᱽ ᱪᱟᱹᱞᱩᱜ ᱠᱟᱱᱟ᱾ ᱯᱷᱤᱨ ᱢᱚᱰᱟᱨᱱ ᱥᱟᱭᱮᱱᱥ ᱱᱤᱛᱚᱜ ᱟᱹᱰᱤ ᱫᱷᱟᱹᱨᱤᱡ ᱪᱟᱞᱟᱣ ᱠᱟᱱᱟ, ᱵᱟᱲᱟᱭ ᱜᱮᱭᱟ ᱵᱚ᱾ ᱛᱚ ᱚᱱᱟ ᱥᱟᱶᱛᱮ ᱠᱚᱭ ᱥᱚᱢᱵᱚᱱᱫᱷ ᱢᱮᱱᱟᱜ ᱵᱟᱹᱱᱩᱜᱼᱟ᱾ ᱦᱳᱭ᱾ ᱟᱪᱪᱷᱟ, ᱱᱤᱛᱚᱜ, ᱟᱪᱪᱷᱟ, ᱩᱱᱤ ᱢᱟᱱᱛᱮ ᱟᱡ ᱦᱟᱨᱟᱣᱮᱱ ᱜᱮᱭᱟᱭ, ᱩᱱᱤ ᱜᱩᱨᱩ ᱢᱟ᱾ ᱱᱤᱛᱚᱜ ᱩᱱᱤ ᱪᱮᱫ ᱯᱮ ᱥᱟᱸᱫᱮᱥ ᱯᱮ ᱮᱢᱟᱣᱟᱫᱮᱭᱟ ᱵᱚᱞᱮ? ᱟᱢ ᱱᱤᱭᱟᱹᱢ ᱠᱟᱹᱢᱤᱭᱮᱫᱟ ᱥᱮᱢ ᱜᱟᱞᱟᱛ ᱫᱟᱢ ᱥᱮᱢ ᱵᱟᱹᱲᱤᱡ ᱠᱮᱫᱟ᱾ ᱱᱤᱛᱚᱜ ᱤᱧ ᱵᱟᱢ ᱪᱤᱰᱤᱨ ᱦᱚᱪᱚ ᱞᱤᱫᱤᱧᱟ, ᱵᱟᱝ ᱫᱚᱢ ᱚᱴᱟᱝ ᱦᱚᱪᱚ ᱞᱤᱫᱤᱧᱟ᱾ ᱪᱮᱫ ᱚᱱᱟ ᱪᱮᱫ ᱯᱮ ᱯᱨᱚᱢᱟᱱ ᱯᱮ ᱵᱮᱱᱟᱣ ᱠᱮᱫᱟ? ᱪᱮᱫ ᱚᱞ ᱠᱟᱛᱮ ᱯᱮ ᱮᱢᱟᱣᱟᱫᱮᱭᱟ ᱩᱱᱤ? ᱵᱤᱞᱠᱩᱞ, ᱵᱤᱞᱠᱩᱞ᱾ ᱟᱭᱟᱜ ᱡᱟᱦᱟᱸ ᱫᱟᱣᱟ ᱛᱟᱦᱮᱸ ᱞᱮᱱᱟ, ᱤᱧ ᱚᱴᱟᱝ ᱤᱧ ᱞᱟᱹᱜᱤᱫ, ᱨᱩᱢ ᱦᱚᱪᱚᱧ ᱞᱟᱹᱜᱤᱫ, ᱦᱮᱸ ᱥᱮ, ᱤᱧ ᱢᱚᱱᱤᱧ ᱞᱟᱹᱜᱤᱫ, ᱟᱨᱚ ᱵᱚᱦᱩᱛ ᱠᱩᱪ, ᱜᱚᱡ ᱫᱷᱟᱹᱵᱤᱡ ᱛᱮ᱾ ᱛᱚ ᱩᱱᱤ ᱚᱠᱟᱴᱟᱜ ᱨᱮᱜᱮ ᱠᱷᱟᱹᱲᱤ ᱵᱟᱭ ᱩᱛᱨᱟᱹᱣ ᱫᱟᱲᱮᱭᱟᱫᱟ, ᱯᱩᱨᱟᱹ ᱠᱷᱚᱠᱞᱟ ᱥᱟᱵᱤᱛ ᱮᱱᱟᱭ᱾ ᱟᱨ ᱯᱩᱨᱟᱹ ᱠᱷᱚᱠᱞᱟ ᱥᱟᱵᱤᱛ ᱠᱟᱛᱮ ᱤᱱᱟᱹ ᱟᱡ ᱠᱷᱩᱫ, ᱟᱞᱮ ᱢᱟ ᱫᱟᱞ ᱦᱚᱸ ᱵᱟᱞᱮ ᱫᱟᱞ ᱠᱟᱫᱮᱭᱟ, ᱚᱯᱚᱢᱟᱱ ᱦᱚᱸ ᱵᱟᱞᱮ ᱚᱯᱚᱢᱟᱱ ᱠᱟᱫᱮᱭᱟ, ᱛᱚᱞ ᱦᱚᱸ ᱵᱟᱞᱮ ᱛᱚᱞ ᱠᱟᱫᱮᱭᱟ, ᱪᱮᱫ ᱦᱚᱸ ᱵᱟᱭ ᱪᱤᱠᱟᱹ ᱠᱟᱱᱟ᱾ ᱯᱷᱤᱨ ᱵᱷᱤ ᱱᱤᱱᱟᱹᱜ ᱚᱯᱚᱢᱟᱱ ᱟᱡ ᱮ ᱵᱩᱡᱷᱟᱹᱣ ᱠᱮᱜᱼᱟ, ᱟᱭᱟᱜ ᱯᱷᱮᱥ ᱧᱮᱞ ᱛᱮᱜᱮ ᱵᱩᱡᱽ ᱫᱟᱲᱮ ᱟᱠᱟᱫ ᱞᱮ᱾ ᱪᱮᱫᱟᱜ ᱥᱮ ᱮᱡ ᱮ ᱰᱟᱭᱨᱮᱠᱴᱚᱨ, ᱨᱟᱭᱴᱟᱨ ᱞᱮᱠᱟᱛᱮ ᱦᱚᱸ ᱠᱟᱹᱢᱤ ᱟᱠᱟᱱ ᱦᱚᱲ, ᱠᱳᱭ ᱵᱷᱤ ᱦᱚᱲ ᱥᱟᱶ ᱛᱮᱵᱚ ᱠᱟᱹᱢᱤ ᱟᱠᱟᱫ ᱱᱚᱣᱟ ᱠᱚ ᱯᱷᱤᱞᱰ ᱨᱮ, ᱦᱮᱸ ᱥᱮ ᱱᱚᱝᱠᱟᱱᱟᱜ ᱠᱳᱭ ᱵᱷᱤ ᱚᱱᱠᱟᱱᱟᱜ ᱡᱟᱭᱜᱟ ᱠᱷᱚᱱ ᱵᱚ ᱦᱮᱡ ᱟᱠᱟᱱᱟ, ᱛᱚ ᱟᱵᱚ ᱯᱷᱮᱥ ᱮᱠᱥᱯᱨᱮᱥᱚᱱ ᱟᱹᱰᱤ ᱛᱟᱜᱲᱟ ᱵᱚ ᱵᱩᱡᱽ ᱫᱟᱲᱮᱭᱟᱜᱼᱟ᱾ ᱵᱚᱰᱤ ᱞᱮᱝᱜᱩᱭᱮᱡᱽ ᱪᱮᱫ ᱮ ᱞᱟᱹᱭᱮᱫ ᱛᱟᱭᱟ, ᱱᱟ ᱠᱟᱹᱦᱤ ᱵᱟᱛ ᱦᱚᱸ, ᱢᱟᱱᱮ ᱡᱟᱦᱟᱱᱟᱜ ᱵᱟᱭ ᱨᱚᱲ ᱠᱟᱜ ᱨᱮᱦᱚᱸ ᱟᱵᱚ ᱵᱚ ᱴᱷᱤᱠᱟᱹ ᱫᱟᱲᱮᱭᱟᱜᱼᱟ ᱡᱮ ᱪᱮᱫ ᱞᱟᱹᱭ ᱥᱟᱱᱟᱭᱮ ᱠᱟᱱᱟ᱾ ᱵᱟᱢ ᱯᱟᱹᱛᱭᱟᱹᱜᱼᱟ, ᱦᱟᱯᱮ ᱦᱟᱯᱮ ᱛᱮ ᱟᱭᱟᱜ ᱡᱟᱦᱟᱸ ᱵᱚᱦᱚᱜ ᱛᱟᱦᱮᱸ ᱞᱮᱱ ᱛᱟᱭᱟ, ᱤᱧᱟᱹᱜ ᱡᱟᱸᱜᱟ ᱨᱮ ᱟᱡ ᱮ ᱫᱚᱦᱚ ᱠᱮᱜᱼᱟ᱾ ᱟᱭᱟᱜ ᱵᱚᱦᱚᱜ ᱤᱧᱟᱹᱜ ᱡᱟᱸᱜᱟ ᱨᱮ ᱫᱚᱦᱚ ᱠᱮᱜᱼᱟᱭ᱾ ᱟᱨ ᱛᱤ ᱥᱟᱵ ᱠᱟᱛᱮ ᱢᱚᱱᱮ ᱢᱚᱱᱮᱛᱮ ᱤᱠᱟᱹ ᱠᱷᱚᱡ ᱮᱱᱟ ᱯᱟᱪᱮᱫ᱾ ᱢᱚᱪᱟ ᱛᱮᱢᱟ ᱵᱟᱭ ᱞᱟᱹᱭ ᱞᱮᱫ, ᱪᱮᱫᱟᱜ ᱥᱮ ᱞᱟᱹᱭ ᱵᱟᱭ ᱫᱟᱲᱮᱭᱟᱜ ᱠᱟᱱᱟ᱾ ᱚᱠᱟ ᱢᱚᱪᱟ ᱛᱮᱭ ᱞᱟᱹᱭᱟ? ᱟᱹᱰᱤ ᱵᱟᱲᱟ ᱵᱟᱲᱟ ᱴᱷᱮᱠᱟᱣ ᱟᱠᱟᱫ ᱛᱤᱧᱟᱹ᱾ ᱦᱮᱸ, ᱡᱮ ᱤᱧ 1 ᱠᱷᱚᱱ 10 ᱢᱤᱱᱤᱴ ᱨᱮ ᱦᱟᱨ ᱠᱳᱭ ᱵᱤᱢᱟᱨᱤᱧ ᱴᱷᱤᱠ ᱫᱟᱲᱮᱭᱟᱜᱼᱟ, ᱤᱧ ᱴᱷᱮᱱ ᱚᱞᱚᱠᱤᱠ ᱫᱟᱲᱮ ᱢᱮᱱᱟᱜᱼᱟ, ᱚᱴᱟᱝ ᱫᱟᱲᱮᱭᱟᱜ ᱢᱤᱧ, ᱨᱩᱢ ᱫᱟᱲᱮᱭᱟᱜ ᱢᱤᱧ, ᱪᱤᱨᱟᱹᱲ ᱦᱚᱪᱚ ᱫᱟᱲᱮᱭᱟᱜ ᱢᱤᱧ, ᱦᱮᱸ, ᱵᱮᱦᱩᱥ ᱫᱟᱲᱮᱭᱟᱜ ᱢᱤᱧ, ᱦᱮᱸ, ᱢᱚᱪᱟᱧ ᱵᱟᱹᱞᱛᱤᱧ ᱵᱚᱱᱫ ᱜᱚᱫ ᱠᱟᱛᱟᱢᱟ, ᱦᱮᱸ, ᱱᱚᱝᱠᱟᱱᱟᱜ ᱟᱹᱰᱤ ᱠᱤᱪᱷᱩ᱾ ᱢᱮᱱᱠᱷᱟᱱ ᱦᱟᱯᱮ ᱦᱟᱯᱮ ᱛᱮ ᱪᱮᱫ ᱪᱤᱠᱟᱹᱭᱮᱱᱟ? ᱟᱭᱟᱜ ᱵᱟᱹᱞᱛᱤ ᱵᱚᱱᱫ ᱮᱱᱟ᱾ ᱢᱤᱫᱴᱮᱱ ᱴᱩ, ᱟᱭᱟᱜ ᱢᱤᱫᱴᱮᱱ ᱢᱟᱱᱛᱨᱟ ᱦᱚᱸ ᱵᱟᱭ ᱩᱪᱪᱟᱨᱚᱱ ᱫᱟᱲᱮᱭᱟᱫᱟ᱾ ᱵᱤᱞᱠᱩᱞ᱾ ᱟᱪᱪᱷᱟ, ᱴᱷᱤᱠᱟᱹᱱ ᱜᱮᱭᱟ᱾ ᱟᱪᱪᱷᱟ, ᱱᱩᱭ ᱫᱚᱭ ᱜᱩᱨᱩ ᱚᱡᱷᱟᱭ ᱛᱟᱦᱮᱸ ᱠᱟᱱ, ᱪᱮᱫ ᱫᱷᱚᱨᱚᱢ ᱨᱮᱱ ᱜᱩᱨᱩ ᱚᱡᱷᱟᱭ ᱛᱟᱦᱮᱸ ᱠᱟᱱᱟ? ᱚᱠᱟᱴᱟᱜ, ᱱᱩᱭ ᱡᱟᱦᱟᱸᱭ ᱢᱚᱫᱚᱱ ᱦᱮᱢᱵᱨᱚᱢ? ᱦᱮᱸ, ᱢᱚᱫᱚᱱ, ᱪᱮᱫ ᱵᱚᱞᱮ, ᱪᱮᱫ ᱫᱷᱚᱨᱚᱢ ᱨᱮᱱ ᱜᱩᱨᱩ ᱚᱡᱷᱟᱭ ᱢᱚᱫᱚᱱ ᱦᱮᱢᱵᱨᱚᱢ, ᱢᱚᱫᱚᱱ ᱦᱮᱢᱵᱨᱚᱢ ᱡᱟᱦᱟᱸ ᱤᱧ ᱥᱟᱶᱛᱮ ᱨᱚᱯᱚᱲ ᱞᱮᱱᱟᱭ, ᱡᱟᱦᱟᱸᱭ ᱟᱡᱜᱮᱭ ᱞᱟᱹᱭ ᱞᱮᱜᱼᱟ, "ᱤᱧ ᱫᱚ ᱥᱟᱹᱨᱤ ᱫᱷᱚᱨᱚᱢ ᱦᱚᱲ ᱠᱟᱹᱱᱟᱹᱧ, ᱵᱟᱢ ᱵᱟᱲᱟᱭᱤᱧᱟ᱾" ᱟᱫᱚ ᱤᱧ ᱫᱚ ᱠᱳᱭ ᱵᱷᱤ ᱫᱷᱚᱨᱚᱢ ᱨᱮᱱ ᱦᱚᱲᱮᱢ ᱛᱟᱦᱮᱱ, ᱠᱳᱭ ᱞᱮᱱᱟ ᱫᱮᱱᱟ ᱵᱟᱹᱱᱩᱜᱼᱟ᱾ ᱡᱮᱢᱚᱱ ᱚᱡᱷᱟ, ᱱᱩᱭ ᱥᱟᱨᱱᱟ ᱡᱟᱦᱟᱸᱭ ᱞᱟᱹᱭ ᱮᱫᱟ, ᱩᱱᱤ ᱫᱚ ᱪᱮᱫ ᱟᱵᱚ ᱵᱚ ᱢᱮᱛᱟ ᱫᱮ ᱛᱟᱦᱮᱱᱟ? ᱵᱟᱝ ᱥᱮ, ᱟᱡ ᱛᱮᱜᱮ ᱞᱟᱹᱭ ᱟᱠᱟᱱᱟ᱾ ᱛᱚ ᱱᱩᱭ ᱦᱚᱸ ᱟᱡ ᱛᱮᱜᱮ ᱞᱟᱹᱭ ᱟᱠᱟᱱᱟ᱾ ᱫᱷᱚᱨᱚᱢ ᱨᱮᱱᱟᱜ ᱥᱟᱯᱳᱨᱴ ᱱᱩᱠᱩ ᱦᱚᱲ ᱠᱚ ᱦᱟᱛᱟᱣ ᱟᱠᱟᱫᱼᱟ᱾ ᱟᱨ ᱚᱱᱟ ᱫᱷᱚᱨᱚᱢ ᱨᱮᱱᱟᱜ ᱜᱮ ᱵᱮᱱᱰ ᱠᱚ ᱵᱟᱡᱟᱣ ᱠᱟᱜᱼᱟ, 12ᱴᱤ ᱠᱚ ᱵᱟᱡᱟᱣ ᱠᱟᱜᱼᱟ᱾ ᱦᱳᱭ, ᱵᱤᱞᱠᱩᱞ, ᱵᱤᱞᱠᱩᱞ᱾ ᱟᱪᱪᱷᱟ, ᱢᱤᱫᱴᱮᱱ ᱡᱚ ᱟᱭᱢᱟ ᱰᱷᱮᱨ, ᱟᱭᱢᱟ ᱟᱛᱳ ᱨᱮ ᱟᱭᱢᱟ ᱞᱮᱠᱟᱱ ᱜᱩᱨᱩ ᱚᱡᱷᱟ ᱢᱮᱱᱟᱜ ᱠᱚᱣᱟ᱾ ᱱᱩᱠᱩ ᱵᱟᱨᱮᱛᱮ ᱟᱢ ᱪᱮᱫ ᱥᱟᱸᱫᱮᱥ ᱮᱢ ᱮᱢᱟ ᱠᱚᱣᱟ? ᱡᱚ ᱵᱚᱞᱮ ᱱᱤᱭᱟᱹ ᱟᱱᱫᱷᱵᱤᱥᱣᱟᱥ ᱨᱮ ᱟᱭᱢᱟ ᱞᱮᱠᱟᱱ ᱦᱚᱲ ᱠᱚ ᱟᱹᱭᱩᱨᱮᱫ ᱠᱚᱣᱟ᱾ ᱱᱩᱠᱩ ᱟᱢ ᱪᱮᱫ ᱥᱟᱸᱫᱮᱥ ᱮᱢ ᱮᱢᱟ ᱠᱚᱣᱟ? ᱵᱚᱞᱮ ᱟᱭᱢᱟ ᱞᱮᱠᱟᱱ ᱠᱚ ᱜᱩᱨᱩ ᱚᱡᱷᱟ ᱢᱮᱱᱟᱜ ᱠᱚᱣᱟ, ᱢᱤᱫᱴᱮᱱ ᱟᱭᱳ ᱡᱚᱱᱟ ᱦᱚᱸ ᱜᱩᱨᱩ ᱚᱡᱷᱟ ᱢᱮᱱᱟᱜ ᱠᱚᱣᱟ᱾ ᱱᱩᱠᱩ ᱠᱚ ᱟᱢ ᱪᱮᱫ ᱥᱟᱸᱫᱮᱥ ᱮᱢ ᱮᱢᱟ ᱠᱚᱣᱟ? ᱵᱟᱥ ᱱᱤᱱᱟᱹᱜ ᱜᱤᱧ ᱢᱮᱛᱟ ᱠᱚᱣᱟ, ᱡᱟᱦᱟᱸᱭ ᱜᱮᱯᱮ ᱜᱩᱨᱩ ᱚᱡᱷᱟᱜ ᱠᱟᱱ ᱛᱟᱵᱚᱱᱟ, ᱡᱟᱦᱟᱸᱭ ᱜᱚᱜᱚ ᱜᱮ, ᱵᱟᱵᱟ ᱜᱮ, ᱡᱟᱦᱟᱸᱭ ᱜᱮ, ᱦᱮᱸ ᱥᱮ, ᱟᱯᱮ ᱠᱚ ᱥᱟᱶᱛᱮ ᱤᱧᱟᱹᱜ ᱪᱮᱫ ᱦᱚᱸ ᱫᱩᱥᱢᱟᱱᱤ ᱵᱟᱹᱱᱩᱜᱼᱟ᱾ ᱥᱩᱢᱩᱝ ᱢᱤᱫᱴᱮᱱ ᱟᱯᱮ ᱴᱷᱮᱱ ᱱᱮᱦᱚᱨ ᱢᱮᱱᱟᱜᱼᱟ, ᱟᱯᱮ ᱴᱷᱮᱱ ᱵᱟᱠᱤ ᱟᱜᱟᱨ ᱡᱟᱦᱟᱸ ᱥᱚᱠᱛᱤ ᱨᱮᱱᱟᱜ ᱯᱮ ᱫᱟᱣᱟᱭᱮᱭᱟ, ᱡᱟᱦᱟᱸ ᱵᱮᱢᱟᱨᱤ ᱮᱞᱟᱡᱽ ᱨᱮᱱᱟᱜ ᱯᱮ ᱫᱟᱣᱟᱭᱮᱭᱟ, ᱟᱯᱮ ᱥᱚᱵᱩᱛ ᱮᱢᱚᱜ ᱯᱮ᱾ ᱫᱮᱞᱟ ᱳᱯᱮᱱ ᱪᱮᱞᱮᱧᱡᱽ ᱮᱠᱥᱮᱯᱴ ᱯᱮ, ᱟᱨ ᱫᱮᱞᱟ ᱟᱞᱮ ᱯᱟᱦᱴᱟ ᱥᱮᱫ ᱠᱷᱚᱱ ᱟᱯᱮ ᱢᱚᱬᱮ ᱦᱚᱲ ᱫᱷᱟᱹᱨᱤᱡ ᱛᱮ ᱟᱞᱮ ᱮᱞᱟᱣ ᱞᱮ ᱮᱢ ᱫᱟᱲᱮᱭᱟᱯᱮᱭᱟ, ᱮᱞᱟᱣ ᱫᱟᱲᱮᱭᱟᱯᱮᱭᱟ, ᱢᱟᱱᱮ ᱯᱟᱨᱢᱤᱥᱚᱱ ᱞᱮ ᱮᱢ ᱫᱟᱲᱮᱭᱟᱯᱮᱭᱟ᱾ ᱟᱯᱮ ᱦᱤᱡᱩᱜ ᱯᱮ, ᱱᱚᱝᱠᱟᱱᱟᱜ ᱡᱟᱦᱟᱸ ᱜᱮ ᱪᱮᱱᱮᱞ ᱨᱮ ᱟᱯᱱᱟᱨᱟᱜ ᱤᱱᱴᱟᱨᱵᱷᱤᱭᱩ ᱪᱟᱹᱞᱩᱜ ᱠᱟᱱᱟ, ᱚᱸᱰᱮ ᱡᱳᱜᱟᱡᱳᱜᱽ ᱛᱟᱵᱚᱱ ᱯᱮ᱾ ᱱᱩᱠᱩ ᱢᱟᱫᱷᱟᱥᱛᱟᱭᱟᱠᱚ, ᱡᱮᱭᱥᱮ ᱠᱤ ᱱᱤᱛᱚᱜ ᱟᱜᱟᱨᱤᱧ ᱞᱟᱹᱭᱟ, ANH news Bihar, ᱱᱩᱭ ᱢᱟᱫᱷᱟᱥᱛᱟᱭᱟᱭ ᱛᱟᱞᱟᱨᱮ, ᱦᱮᱸ ᱥᱮ, ᱢᱟᱫᱷᱟᱥᱛᱟᱭᱟᱭ᱾ ᱚᱱᱟ ᱢᱟᱫᱷᱟᱥᱛᱟ ᱨᱮ ᱫᱮᱞᱟ ᱦᱤᱡᱩᱜ ᱛᱟᱵᱚᱱ ᱯᱮ, ᱟᱨ ᱯᱷᱮᱥ ᱴᱩ ᱯᱷᱮᱥ, ᱡᱮᱭᱥᱮ ᱢᱚᱫᱚᱱ ᱦᱮᱢᱵᱨᱚᱢ ᱥᱟᱶᱛᱮ ᱫᱩᱲᱩᱵ ᱦᱩᱭ ᱞᱮᱱᱟ, ᱞᱤᱠᱷᱤᱛ ᱵᱷᱟᱵᱮ ᱮᱢᱟᱣᱫᱤᱧ ᱛᱟᱦᱮᱱᱟ, ᱟᱯᱮ ᱦᱚᱸ ᱞᱤᱠᱷᱤᱛ ᱵᱷᱟᱵᱮ ᱮᱢᱟᱹᱧ ᱯᱮ, ᱟᱨ ᱫᱮᱞᱟ ᱯᱷᱮᱥ ᱴᱩ ᱯᱷᱮᱥ ᱵᱚ ᱫᱩᱲᱩᱵᱼᱟ, ᱵᱟᱭ ᱰᱚᱠᱩᱢᱮᱱᱴ ᱥᱟᱞᱟᱜ, ᱵᱟᱭ ᱯᱩᱨᱟᱹ ᱯᱨᱚᱯᱟᱨ ᱥᱤᱥᱴᱮᱢ ᱛᱮᱵᱚ ᱫᱩᱲᱩᱵᱼᱟ᱾ ᱟᱨ ᱟᱯᱮ ᱡᱮᱢᱚᱱ ᱢᱚᱫᱚᱱ ᱦᱮᱢᱵᱨᱚᱢ ᱢᱟ ᱟᱞᱮ ᱵᱟᱞᱮ ᱫᱟᱞ ᱛᱚᱞ ᱠᱟᱫᱮᱭᱟ, ᱵᱟᱞᱮ ᱨᱳᱦᱮᱫ ᱠᱟᱫᱮᱭᱟ, ᱵᱟᱞᱮ ᱪᱤᱠᱟᱹ ᱠᱟᱫᱮᱭᱟ, ᱟᱯᱮ ᱥᱟᱶᱛᱮ ᱪᱮᱫ ᱜᱮ ᱵᱟᱭ ᱦᱩᱭᱩᱜᱼᱟ, ᱵᱤᱞᱠᱩᱞ ᱵᱟᱭ ᱦᱩᱭᱩᱜᱼᱟ᱾ ᱟᱯᱮ ᱥᱟᱶᱛᱮ ᱠᱳᱭ ᱵᱷᱤ ᱦᱤᱝᱥᱟ ᱵᱟᱭ ᱦᱩᱭᱩᱜᱼᱟ, ᱠᱳᱭ ᱵᱷᱤ ᱟᱯᱮ ᱚᱯᱚᱢᱟᱱ ᱵᱟᱭ ᱦᱩᱭᱩᱜᱼᱟ᱾ ᱮᱠᱥᱮᱯᱴ ᱯᱮ᱾ ᱟᱨ ᱟᱜᱟᱨ ᱵᱟᱯᱮ ᱮᱠᱥᱮᱯᱴ ᱮᱜᱼᱟ, ᱟᱨ ᱟᱯᱮᱭᱟᱜ ᱡᱟ ᱯᱮ ᱫᱟᱵᱟᱭᱮᱜᱼᱟ, ᱱᱚᱣᱟ ᱵᱟᱯᱮ ᱥᱟᱵᱤᱛᱮᱜᱼᱟ, ᱮᱠ ᱢᱤᱱᱤᱴ, ᱵᱟᱯᱮ ᱥᱟᱵᱤᱛᱮᱜᱼᱟ, ᱛᱚ ᱟᱞᱮ ᱫᱚ ᱯᱟᱠᱷᱟᱱᱰᱤ ᱜᱮᱞᱮ ᱢᱚᱱᱮ ᱯᱮᱭᱟ, ᱡᱮ ᱟᱢ ᱯᱟᱠᱷᱟᱱᱰᱤ ᱜᱮᱭᱟᱢ, ᱴᱷᱟᱠᱵᱟᱡᱽ ᱜᱮᱭᱟᱢ, ᱦᱮᱸ, ᱟᱢ ᱪᱟᱴᱚᱜ ᱜᱮᱭᱟᱢ, ᱟᱨ ᱟᱢ ᱱᱚᱣᱟ ᱫᱷᱟᱱᱫᱟᱢ ᱪᱟᱹᱞᱩ ᱟᱠᱟᱫ, ᱵᱤᱡᱽᱱᱮᱥ ᱮᱢ ᱪᱟᱹᱞᱩ ᱟᱠᱟᱫ, ᱦᱚᱲᱮᱢ ᱴᱷᱟᱠᱮᱫ ᱠᱚᱣᱟ, ᱟᱢ ᱜᱮ, ᱟᱢᱨᱮᱱ ᱦᱚᱲ ᱜᱮ ᱟᱢᱮᱢ ᱴᱷᱟᱠ ᱟᱠᱟᱫ ᱠᱚᱣᱟ, ᱯᱩᱨᱟᱹ ᱥᱟᱶᱛᱟ ᱨᱮᱱ ᱦᱚᱲᱮᱢ ᱴᱷᱟᱠᱮᱫ ᱠᱚᱣᱟ, ᱱᱚᱣᱟ ᱜᱮ ᱢᱚᱱᱮ ᱦᱩᱭᱩᱜᱼᱟ᱾ ᱟᱨ ᱪᱮᱫ ᱵᱚ ᱞᱟᱹᱭᱟ? ᱟᱪᱪᱷᱟ, ᱱᱤᱭᱟᱹ ᱠᱚ ᱟᱢᱮᱢ ᱨᱚᱲᱮᱫ ᱠᱟᱱᱟ, ᱱᱤᱭᱟᱹ ᱠᱚ ᱮᱱᱛᱮᱫ ᱟᱭᱢᱟ ᱠᱚᱣᱟᱜ ᱡᱤᱛᱱᱟ ᱵᱷᱤ ᱚᱡᱷᱟ ᱠᱚ ᱵᱮᱱᱟᱜ ᱠᱟᱱᱟ, ᱜᱩᱨᱩ ᱠᱚ ᱵᱮᱱᱟᱜ ᱠᱟᱱᱟ, ᱩᱱᱠᱩ ᱢᱟ ᱫᱷᱟᱱᱫᱟ ᱪᱚᱯᱚᱲᱚᱜ ᱛᱟᱠᱚ ᱜᱮ, ᱴᱷᱤᱠ ᱜᱮᱭᱟ᱾ ᱟᱫᱚ ᱩᱱᱠᱩ ᱠᱚ ᱪᱚᱯᱚᱲᱚᱜ ᱛᱟᱠᱚᱣᱟ ᱩᱱᱠᱩᱣᱟᱜ ᱫᱷᱟᱱᱫᱟ, ᱠᱟᱹᱦᱤ ᱱᱟ ᱠᱟᱹᱦᱤ ᱩᱱᱠᱩ ᱢᱤᱫ ᱴᱷᱮᱡ ᱞᱮᱱ ᱠᱷᱟᱡ ᱠᱚ, ᱛᱚᱵᱮ ᱟᱢ ᱢᱟᱢ ᱮᱠᱞᱟ, ᱛᱚᱵᱮ ᱩᱱ ᱡᱚᱠᱷᱮᱡ ᱪᱮᱫ ᱮᱢ ᱪᱤᱠᱟᱹᱭᱟ? ᱵᱤᱞᱠᱩᱞ, ᱵᱤᱞᱠᱩᱞ, ᱤᱧ ᱢᱟ ᱚᱱᱟᱧ ᱢᱮᱱᱮᱫᱼᱟ ᱡᱮ, ᱟᱨᱮ, ᱚᱱᱞᱤ ᱣᱟᱱ ᱯᱤᱥ ᱨᱚᱵᱤᱱ ᱦᱮᱢᱵᱨᱚᱢᱮ ᱨᱚᱲᱮᱫᱼᱟ, ᱯᱟᱪᱮ ᱪᱚ ᱱᱚᱣᱟ ᱵᱷᱟᱨᱚᱛ ᱫᱤᱥᱚᱢ ᱨᱮ᱾ ᱟᱨ ᱩᱱᱟᱹᱜ ᱥᱟᱸᱜᱮ ᱟᱯᱮ ᱚᱡᱷᱟ ᱥᱚᱠᱟ ᱡᱟᱱ ᱜᱩᱨᱩ ᱛᱟᱱᱛᱨᱤᱠ ᱯᱤᱲ ᱵᱟᱵᱟ ᱯᱟᱫᱽᱨᱤ, ᱦᱮᱸ, ᱠᱚᱵᱤᱨᱟᱡᱽ ᱴᱚᱵᱤᱨᱟᱡᱽ ᱢᱮᱱᱟᱜ ᱯᱮᱭᱟ, ᱢᱤᱫᱴᱮᱱ ᱨᱚᱵᱤᱱ ᱦᱮᱢᱵᱨᱚᱢ ᱵᱟᱯᱮ ᱠᱚᱱᱴᱨᱳᱞ ᱫᱟᱲᱮᱭᱟᱭ ᱠᱟᱱᱟ᱾ ᱠᱮᱥᱮ ᱚᱡᱷᱟ ᱥᱚᱠᱟ ᱡᱟᱱ ᱜᱩᱨᱩ ᱛᱟᱱᱛᱨᱤᱠ ᱵᱟᱱᱮᱜᱟ? ᱦᱮᱸ, ᱠᱮᱥᱮ ᱵᱟᱱᱮᱝᱜᱮ ᱟᱯ? ᱢᱤᱫ ᱦᱚᱲ ᱵᱟᱯᱮ ᱠᱟᱵᱩ ᱫᱟᱲᱮᱭᱟᱭ ᱠᱟᱱᱟ᱾ ᱵᱚᱸᱜᱟ ᱵᱟᱱ ᱢᱟᱨᱟᱣᱟᱭ ᱯᱮ, ᱵᱚᱸᱜᱟ ᱫᱟᱲᱮ, ᱵᱟᱹᱲᱤᱡ ᱵᱚᱸᱜᱟ ᱵᱷᱮᱡᱟᱣᱟᱭ ᱯᱮ, ᱦᱮᱸ ᱥᱮ? ᱰᱟᱹᱱ ᱠᱷᱚᱲᱟᱭ ᱯᱮ, ᱡᱟᱦᱟᱸ ᱠᱚ ᱟᱯᱮ ᱯᱮ ᱠᱟᱹᱢᱤ ᱠᱟᱱᱟ, ᱡᱟᱦᱟᱸ ᱠᱚᱯᱮ ᱮᱠᱴᱤᱵᱷᱤᱴᱤ, ᱢᱤᱫᱴᱮᱱ ᱨᱚᱵᱤᱱ ᱦᱮᱢᱵᱨᱚᱢ ᱵᱟᱯᱮ ᱥᱟᱢᱵᱲᱟᱣ ᱫᱟᱲᱮᱭᱟᱭ ᱠᱟᱱᱟ ᱩᱱᱟᱹᱜ ᱦᱚᱲ ᱛᱮ᱾ ᱦᱮᱸ, ᱮᱠᱞᱟ ᱢᱤᱫ ᱨᱚᱵᱤᱱ ᱦᱮᱢᱵᱨᱚᱢ ᱟᱯᱮ ᱪᱮᱛᱟᱱ ᱵᱷᱟᱨᱤ ᱯᱟᱲᱟᱣ ᱠᱟᱱᱟ᱾ ᱱᱤᱛ ᱢᱟ ᱟᱯᱮᱭᱟᱜ ᱫᱚᱠᱟᱱ ᱵᱚᱱᱫᱚᱜᱼᱟ, ᱛᱤᱦᱤᱧ ᱵᱟᱝᱠᱷᱟᱱ ᱜᱟᱯᱟ᱾ ᱪᱮᱫᱟᱜ ᱥᱮ ᱱᱤᱛ ᱢᱟ ᱵᱷᱟᱭᱨᱟᱞᱚᱜ ᱠᱟᱱᱟ ᱟᱨ ᱵᱷᱟᱭᱨᱟᱞᱚᱜ ᱜᱮᱭᱟ᱾ ᱥᱟᱪᱟᱭ ᱠᱟᱱᱟ ᱥᱮ, ᱥᱟᱪᱟᱭ ᱨᱮᱱᱟᱜ ᱥᱟᱢᱱᱟᱭ ᱯᱮ ᱟᱨ ᱵᱟᱝᱠᱷᱟᱱ ᱞᱟᱹᱭ ᱯᱮ ᱡᱮ ᱟᱞᱮ ᱫᱚ ᱴᱷᱟᱠ ᱜᱮᱭᱟᱞᱮ᱾ ᱛᱚ ᱚᱱᱟᱛᱮ ᱮᱱᱮᱥ ᱱᱤᱭᱩᱡᱽ ᱵᱚᱭᱦᱟ ᱤᱧ ᱞᱟᱹᱭ ᱟᱢᱟ, ᱦᱳᱭ, ᱡᱮ ᱩᱱᱠᱩ ᱠᱚ ᱟᱜᱟᱨ ᱠᱚ ᱤᱭᱩᱱᱤᱭᱚᱱ ᱵᱮᱱᱟᱣ ᱢᱟ, ᱠᱚᱢᱤᱴᱤ ᱠᱚ ᱵᱮᱱᱟᱣ ᱢᱟ, ᱥᱚᱝᱜᱚᱴᱷᱚᱱ ᱠᱚ ᱵᱮᱱᱟᱣ ᱢᱟ, ᱨᱚᱵᱤᱱ ᱦᱮᱢᱵᱨᱚᱢ ᱠᱚ ᱨᱩᱠᱟᱹᱣ ᱠᱟᱛᱮ ᱠᱚ ᱫᱮᱠᱷᱟᱭ ᱢᱮ᱾ ᱱᱚᱣᱟ ᱫᱚ ᱳᱯᱮᱱ ᱪᱮᱞᱮᱧᱡᱽ ᱛᱟᱦᱮᱸᱭᱮᱱᱟ᱾ ᱵᱤᱞᱠᱩᱞ᱾ ᱟᱪᱪᱷᱟ, ᱴᱷᱤᱠ ᱠᱟᱱ ᱜᱮᱭᱟ᱾ ᱟᱪᱪᱷᱟ, ᱢᱤᱫᱴᱮᱱ ᱠᱟᱛᱷᱟ, ᱵᱚᱞᱮ ᱜᱩᱨᱩ ᱠᱚ ᱢᱮᱱᱟ, ᱥᱮ ᱱᱩᱠᱩ ᱠᱚ ᱢᱮᱱᱟ, ᱵᱚᱞᱮ ᱟᱢᱤᱧ ᱫᱟᱜ ᱛᱮᱧ ᱫᱩᱞ ᱜᱚᱡ ᱢᱮᱭᱟ, ᱟᱢ ᱱᱤᱝᱠᱟ ᱱᱤᱝᱠᱟ ᱠᱟᱛᱷᱟᱢ ᱨᱚᱲ ᱮᱫᱟ, ᱤᱧ ᱟᱢ ᱧᱩᱛᱩᱢ ᱛᱮ ᱫᱟᱜ ᱤᱧ ᱫᱩᱞᱟ, ᱟᱢ ᱧᱩᱛᱩᱢ ᱛᱮ ᱯᱟᱴᱷᱟᱧ ᱪᱟᱲᱦᱟᱣ ᱠᱚᱣᱟ, ᱟᱢ ᱧᱩᱛᱩᱢ ᱛᱮ ᱯᱟᱨᱣᱟᱧ ᱜᱚᱡ ᱠᱚᱣᱟ, ᱛᱚ ᱚᱱᱠᱟ ᱛᱮ ᱟᱢ ᱫᱟᱜ ᱛᱮᱠᱚ ᱫᱩᱞ ᱜᱚᱡ ᱢᱮ᱾ ᱱᱤᱭᱟᱹ ᱵᱟᱨᱮᱛᱮ ᱟᱢ ᱪᱮᱫ ᱮᱢ ᱢᱮᱱ ᱠᱮᱭᱟ? ᱪᱮᱫᱟᱜ ᱱᱩᱠᱩ ᱜᱩᱨᱩ ᱚᱡᱷᱟ ᱨᱮ ᱟᱭᱢᱟ ᱞᱮᱠᱟᱱ ᱫᱟᱣᱟᱭ ᱫᱟᱠᱚ, ᱤᱧ ᱫᱩᱞ ᱜᱚᱡ ᱢᱮᱭᱟ ᱥᱮ ᱤᱧ ᱯᱟᱴᱷᱟᱧ ᱪᱟᱲᱦᱟᱣᱟ ᱟᱢ ᱜᱚᱡᱚᱜ ᱧᱩᱛᱩᱢ ᱛᱮ, ᱟᱭᱢᱟ ᱞᱮᱠᱟᱱ ᱩᱱᱠᱩᱣᱟᱜ ᱫᱟᱣᱟ ᱠᱚ ᱫᱟᱣᱟᱭᱮᱫᱟ᱾ ᱱᱤᱭᱟᱹ ᱵᱟᱨᱮᱛᱮ ᱟᱢ ᱪᱮᱫ ᱮᱢ ᱢᱮᱱ ᱠᱮᱭᱟ? ᱪᱚᱞᱚ, ᱪᱚᱞᱚ, ᱱᱚᱣᱟ ᱥᱟᱣᱟᱞ ᱛᱤᱥ ᱦᱚᱸ ᱚᱠᱚᱭ ᱨᱤᱯᱳᱨᱴᱟᱨ ᱥᱟᱶ ᱯᱟᱦᱴᱟ ᱥᱮᱫ ᱠᱷᱚᱱ ᱵᱟᱝ ᱦᱮᱡ ᱠᱟᱱᱟ᱾ ᱛᱚ ᱮᱱ ᱤᱭᱩᱡᱽ ᱱᱚᱣᱟ ᱟᱢ ᱯᱟᱦᱴᱟ ᱥᱮᱫ ᱠᱷᱚᱱ ᱚᱱᱟ ᱥᱟᱣᱟᱞ ᱨᱮᱱᱟᱜ ᱡᱚᱵᱟᱵ ᱤᱧ ᱮᱢᱮᱭᱟ᱾ 2000 ᱥᱟᱞ ᱠᱷᱚᱱ 2025 ᱛᱮ ᱠᱟᱨᱤᱵ, ᱱᱤᱛ ᱫᱷᱟᱹᱨᱤᱡ ᱛᱮ ᱯᱟᱪᱮᱫ, ᱫᱤᱥᱟᱹ ᱛᱤᱭᱟᱹᱜ ᱢᱟ ᱴᱷᱤᱠ ᱴᱷᱟᱠ ᱦᱟᱸᱜ ᱵᱟᱹᱧ ᱫᱤᱥᱟᱹ ᱛᱤᱭᱟᱹᱜ, ᱵᱟᱴ 25-26 ᱯᱞᱟᱥ ᱚᱡᱷᱟ, ᱦᱮᱸ ᱥᱮ, 25-26 ᱜᱚᱴᱟᱝ ᱚᱡᱷᱟ ᱡᱮᱞ ᱟᱱᱫᱟᱨ ᱨᱮ ᱟᱠᱟᱱᱟ ᱠᱚ ᱟᱯᱱᱟᱨᱟᱜ ᱠᱩᱨᱩᱢᱩᱴᱩ ᱛᱮ᱾ ᱛᱚ ᱩᱱᱠᱩᱣᱟᱜ ᱢᱟ ᱯᱩᱨᱟᱹ ᱪᱟᱯᱚᱴ ᱟᱠᱟᱱ ᱜᱮᱭᱟ᱾ ᱵᱟᱢ ᱯᱟᱹᱛᱭᱟᱹᱜᱼᱟ, ᱤᱧ ᱴᱷᱮᱱ ᱡᱟᱦᱟᱸ ᱛᱤᱱᱟᱹᱜ ᱠᱷᱚᱵᱚᱨ ᱢᱮᱱᱟᱜᱼᱟ, ᱠᱟᱨᱤᱵ 18 ᱠᱷᱚᱱ 20 ᱜᱚᱴᱟᱝ ᱚᱡᱷᱟ ᱤᱧ ᱧᱩᱛᱩᱢ ᱛᱮ ᱯᱩᱨᱟᱹ ᱠᱚ ᱛᱟᱱᱛᱨᱚ ᱢᱚᱱᱛᱨᱚ ᱥᱟᱫᱷᱚᱱᱟ ᱟᱠᱟᱫ ᱠᱚ᱾ ᱪᱮᱫ ᱮᱢ ᱢᱚᱱᱮᱭᱮᱫᱟ ᱡᱮ ᱤᱧ ᱩᱱᱠᱩ ᱵᱤᱨᱩᱫᱽ ᱨᱮᱧ ᱨᱚᱲᱟ ᱟᱨ ᱤᱧ ᱠᱚ ᱵᱟᱹᱜᱤᱭᱤᱧᱟ? ᱟᱠᱚ ᱡᱟᱦᱟᱸ ᱛᱤᱱᱟᱹᱜ ᱵᱞᱮᱠ ᱡᱟᱫᱩ ᱢᱮᱱᱟᱜ ᱟᱠᱟᱫ, ᱛᱟᱱᱛᱨᱚ ᱢᱚᱱᱛᱨᱚ ᱨᱮᱱᱟᱜ ᱢᱮᱱᱟᱜ ᱟᱠᱟᱫ, ᱤᱧ ᱧᱩᱛᱩᱢ ᱛᱮ ᱪᱮᱫ ᱵᱚᱞᱤ ᱯᱟᱴᱷᱟ, ᱯᱟᱴᱷᱟ ᱵᱚᱞᱤ, ᱛᱟᱯᱚᱨᱮ ᱢᱟᱱᱥᱤᱠ ᱵᱟᱝ ᱦᱩᱭ ᱠᱟᱱᱟ? ᱦᱩᱭ ᱠᱟᱱᱟ᱾ ᱢᱮᱱᱠᱷᱟᱱ ᱚᱠᱚᱨ ᱪᱮᱫ ᱪᱤᱠᱟᱹᱭᱮᱱ ᱛᱤᱧᱟ? 25 ᱥᱟᱞ ᱫᱷᱟᱹᱵᱤᱡ ᱛᱮ ᱪᱮᱫ ᱵᱟᱯᱮ ᱪᱤᱠᱟᱹᱭᱮᱫᱼᱟ ᱯᱮ? ᱟᱨᱮ ᱥᱟᱵᱤᱛ ᱠᱟᱨᱚ, ᱱᱟᱭ ᱛᱚ ᱯᱟᱠᱷᱟᱱᱰᱤ ᱠᱮᱦᱞᱟᱣ᱾ ᱟᱹᱰᱤ ᱟᱹᱰᱤ ᱫᱷᱟᱣ ᱦᱩᱭ ᱠᱟᱱᱟ᱾ ᱱᱚᱣᱟ ᱟᱹᱰᱤ ᱛᱟᱜᱲᱟ ᱠᱩᱠᱞᱤ, ᱱᱚᱝᱠᱟᱱᱟᱜ ᱠᱩᱠᱞᱤ ᱵᱟᱭ ᱦᱮᱡ ᱵᱟᱲᱟ ᱟᱠᱟᱱᱟ᱾ ᱥᱟᱹᱨᱤ ᱠᱟᱛᱷᱟ ᱠᱟᱱᱟ ᱡᱮ ᱤᱧ ᱧᱩᱛᱩᱢ ᱛᱮ ᱟᱹᱰᱤ ᱦᱩᱭ ᱠᱟᱱᱟ, ᱟᱹᱰᱤ᱾ ᱤᱧᱟᱹᱜ ᱚᱲᱟᱜ ᱨᱮᱱᱟᱜ ᱦᱟᱥᱟ ᱤᱫᱤ ᱦᱩᱭ ᱠᱟᱱᱟ, ᱱᱚᱝᱠᱟ ᱦᱩᱭ ᱠᱟᱱᱟ᱾ ᱤᱧᱟᱹᱜ ᱠᱳᱭ ᱵᱷᱤ ᱥᱟᱨᱴ, ᱱᱚᱣᱟ ᱠᱚ ᱤᱫᱤ ᱦᱩᱭ ᱠᱟᱱᱟ᱾ ᱦᱮᱸ, ᱤᱭᱮᱥ᱾ ᱟᱪᱪᱷᱟ, ᱟᱪᱪᱷᱟ, ᱟᱪᱪᱷᱟ᱾ ᱤᱧ ᱧᱩᱛᱩᱢ ᱛᱮ ᱛᱤᱱᱟᱹᱜ ᱯᱟᱴᱷᱟ ᱵᱚᱞᱤᱭᱮᱱᱟ ᱠᱚ, ᱛᱤᱱᱟᱹᱜ ᱯᱟᱴᱷᱟ ᱠᱚ ᱵᱚᱞᱤᱭᱮᱱᱟ ᱠᱚ ᱵᱚᱸᱜᱟ ᱛᱷᱟᱱ ᱨᱮ ᱤᱧ ᱧᱩᱛᱩᱢ ᱛᱮ᱾ तो क्या हुआ भाई, ब्लैक मैजिक नहीं कर पा रहे हैं आप, इतना कोशिश करने। अगर बाकी आप कुछ करना चाह रहे तो आइए, मिलिए हमसे और ले जाइए। क्या करना चाह रहे, क्या चाहिए आपको? मेरा साथ चाहिए, मेरा डेट ऑफ बर्थ चाहिए, मेरा मिट्टी चाहिए, और क्या चाहिए? खून चाहिए, हम खून देने के लिए तैयार हैं, लो मेरा खून। एक सीसी इतना, इतना ml ना, 2 ml ही तो चाहिए ना, 2 ml आपको दे रहे हैं। और मेरे नाम से कुछ भी तंत्र मंत्र साधना कीजिए और हमें फिर आपका दैवीय शक्ति द्वारा, ईश्वरीय शक्ति द्वारा हमें ऊपर उठा दीजिए, मार दीजिए, कुछ भी कर दीजिए, जान ले लीजिए। Open challenge ᱦᱩᱭ ᱟᱠᱟᱱᱟ᱾ ᱟᱪᱪᱷᱟ, ᱱᱤᱭᱟᱹ ᱨᱮ ᱟᱢ ᱵᱟᱢ, ᱦᱮᱸ, ᱟᱨ ᱱᱤᱭᱟᱹ ᱨᱮ ᱟᱪᱪᱷᱟ ᱟᱢ ᱵᱟᱢ ᱵᱤᱥᱣᱟᱹᱥᱚᱜ ᱠᱟᱱᱟ, ᱞᱮᱠᱟᱱ ᱡᱮ ᱟᱵᱚ ᱥᱚᱢᱟᱡᱽ ᱨᱮᱱ ᱦᱚᱲ ᱠᱚ ᱵᱤᱥᱣᱟᱹᱥᱚᱜ ᱠᱟᱱᱟ᱾ ᱟᱜᱟᱨ ᱤᱧ ᱡᱟᱦᱟᱸᱭ ᱨᱩᱣᱟᱹᱜ ᱠᱟᱱ ᱠᱷᱟᱡ, ᱥᱮ ᱡᱟᱦᱟᱸᱧ ᱪᱮᱠᱟᱜ ᱠᱟᱱ ᱠᱷᱟᱡ, ᱥᱮ ᱞᱟᱡ ᱦᱟᱹᱥᱩᱭᱮᱫᱤᱧᱟ, ᱥᱮ ᱵᱚᱦᱚᱜ ᱦᱟᱹᱥᱩᱭᱮᱫᱤᱧᱟ, ᱥᱮ ᱠᱟᱴᱟ ᱦᱟᱹᱥᱩᱭᱮᱫᱤᱧᱟ, ᱞᱟᱡ ᱦᱟᱹᱥᱩᱭᱮᱫᱤᱧᱟ, ᱤᱧ ᱠᱚ ᱫᱩᱞ ᱠᱟᱣᱫᱤᱧᱟ, ᱤᱧ ᱠᱚ ᱢᱟᱱᱟᱱ ᱠᱟᱫᱤᱧᱟ, ᱤᱧ ᱫᱚ ᱜᱩᱨᱩ ᱚᱡᱷᱟ ᱴᱷᱮᱱ ᱪᱟᱞᱟᱜᱼᱟ, ᱩᱱᱤ ᱧᱮᱞ ᱛᱤᱧᱟᱹ, ᱡᱷᱟᱲ ᱛᱤᱧᱟᱹ, ᱯᱷᱩᱸᱠ ᱛᱤᱧᱟᱹ, ᱴᱷᱤᱠᱚᱜᱼᱟ᱾ ᱚᱱᱠᱟ ᱢᱚᱱᱮ ᱠᱟᱛᱮ ᱠᱚ ᱪᱟᱞᱟᱜ ᱠᱟᱱᱟ ᱜᱩᱨᱩ ᱚᱡᱷᱟ ᱴᱷᱮᱡ᱾ ᱟᱨ ᱩᱱᱠᱩ ᱪᱮᱫ ᱡᱷᱟᱲ ᱯᱷᱩᱸᱠᱮᱫ ᱠᱚᱣᱟ ᱥᱮ ᱪᱮᱠᱟᱭᱮᱫ ᱠᱚᱣᱟ, ᱚᱱᱟ ᱦᱟᱱᱛᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱴᱷᱤᱠᱚᱜ ᱠᱟᱱᱟ ᱠᱚ᱾ ये हम लोगों का भरम है, ᱱᱚᱣᱟ ᱫᱚ ᱟᱵᱚᱣᱟᱜ ᱵᱷᱚᱨᱚᱢ ᱠᱟᱱᱟ᱾ ᱫᱚᱨᱚᱥᱚᱞ ᱥᱟᱪᱟᱭ ᱪᱮᱫ ᱠᱟᱱᱟ ᱵᱟᱲᱟᱭᱟᱢ? NSU Bihar ᱜᱚᱝᱠᱮ, ᱥᱟᱪᱟᱭ ᱫᱚ ᱱᱚᱣᱟ ᱠᱟᱱᱟ ᱡᱮ ᱱᱩᱠᱩ ᱠᱚᱭ ᱵᱷᱤ ᱚᱡᱷᱟ ᱥᱚᱠᱷᱟ ᱡᱟᱱ ᱜᱩᱨᱩ ᱛᱟᱱᱛᱨᱤᱠ ᱡᱚ ᱵᱷᱤ ᱦᱮ ᱵᱞᱮᱠ ᱢᱮᱡᱤᱠ ᱠᱟᱨᱱᱮ ᱣᱟᱞᱟ, ᱱᱩᱠᱩ ᱴᱷᱮᱱ ᱵᱟᱝ ᱫᱚ ᱡᱟᱦᱟᱸᱭ ᱦᱚᱲ ᱵᱟᱹᱲᱤᱡ ᱨᱮᱱᱟᱜ ᱫᱟᱲᱮ ᱢᱮᱱᱟᱜ ᱛᱟᱠᱚᱣᱟ ᱟᱨ ᱵᱟᱝ ᱫᱚ ᱦᱚᱲ ᱴᱷᱤᱠ ᱨᱮᱱᱟᱜ ᱫᱟᱲᱮ᱾ ᱥᱟᱪᱟᱭ ᱫᱚ ᱱᱚᱣᱟ ᱠᱟᱱᱟ᱾ ᱤᱱᱟᱹᱜ ᱫᱤᱱ 25 ᱥᱟᱞ ᱨᱮᱱᱟᱜ ᱮᱠᱥᱯᱤᱨᱤᱭᱮᱱᱥ ᱠᱷᱚᱱ ᱤᱧ ᱞᱟᱹᱭᱮᱜᱼᱟ, ᱡᱟᱵ ᱩᱱᱟᱹᱜ ᱚᱡᱷᱟ ᱟᱱᱫᱟᱨ ᱮᱱᱟ ᱠᱚ, ᱦᱮᱸ, ᱟᱨ ᱩᱱᱠᱩ ᱪᱮᱫ ᱦᱚᱸ ᱵᱟᱠᱚ ᱪᱤᱠᱟᱹ ᱫᱟᱲᱮ, ᱵᱟᱠᱚ ᱪᱤᱠᱟᱹᱭᱤᱧᱟ᱾ ᱟᱢᱟᱜ ᱢᱚᱱᱮ ᱦᱩᱭᱩᱜ ᱠᱟᱱᱟ, ᱩᱱᱠᱩ ᱡᱟᱦᱟᱸ ᱛᱤᱱᱟᱹᱜ ᱫᱩᱨ ᱛᱟᱠ ᱜᱮ ᱩᱱᱠᱩ ᱠᱳᱥᱤᱥ ᱛᱟᱦᱮᱱᱟ, ᱤᱧ ᱵᱟᱹᱲᱤᱡ ᱨᱮᱱᱟᱜ ᱠᱚ ᱨᱤᱠᱟᱹᱭᱟ᱾ ᱵᱟᱠᱚ ᱫᱟᱲᱮᱭᱟᱜᱼᱟ᱾ ᱪᱮᱫᱟᱜ ᱥᱮ ᱤᱧ ᱵᱟᱲᱟᱭᱟ ᱡᱮ ᱟᱢ ᱟᱜᱟᱨᱮᱢ ᱵᱚᱛᱚᱨ ᱟᱠᱟᱱᱟ, ᱛᱚ ᱡᱟᱦᱟᱸ ᱜᱮ ᱪᱤᱠᱟᱹᱜᱼᱟ, ᱵᱟᱢ ᱵᱚᱛᱚᱨ ᱟᱠᱟᱱᱟ, ᱪᱮᱫ ᱜᱮ ᱵᱟᱭ ᱪᱤᱠᱟᱹ ᱫᱟᱲᱮᱭᱟᱛᱟᱢᱟ᱾ ᱰᱟᱨ ᱠᱟᱱᱟ ᱢᱮᱴᱟᱨ ᱱᱚᱰᱮ ᱫᱚ᱾ ᱰᱟᱨᱟᱣ ᱮᱱᱟᱢ, ᱛᱚᱢ ᱪᱟᱵᱟᱭᱮᱱᱟ᱾ जो डर गया सो मर गया, ᱢᱤᱫᱴᱮᱱ ᱠᱟᱛᱷᱟ ᱢᱮᱱᱟᱜᱼᱟ᱾ तो डरने वाला नहीं है, क्योंकि हम सच्चाई को हमको मालूम है सच्चाई क्या है। ᱟᱢᱟᱜ ᱚᱱᱟ ᱛᱟᱱᱛᱨᱟ, ᱦᱟᱯᱮ ᱱᱟᱥᱮᱭᱟᱜ, ᱟᱢᱟᱜ ᱛᱟᱱᱛᱨᱟ ᱢᱟᱱᱛᱨᱟ ᱛᱮ, ᱟᱢᱟᱜ ᱚᱱᱟ ᱛᱟᱱᱛᱨᱟ ᱢᱟᱱᱛᱨᱟ ᱛᱮ, ᱡᱟᱫᱩ ᱴᱚᱱᱟ ᱛᱮ, ᱦᱮᱸ, ᱡᱷᱟᱲ ᱯᱷᱩᱸᱠ ᱛᱮ ᱚᱠᱚᱭᱴᱟᱜ ᱢᱟᱹᱱᱢᱤ ᱴᱷᱤᱠ ᱨᱮᱱᱟᱜ ᱡᱮᱥᱮ ᱫᱟᱲᱮ ᱵᱟᱹᱱᱩᱜᱼᱟ, ᱚᱱᱠᱟ ᱜᱮ ᱵᱮᱥ ᱨᱮᱱᱟᱜ ᱦᱚᱸ ᱫᱟᱲᱮ ᱵᱟᱹᱱᱩᱜᱼᱟ᱾ ᱯᱩᱨᱟᱹ ᱠᱷᱚᱠᱞᱟ ᱠᱟᱱᱟ ᱟᱨ ᱵᱷᱚᱨᱚᱢ ᱠᱟᱱᱟ ᱱᱚᱣᱟ ᱫᱚ ᱟᱵᱚᱣᱟᱜ᱾ ᱦᱮᱸ ᱢᱟ᱾ ᱟᱪᱪᱷᱟ, ᱱᱤᱝᱠᱟ ᱡᱚ ᱯᱟᱠᱷᱟᱱᱰᱤ ᱯᱷᱮᱞᱟᱜ ᱠᱟᱱᱟ, ᱱᱤᱭᱟᱹ ᱢᱮᱱᱛᱮ ᱮᱴᱟᱜ ᱫᱷᱚᱨᱚᱢ ᱨᱮᱦᱚᱸ ᱧᱮᱞ ᱧᱟᱢᱚᱜ ᱠᱟᱱᱟ᱾ ᱮᱠᱡᱟᱢᱯᱚᱞ ᱟᱢᱤᱧ ᱞᱟᱹᱭᱟ, ᱢᱤᱫᱴᱮᱱ ᱤᱥᱟᱹᱭ ᱫᱷᱚᱨᱚᱢ ᱨᱮ ᱛᱟᱦᱮᱸ ᱠᱟᱱᱟ, ᱡᱚ ᱢᱤᱫᱴᱮᱱ ᱯᱟᱧᱡᱟᱵ ᱨᱮ ᱢᱤᱫᱴᱮᱱ ᱪᱮᱫ ᱠᱟᱱ ᱧᱩᱛᱩᱢ ᱛᱟᱦᱮᱸ ᱠᱟᱱᱟ, ᱯᱟᱥᱴᱟᱨ ᱮ ᱛᱟᱦᱮᱸ ᱠᱟᱱᱟ ᱥᱮ ᱯᱟᱫᱽᱨᱤ ᱛᱟᱦᱮᱸ ᱠᱟᱱᱟ᱾ ᱵᱤᱡᱮᱱᱫᱚᱨ, ᱩᱱᱤ ᱫᱚ ᱡᱮᱞ ᱨᱮ, ᱵᱤᱡᱮᱱᱫᱚᱨ, ᱦᱮᱸ, ᱯᱟᱥᱴᱟᱨ, ᱦᱮᱸ, ᱵᱤᱡᱮᱱᱫᱚᱨ ᱥᱤᱝ᱾ ᱵᱤᱡᱮᱱᱫᱚᱨ ᱥᱤᱝ᱾ ᱵᱤᱞᱠᱩᱞ᱾ ᱦᱮᱸ, ᱦᱮᱸ, ᱩᱱᱤ ᱦᱚᱸ ᱢᱤᱫᱴᱮᱱ ᱦᱚᱲᱮ ᱵᱤᱥᱮᱫ ᱠᱚ ᱛᱟᱦᱮᱸᱜᱼᱟ, ᱵᱚᱞᱮ ᱢᱤᱫᱴᱮᱱ ᱠᱩᱲᱤ ᱜᱚᱡ ᱟᱠᱟᱱ ᱛᱟᱦᱮᱸᱜᱼᱟ, ᱩᱱᱤ ᱡᱤᱣᱮᱫ ᱠᱮᱫᱮᱭᱟ᱾ ᱱᱤᱭᱟᱹ ᱟᱢ ᱪᱮᱫ ᱞᱮᱠᱟᱢ ᱧᱮᱞ ᱧᱟᱢ ᱮᱫᱟ? ᱯᱩᱨᱟᱹ ᱠᱷᱚᱠᱞᱟ ᱜᱮ, ᱯᱩᱨᱟᱹ ᱥᱮᱴᱤᱝ ᱜᱮᱭᱟ᱾ ᱯᱩᱨᱟᱹ ᱢᱟᱱᱮ ᱯᱞᱟᱱᱴᱮᱰ᱾ ᱱᱚᱣᱟ ᱯᱩᱨᱟᱹ ᱯᱞᱟᱱᱴ ᱠᱟᱱᱟ, ᱯᱩᱨᱟᱹ ᱯᱞᱟᱱᱴᱮᱰ ᱟᱠᱟᱫ, ᱯᱩᱨᱟᱹ ᱯᱞᱟᱱᱤᱝ ᱛᱟᱦᱮᱸ ᱞᱮᱱᱟ, ᱯᱩᱨᱟᱹ ᱥᱮᱴᱤᱝ ᱠᱟᱱᱟ ᱱᱚᱣᱟ᱾ ᱡᱮᱭᱥᱮ ᱱᱚᱰᱮ ᱦᱚᱸ ᱚᱡᱷᱟᱭ ᱞᱟᱹᱭᱮᱫ ᱵᱟᱝ, ᱡᱮ ᱯᱩᱭᱞᱩ ᱫᱚ ᱟᱢ ᱫᱚᱧ ᱧᱮᱞ ᱢᱮᱭᱟ, ᱫᱚᱥᱟᱨ ᱦᱤᱞᱳᱜ ᱫᱚᱧ ᱡᱷᱟᱲ ᱢᱮᱭᱟ, ᱟᱨ ᱛᱮᱥᱟᱨ ᱦᱤᱞᱳᱜ ᱫᱚ ᱥᱮᱴᱤᱝ ᱠᱟᱛᱮ ᱯᱷᱤᱴᱤᱝ ᱠᱟᱛᱮ ᱤᱧ ᱠᱩᱞ ᱢᱮᱭᱟ᱾ ᱮᱵᱟᱨ ᱱᱚᱰᱮ ᱥᱮᱴᱤᱝ ᱟᱨ ᱯᱷᱤᱴᱤᱝ ᱨᱮᱱᱟᱜ ᱠᱟᱛᱷᱟ ᱞᱟᱹᱭ ᱢᱮ᱾ ᱱᱚᱰᱮ ᱦᱚᱸ ᱥᱮᱴᱤᱝ ᱯᱷᱤᱴᱤᱝ ᱠᱟᱛᱮ ᱠᱚ ᱠᱩᱞᱤᱭᱟ᱾ ᱢᱟᱱᱮ ᱛᱤᱱᱟᱹᱜ ᱢᱟᱨᱟᱝ ᱱᱩᱠᱩᱣᱟᱜ ᱥᱮᱴᱤᱝ᱾ ᱱᱚᱣᱟ ᱤᱧᱟᱹᱜ ᱠᱟᱛᱷᱟ ᱫᱚ ᱵᱟᱹᱧ ᱞᱟᱹᱭᱟ, ᱱᱚᱣᱟ ᱫᱚ ᱩᱱᱤᱭᱟᱜ ᱠᱟᱛᱷᱟ ᱜᱮ᱾ ᱪᱮᱫᱟᱜ ᱪᱚ ᱩᱱᱤᱭᱟᱜ ᱢᱤᱫᱴᱮᱱ ᱵᱷᱤᱰᱤᱭᱳ ᱧᱮᱞ ᱢᱮ᱾ ᱦᱮᱸ, ᱱᱟᱥᱮᱭᱟᱜ ᱮᱱᱛᱮ, ᱦᱮᱸ, ᱦᱮᱸ, ᱵᱷᱤᱰᱤᱭᱳ ᱢᱟᱫᱽᱫᱷᱚᱢ ᱛᱮ ᱤᱧ ᱨᱚᱲ ᱠᱟᱱᱟ, ᱡᱮ ᱚᱱᱟ ᱤᱧ ᱴᱷᱮᱱ ᱛᱚ ᱵᱷᱤᱰᱤᱭᱳ ᱢᱮᱱᱟᱜᱼᱟ, ᱤᱧ ᱧᱮᱞᱮᱫ ᱠᱟᱱᱟ ᱯᱮ ᱦᱟᱸᱜ ᱥᱟᱢᱱᱮ ᱨᱮ᱾ ᱚᱱᱟᱨᱮ ᱢᱤᱫᱴᱮᱱ ᱠᱩᱲᱤ ᱜᱤᱫᱽᱨᱟᱹ, ᱚᱸᱰᱮ ᱯᱷᱟᱫᱽᱨᱤ ᱤᱥᱟᱹᱭ ᱵᱟᱞᱟ, ᱩᱱᱤ ᱠᱩᱲᱤ ᱜᱤᱫᱽᱨᱟᱹ ᱱᱤᱝᱠᱟᱭ ᱥᱟᱵᱮ ᱠᱟᱱᱟ, ᱪᱤᱠᱟᱹᱭ ᱫᱮᱭᱟᱭ, ᱵᱮᱥᱚᱜ ᱠᱟᱱᱟᱭ, ᱨᱟᱜ ᱵᱟᱲᱟ ᱛᱟᱭᱚᱢ ᱛᱮ ᱨᱟᱜ ᱫᱟᱭ᱾ ᱟᱫᱚ ᱱᱤᱭᱟᱹ ᱪᱮᱫ ᱠᱚ ᱠᱟᱱᱟ? ᱱᱤᱭᱟᱹ ᱟᱵᱚ ᱥᱚᱢᱟᱡᱽ ᱛᱟᱞᱟ ᱪᱮᱫ ᱠᱟᱱᱟ ᱚᱱᱠᱟᱱ ᱡᱮᱦᱮᱨ ᱠᱚ ᱯᱷᱟᱭᱞᱟᱣ ᱫᱟ ᱱᱩᱠᱩ ᱠᱚ? ᱯᱩᱨᱟᱹ ᱯᱩᱨᱟᱹ ᱟᱱᱫᱷᱵᱤᱥᱣᱟᱥ᱾ ᱱᱚᱣᱟ ᱢᱟᱱᱥᱤᱠ ᱜᱩᱞᱟᱢᱤ ᱠᱟᱱᱟ᱾ ᱡᱟᱦᱟᱸᱭ ᱜᱮ ᱮᱠᱪᱩᱭᱮᱞ ᱱᱚᱣᱟ ᱡᱟᱦᱟᱸ ᱠᱟᱱᱟ ᱥᱮ, ᱩᱱᱤ ᱡᱟᱦᱟᱸᱭ ᱢᱤᱫᱴᱮᱡ ᱯᱚᱥᱛᱟᱨ ᱠᱟᱱᱟᱭ, ᱩᱱᱤ ᱢᱟᱹᱭᱤᱠ ᱨᱮ ᱨᱚᱲ ᱮᱫᱟᱭ, ᱦᱮᱸ ᱥᱮ, ᱟᱨᱮ ᱢᱮᱛᱟᱭ ᱠᱟᱱᱟ, "ᱵᱟᱲᱟᱭᱟᱢ ᱡᱤᱥᱩ ᱚᱠᱚᱭ ᱠᱟᱱᱟᱭ?" ᱦᱮᱸ ᱥᱮ ᱵᱟᱝ? ᱱᱚᱜᱼᱚᱭ ᱱᱚᱣᱟ ᱠᱚ᱾ ᱦᱮᱸ, ᱟᱢᱮ ᱵᱟᱹᱲᱤᱡ ᱠᱟᱹᱢᱤᱭᱟ, ᱫᱩᱥᱴ ᱟᱛᱢᱟᱭ ᱵᱚᱞᱚ ᱟᱠᱟᱱᱟ᱾ ᱱᱩᱠᱩ ᱟᱸᱡᱚᱢ ᱵᱤᱱ, ᱦᱟᱨ ᱫᱷᱚᱨᱚᱢ ᱨᱮᱱᱟᱜ ᱠᱟᱛᱷᱟᱧ ᱞᱟᱹᱭᱮᱜᱼᱟ, ᱥᱩᱢᱩᱝ ᱤᱥᱟᱹᱭᱟᱜ ᱢᱚᱛᱚ ᱫᱚ ᱵᱟᱝ, ᱦᱟᱨ ᱫᱷᱚᱨᱚᱢ, ᱠᱚᱭ ᱵᱷᱤ ᱫᱷᱚᱨᱚᱢ ᱨᱮᱱᱟᱜ, ᱦᱟᱨ ᱫᱷᱚᱨᱚᱢ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱡᱟᱦᱟᱸ ᱜᱮ ᱱᱚᱝᱠᱟᱱᱟᱜ ᱠᱚ ᱠᱟᱹᱢᱤ, ᱱᱚᱣᱟ ᱢᱟᱱᱥᱤᱠ ᱜᱩᱞᱟᱢᱤ ᱠᱟᱱᱟ ᱟᱨ ᱱᱚᱣᱟ ᱟᱱᱫᱷᱵᱤᱥᱣᱟᱥ ᱠᱟᱱᱟ᱾ ᱱᱚᱣᱟ ᱫᱤᱢᱟᱜᱤ ᱵᱤᱢᱟᱨᱤ ᱠᱟᱱᱟ᱾ ᱦᱮᱸ᱾ ᱦᱟᱨ ᱤᱭᱟᱹ ᱨᱮ᱾ ᱯᱟᱦᱞᱤ ᱵᱟᱨ ᱟᱢ ᱚᱱᱠᱟ ᱱᱩᱠᱩ ᱫᱷᱚᱨᱚᱢ ᱥᱚᱸᱜᱮ ᱛᱮ ᱥᱮ ᱱᱩᱠᱩ ᱚᱡᱷᱟ ᱜᱩᱨᱩ ᱥᱚᱸᱜᱮ ᱛᱮ ᱭᱟ ᱯᱟᱥᱴᱟᱨ ᱥᱚᱸᱜᱮ ᱛᱮ ᱥᱮ ᱱᱩᱠᱩ ᱯᱚᱱᱰᱤᱛ ᱥᱚᱸᱜᱮ ᱛᱮ ᱢᱤᱫᱴᱮᱡ ᱪᱮᱞᱮᱧᱡᱽ ᱞᱮᱠᱟ ᱟᱢ ᱠᱟᱛᱷᱟᱢ ᱫᱚᱦᱚ ᱟᱠᱟᱫᱟ᱾ ᱚᱡᱷᱟ ᱪᱮᱞᱮᱧᱡᱽ᱾ ᱵᱚᱞᱮ ᱦᱤᱢᱢᱚᱛ ᱢᱮᱱᱟᱜ ᱛᱟᱢ ᱠᱷᱟᱱ ᱜᱚᱡᱮᱧ ᱢᱮ, ᱜᱚᱡᱮᱧ ᱢᱮ, ᱵᱟᱠᱷᱟᱡ ᱚᱴᱟᱝ ᱤᱧ ᱢᱮ, ᱪᱮᱠᱟᱭ ᱫᱤᱧ ᱟᱢᱟᱜ ᱤᱭᱟᱹ ᱫᱚ ᱠᱟᱱᱟ᱾ ᱟᱪᱪᱷᱟ, ᱱᱤᱭᱟᱹ ᱦᱚᱥᱞᱟ ᱚᱠᱟ ᱠᱷᱚᱡ ᱦᱮᱡ ᱟᱢ ᱵᱚᱸᱜᱟ ᱫᱟᱲᱮ ᱛᱮ᱾ ᱵᱤᱞᱠᱩᱞ, ᱵᱤᱞᱠᱩᱞ᱾ ᱱᱚᱣᱟ ᱫᱚ ᱚᱸᱰᱮ ᱠᱷᱚᱱ ᱦᱮᱡ ᱟᱹᱧ ᱠᱟᱱᱟ, ᱤᱧᱟᱹᱜ ᱫᱚ᱾ ᱦᱮᱸ᱾ ᱦᱮᱸ, ᱞᱟᱹᱭ ᱢᱮ, ᱞᱟᱹᱭ ᱢᱮ᱾ ᱦᱮᱸ, ᱦᱚᱥᱞᱟ ᱫᱚ ᱚᱸᱰᱮ ᱠᱷᱚᱱ ᱦᱮᱡ ᱟᱹᱧ ᱠᱟᱱᱟ, ᱡᱟᱱᱠᱟᱨᱤ ᱠᱷᱚᱱᱟᱜ, ᱥᱟᱣᱟᱞ ᱠᱷᱚᱱᱟᱜ, ᱛᱟᱨᱠᱤᱠ ᱥᱟᱣᱟᱞ ᱠᱷᱚᱱᱟᱜ, ᱛᱟᱨᱠᱤᱠ ᱥᱳᱪ ᱠᱷᱚᱱᱟᱜ᱾ ᱡᱟᱱᱠᱟᱨᱤ, ᱦᱮᱸ, ᱟᱢᱟᱜ ᱡᱟᱱᱠᱟᱨᱤ ᱪᱮᱫ ᱠᱟᱱ ᱛᱟᱢᱟ? ᱵᱚᱞᱮ ᱟᱢᱟᱜ ᱢᱳᱴᱤᱵᱷᱮᱴ ᱪᱤᱠᱟᱛᱮᱢ ᱢᱳᱴᱤᱵᱷᱮᱴ ᱠᱟᱱᱟ? ᱱᱤᱭᱟᱹ ᱫᱚ ᱟᱱᱫᱷᱵᱤᱥᱣᱟᱥ ᱥᱮ ᱱᱤᱭᱟᱹ ᱫᱚ ᱤᱧᱟᱹᱜ ᱫᱚ ᱵᱟᱝ ᱠᱟᱱᱟ ᱥᱮ ᱱᱤᱭᱟᱹ ᱫᱚ ᱵᱟᱝ ᱵᱤᱥᱣᱟᱥ ᱡᱟᱹᱨᱩᱨᱤ ᱠᱟᱱᱟ᱾ ᱟᱨ ᱢᱳᱴᱤᱵᱷ ᱚᱠᱟ ᱠᱷᱚᱱ ᱧᱟᱢ ᱠᱟᱫᱟ ᱱᱤᱭᱟᱹ ᱵᱟᱨᱮᱛᱮ? ᱱᱚᱣᱟ ᱢᱳᱴᱤᱵᱷ ᱫᱚ ᱮᱢᱚᱜ ᱠᱟᱱᱟ ᱡᱮ ᱥᱟᱬᱮᱥ ᱨᱮᱱᱟᱜ ᱫᱤᱥ ᱦᱩᱫᱤᱥ, ᱥᱟᱭᱮᱱᱴᱤᱯᱷᱤᱠ ᱴᱮᱢᱯᱟᱨᱢᱮᱱᱴ ᱜᱮ ᱱᱚᱣᱟ ᱤᱧᱟᱹᱜ ᱵᱚᱲᱦᱮ ᱠᱟᱫᱤᱧᱟ ᱠᱤ ᱟᱢ ᱡᱟᱦᱟᱱᱟᱜ ᱜᱮᱢ ᱟᱸᱡᱚᱢᱮᱜᱼᱟ, ᱥᱟᱶᱛᱟ ᱨᱮ ᱡᱟᱦᱟᱱᱟᱜ ᱜᱮᱢ ᱧᱮᱞᱮᱜᱼᱟ, ᱡᱟᱜᱮ ᱜᱷᱚᱴᱱᱟ ᱜᱷᱟᱴᱟᱜ ᱠᱟᱱᱟ, ᱡᱟᱦᱟᱸ ᱜᱮ ᱥᱟᱶᱛᱟ ᱢᱟᱹᱱᱢᱤ ᱪᱮᱛᱟᱱ ᱛᱟᱞᱟᱨᱮ ᱜᱷᱟᱴᱟᱜ ᱠᱟᱱᱟ, ᱛᱚ ᱚᱱᱟ ᱨᱮᱱᱟᱜ ᱟᱢ ᱵᱮᱠᱠᱷᱟ ᱯᱟᱸᱡᱟᱭ ᱢᱮ, ᱚᱱᱟ ᱨᱮᱱᱟᱜ ᱛᱩᱞᱟᱹ ᱡᱚᱠᱷᱟᱭ ᱢᱮ᱾ ᱛᱚ ᱡᱟᱵ ᱤᱧ ᱵᱳᱭᱜᱟᱱᱤᱠ ᱵᱮᱠᱠᱷᱟᱧ ᱯᱟᱸᱡᱟᱭᱮᱜᱼᱟ, ᱚᱱᱟ ᱨᱮᱱᱟᱜ ᱯᱷᱮᱨ ᱛᱳᱲᱤᱧ ᱯᱟᱸᱡᱟᱭᱮᱜᱼᱟ, ᱚᱱᱟ ᱨᱮᱱᱟᱜ ᱯᱷᱮᱨ ᱯᱨᱚᱢᱟᱱᱤᱧ ᱯᱟᱸᱡᱟᱭᱮᱜᱼᱟ, ᱛᱚ ᱚᱱᱟᱨᱮ ᱧᱮᱞᱚᱜ ᱠᱟᱱᱟ ᱠᱳᱭ ᱵᱷᱤ ᱟᱫᱷᱟᱨ ᱵᱟᱹᱱᱩᱜᱼᱟ ᱚᱱᱟᱨᱮ, ᱠᱳᱭ ᱵᱷᱤ ᱥᱟᱪᱟᱭ ᱵᱟᱹᱱᱩᱜ ᱟᱱᱟ᱾ ᱪᱷᱳᱴᱟ ᱥᱟ ᱞᱟᱹᱠᱤᱨ ᱢᱮᱱᱟᱜᱼᱟ ᱚᱱᱟᱨᱮ, ᱟᱨ ᱵᱤᱥᱣᱟᱥ ᱟᱨ ᱟᱱᱫᱷᱵᱤᱥᱣᱟᱥ ᱠᱮ ᱵᱤᱪ ᱨᱮ᱾ ᱛᱚ ᱚᱱᱟᱛᱮ ᱚᱸᱰᱮ ᱠᱷᱚᱱ ᱢᱳᱴᱤᱵᱷ ᱤᱧ ᱤᱭᱟᱹᱭᱟ ᱡᱮ ᱮᱥᱟ ᱠᱳᱭ ᱵᱷᱤ ᱪᱤᱡᱽ ᱵᱟᱹᱱᱩᱜᱼᱟ, ᱚᱱᱟ ᱛᱮ ᱛᱚ ᱪᱮᱞᱮᱧᱡᱽ ᱵᱚ ᱦᱟᱛᱟᱣ ᱫᱟᱲᱮᱭᱟᱜ ᱠᱟᱱᱟ, ᱚᱱᱟ ᱛᱮᱜᱮ ᱩᱱᱠᱩ ᱥᱟᱢᱟᱝ ᱨᱮᱵᱚ ᱪᱟᱞᱟᱣ ᱫᱟᱲᱮᱭᱟᱜ ᱠᱟᱱᱟ, ᱚᱱᱟᱜᱮ ᱢᱩᱸᱦ ᱛᱚᱲ ᱡᱚᱵᱟᱵ ᱵᱚ ᱮᱢ ᱫᱟᱲᱮᱭᱟᱜ ᱠᱟᱱᱟ᱾ ᱢᱮᱫ ᱨᱮ ᱢᱮᱫ ᱫᱚᱦᱚ ᱠᱟᱛᱮ ᱟᱵᱚ ᱥᱟᱣᱟᱞ ᱡᱚᱵᱟᱵ ᱫᱟᱲᱮᱭᱟᱜ ᱠᱟᱱᱟ ᱵᱚ᱾ ᱟᱜᱟᱨ ᱵᱟᱠᱤ ᱟᱢ ᱴᱷᱮᱱ ᱢᱮᱱᱟᱜ ᱟᱠᱟᱫ ᱱᱚᱝᱠᱟ ᱠᱟᱛᱮ ᱡᱮ ᱟᱢ ᱪᱮᱫ ᱮᱢ ᱪᱤᱠᱟᱹ ᱫᱟᱲᱮᱭᱟᱜᱼᱟ, ᱱᱚᱣᱟ ᱫᱚ ᱚᱸᱰᱮ ᱠᱷᱚᱱ ᱵᱚ ᱧᱟᱢᱮᱜᱼᱟ, ᱥᱟᱭᱮᱱᱴᱤᱯᱷᱤᱠ ᱴᱮᱢᱯᱟᱨᱢᱮᱱᱴ ᱠᱷᱚᱱ, ᱥᱟᱭᱮᱱᱴᱤᱯᱷᱤᱠ ᱥᱳᱪ ᱠᱷᱚᱱᱟᱜ, ᱵᱳᱭᱜᱟᱱᱤᱠ ᱥᱳᱪ ᱠᱷᱚᱱᱟᱜ, ᱛᱟᱨᱠᱤᱠ ᱥᱟᱣᱟᱞ ᱠᱷᱚᱱᱟᱜ᱾ ᱵᱤᱞᱠᱩᱞ᱾ ᱭᱟᱱᱤ ᱠᱤ ᱱᱤᱭᱟᱹ ᱠᱚ ᱡᱚ ᱟᱢ ᱥᱮ ᱡᱟᱱᱠᱟᱨᱤᱢ ᱧᱟᱢ ᱠᱟᱜ, ᱱᱤᱭᱟᱹ ᱥᱤᱠᱥᱟ ᱢᱟᱫᱷᱭᱚᱢ ᱛᱮᱢ ᱧᱟᱢ ᱠᱟᱫᱟ, ᱭᱟᱱᱤ ᱠᱤ ᱟᱢ ᱚᱞ ᱯᱟᱲᱦᱟᱣ ᱠᱟᱱᱟᱢ, ᱛᱤᱱᱟᱹᱜ ᱦᱟᱹᱵᱤᱡ ᱮᱢ ᱚᱞ ᱯᱟᱲᱦᱟᱣ ᱠᱟᱱᱟ? ᱵᱤᱞᱠᱩᱞ, ᱵᱤᱞᱠᱩᱞ, ᱵᱤᱞᱠᱩᱞ᱾ ᱟᱯᱱᱟᱨ ᱡᱟᱦᱟᱸ ᱚᱞᱚᱜ ᱯᱟᱲᱦᱟᱜ ᱦᱩᱭ ᱠᱟᱱᱟ, ᱡᱟᱫᱟ ᱫᱩᱨ ᱛᱟᱠ ᱵᱟᱝ ᱦᱩᱭ ᱫᱟᱲᱮ ᱟᱠᱟᱫ, ᱪᱮᱫᱟᱜ ᱥᱮ ᱟᱯᱱᱟᱨ ᱦᱟᱞᱟᱛ ᱚᱱᱠᱟ ᱜᱮ ᱛᱟᱦᱮᱸ ᱞᱮᱱᱟ, ᱡᱮ ᱡᱟᱫᱟ ᱫᱩᱨ ᱛᱟᱠ ᱟᱵᱚ ᱚᱞᱚᱜ ᱯᱟᱲᱦᱟᱜ ᱵᱟᱵᱚ ᱫᱟᱲᱮ ᱟᱠᱟᱫ᱾ ᱮᱱᱛᱮ ᱨᱮᱦᱚᱸ ᱟᱵᱚ HS ᱵᱚ ᱠᱚᱢᱯᱞᱤᱴ ᱟᱠᱟᱫ, ᱚᱱᱟ ᱠᱷᱚᱱ ᱡᱟᱹᱥᱛᱤ ᱵᱟᱵᱚ ᱯᱟᱲᱦᱟᱣ ᱫᱟᱲᱮᱭᱟᱫᱟ᱾ ᱴᱷᱤᱠᱟᱹᱱ ᱜᱮᱭᱟ, ᱴᱷᱤᱠᱟᱹᱱ ᱜᱮᱭᱟ᱾ ᱮᱱᱛᱮ ᱵᱤᱴᱮᱠ ᱢᱟ ᱟᱵᱚ ᱥᱚᱢᱟᱡᱽ ᱨᱮ ᱟᱭᱢᱟ ᱦᱚᱲ ᱠᱚ ᱵᱤᱴᱮᱠ ᱠᱟᱜ ᱜᱮᱭᱟ, ᱴᱷᱤᱠ ᱜᱮᱭᱟ᱾ ᱛᱚᱵᱮ ᱱᱩᱠᱩ ᱟᱭᱢᱟ ᱞᱮᱠᱟᱱ ᱠᱚ ᱠᱤᱛᱟᱹᱵ ᱠᱚ ᱯᱟᱲᱦᱟᱣ ᱠᱟᱫᱟ, ᱞᱮᱠᱤᱱ ᱩᱱᱠᱩ ᱠᱚ ᱦᱚᱲ ᱜᱮ ᱱᱤᱭᱟᱹ ᱟᱱᱫᱷᱵᱤᱥᱣᱟᱥ ᱨᱮ ᱪᱤᱠᱟ ᱠᱚ ᱵᱚᱞᱚᱜ ᱠᱟᱱᱟ? ᱟᱥᱚᱞ ᱦᱩᱭᱩᱜ ᱠᱟᱱᱟ, ᱵᱚᱞᱚᱜ ᱨᱮᱱᱟᱜ ᱢᱤᱫᱴᱮᱱ ᱜᱮ, ᱡᱮᱥᱮ ᱩᱱᱤ ᱡᱟᱦᱟᱸ ᱥᱟᱶᱛᱟ ᱨᱮ ᱦᱟᱨᱟᱜ ᱠᱟᱱᱟᱭ ᱥᱮ, ᱩᱱᱤ ᱵᱟᱪᱯᱟᱱ ᱠᱷᱚᱱ ᱜᱮ ᱩᱱᱤᱭᱟᱜ ᱫᱤᱢᱟᱜᱽ ᱨᱮ ᱟᱱᱫᱷᱵᱤᱥᱣᱟᱥ ᱵᱤᱡᱽ ᱠᱚ ᱜᱷᱩᱥᱟᱹᱲ ᱜᱚᱫᱚᱜ, ᱢᱟᱱᱮ ᱪᱮᱫ ᱤᱧ ᱢᱮᱱᱟ, ᱢᱟᱱᱮ ᱨᱚᱦᱚᱭᱮᱫᱼᱟ ᱠᱚ᱾ ᱠᱳᱭ ᱵᱷᱤ ᱵᱟᱪᱪᱟ ᱟᱜᱟᱨ ᱩᱱᱤ ᱦᱟᱨᱟᱜ ᱠᱟᱱᱟ, ᱛᱚ ᱩᱱᱤ ᱟᱢ ᱚᱸᱰᱮᱢ ᱵᱚᱸᱜᱟ ᱵᱩᱨᱩ ᱦᱚᱪᱚᱭᱮ ᱠᱟᱱᱟ, ᱟᱨᱮᱢ ᱢᱮᱛᱟᱭ ᱠᱟᱱᱟ ᱯᱟᱪᱮ ᱩᱱᱤ ᱵᱟᱧᱪᱟᱣ ᱢᱮᱭᱟ, ᱟᱵᱟᱨᱮᱢ ᱵᱚᱛᱚᱨ ᱦᱚᱪᱚᱭᱮ ᱠᱟᱱᱟ, ᱰᱟᱹᱱ ᱢᱮᱱᱟᱭᱟ, ᱦᱟᱹᱱᱤ ᱢᱮᱱᱟᱭᱟ, ᱱᱚᱣᱟ ᱢᱮᱱᱟᱜᱼᱟ, ᱦᱮᱸ, ᱱᱚᱣᱟ ᱫᱷᱟᱜᱟ ᱦᱚᱨᱚᱜᱽ ᱢᱮ, ᱱᱚᱣᱟ ᱢᱟᱫᱩᱞᱤ ᱦᱚᱨᱚᱜᱽ ᱢᱮ, ᱱᱚᱜᱼᱚᱭ ᱱᱚᱝᱠᱟ ᱠᱟᱛᱮ᱾ ᱛᱚ ᱩᱱᱤ ᱡᱟᱦᱟᱸ ᱛᱤᱨᱮ ᱟᱡᱨᱮᱱ ᱯᱷᱮᱢᱮᱞᱤ ᱦᱚᱲᱮ ᱧᱮᱞᱮᱫ ᱠᱚᱣᱟ ᱵᱟᱝ, ᱡᱮ ᱚᱱᱟ ᱮᱠᱴᱤᱵᱷᱤᱴᱤ ᱥᱟᱶᱛᱮ ᱯᱩᱨᱟᱹ ᱯᱷᱩᱞ ᱚᱱᱟᱨᱮ ᱢᱮᱱᱟᱜ ᱠᱚᱣᱟ, ᱤᱱᱵᱷᱚᱞᱵᱷ ᱢᱮᱱᱟᱜ ᱠᱚᱣᱟ᱾ ᱛᱚ ᱩᱱᱤ ᱡᱟᱦᱟᱸ ᱛᱤᱱᱟᱹᱜ ᱜᱮ ᱚᱞᱚᱜ ᱯᱟᱲᱦᱟᱜ ᱢᱟᱭ, ᱚᱱᱟ ᱡᱟᱦᱟᱸᱭ ᱠᱟᱹᱴᱤᱡ ᱠᱷᱚᱱ ᱧᱮᱞ ᱧᱮᱞ ᱛᱮ ᱦᱟᱨᱟᱣ ᱠᱟᱱᱟ, ᱚᱱᱟ ᱡᱟᱦᱟᱸ ᱫᱤᱢᱟᱜᱽ ᱨᱮ ᱥᱮᱴᱟᱯ ᱩᱛᱟᱹᱨ ᱟᱠᱟᱱ ᱛᱟᱭᱟ, ᱚᱱᱟ ᱵᱟᱭ ᱨᱟᱹᱯᱩᱫ ᱫᱟᱲᱮᱭᱟᱜᱼᱟ᱾ ᱚᱱᱟ ᱠᱷᱚᱱ ᱵᱟᱭ ᱩᱰᱩᱠ ᱫᱟᱲᱮᱭᱟᱜ ᱠᱟᱱᱟ᱾ ᱚᱞᱚᱜ ᱯᱟᱲᱦᱟᱣ ᱢᱟ ᱚᱞᱚᱜ ᱯᱟᱲᱦᱟᱣ ᱠᱟᱱᱟ᱾ ᱵᱳᱭᱜᱟᱱᱤᱠ ᱠᱟᱛᱷᱟᱨ ᱠᱟᱛᱷᱟ ᱟᱢ ᱵᱩᱡᱷᱟᱹᱣ ᱢᱮ ᱡᱮ ᱵᱳᱭᱜᱟᱱᱤᱠ ᱦᱚᱸ, ᱭᱟᱱᱤ ᱚᱱᱟ ᱥᱚᱢᱟᱡᱽ ᱨᱮᱱᱟᱜ ᱚᱱᱟ ᱟᱥᱟᱨ ᱠᱟᱱᱟ᱾ ᱥᱚᱢᱟᱡᱽ ᱨᱮ ᱡᱟᱦᱟᱸ ᱢᱮᱱᱟᱜᱼᱟ, ᱚᱱᱟ ᱟᱥᱟᱨ ᱟᱡ ᱨᱮ ᱪᱟᱵᱟᱜ ᱠᱟᱱᱟ᱾ ᱪᱟᱦᱮ ᱵᱳᱭᱜᱟᱱᱤᱠ ᱦᱚᱸ ᱢᱮᱱᱟᱭᱟ ᱥᱮ, ᱚᱱᱠᱟ ᱦᱚᱸ ᱢᱮᱱᱟᱜ ᱠᱟᱜ ᱠᱚᱣᱟ, ᱟᱹᱰᱤ ᱠᱩᱪ ᱰᱟᱠᱛᱟᱨ ᱦᱚᱸ ᱢᱮᱱᱟᱜ ᱠᱟᱜ ᱠᱚᱣᱟ, ᱡᱮ ᱟᱡ ᱴᱷᱮᱱ ᱫᱷᱟᱜᱟᱢ ᱧᱮᱞ ᱛᱟᱭᱟ, ᱟᱡ ᱦᱚᱸ ᱚᱸᱰᱮ ᱵᱚᱸᱜᱟ ᱴᱷᱮᱱ ᱰᱚᱵᱚᱜᱚᱜᱼᱟᱭ᱾ ᱚᱯᱟᱨᱮᱥᱚᱱ ᱛᱷᱤᱭᱮᱴᱟᱨ ᱵᱚᱞᱚᱜ ᱢᱟᱲᱟᱝ ᱨᱮ ᱩᱱᱤ ᱚᱸᱰᱮ ᱢᱮᱱᱟᱭ ᱡᱮ, "देखो, मैं क्या कर रहा हूँ, अगर जो भी करना है, मैं कर रहा हूँ, बाद बाकी अब भगवान के भरोसा रहे।" ᱢᱟᱱᱮ ᱩᱱᱤ ᱦᱚᱸ ᱵᱷᱟᱜᱽᱣᱟᱱ ᱵᱷᱚᱨᱥᱟ ᱴᱷᱮᱱ ᱠᱩᱞ ᱠᱟᱫᱮᱭᱟ᱾ ᱛᱚ ᱟᱭᱟᱜ ᱚᱱᱟ ᱫᱚ ᱟᱱᱫᱷᱵᱤᱥᱣᱟᱥ ᱠᱟᱱ ᱛᱟᱭᱟ, ᱚᱸᱰᱮ ᱠᱷᱚᱱ ᱵᱟᱭ ᱩᱰᱩᱠ ᱫᱟᱲᱮᱭᱟᱜ ᱠᱟᱱᱟ ᱥᱤᱠᱠᱷᱤᱛ ᱦᱚᱸ᱾ ᱚᱱᱟ ᱠᱟᱱ ᱜᱮᱭᱟ ᱠᱟᱛᱷᱟ ᱫᱚ᱾ ᱟᱪᱪᱷᱟ, ᱡᱮ ᱱᱩᱠᱩ ᱠᱚ ᱠᱟᱹᱢᱤ ᱠᱟᱱᱟ, ᱱᱟᱥᱮᱭᱟᱜ ᱥᱚᱨᱠᱟᱨ ᱴᱷᱮᱡ ᱠᱷᱚᱱ ᱵᱟᱠᱚ ᱵᱚᱛᱚᱨᱚᱜ ᱠᱟᱱᱟ ᱡᱮ ᱩᱱᱤᱭᱟᱜ ᱦᱚᱲ ᱫᱚ ᱟᱱᱫᱷᱵᱤᱥᱣᱟᱥ ᱨᱮᱭ ᱟᱫᱮᱨᱮᱫ ᱠᱚᱣᱟ, ᱥᱮ ᱯᱷᱟᱞᱛᱩ ᱡᱷᱟᱥᱟ ᱮᱢ ᱠᱟᱛᱮ ᱤᱧᱟᱹᱜ ᱞᱟᱡ ᱟᱹᱥᱩᱞᱮᱫ ᱠᱟᱱ ᱛᱟ, ᱵᱚᱞᱮ ᱥᱚᱢᱟᱡᱽ ᱮ ᱵᱚᱛᱚᱨ ᱦᱚᱪᱚ ᱠᱟᱛᱮ, ᱱᱟᱥᱮ ᱱᱩᱠᱩ ᱵᱚᱛᱚᱨ ᱠᱚ ᱟᱹᱭᱠᱟᱹᱣ ᱮᱫᱟ? ᱢᱟᱱᱮ ᱱᱤᱭᱟᱹ ᱫᱚ, ᱱᱚᱣᱟ ᱠᱩᱠᱞᱤ ᱨᱮᱱᱟᱜ ᱵᱟᱨ ᱞᱮᱠᱟᱱᱟᱜ ᱛᱮᱞᱟ ᱢᱮᱱᱟᱜᱼᱟ᱾ ᱢᱤᱫᱴᱮᱱ ᱡᱟᱦᱟᱸᱭ ᱠᱚ ᱠᱟᱹᱢᱤ ᱠᱟᱱᱟ ᱠᱚ, ᱱᱚᱝᱠᱟᱱᱟᱜ ᱡᱟᱦᱟᱸᱭ ᱮᱠᱴᱤᱵᱷᱤᱴᱤ ᱨᱮ ᱥᱟᱢᱤᱞ ᱢᱮᱱᱟᱜ ᱟᱠᱟᱫ ᱠᱚᱣᱟ, ᱟᱱᱫᱷᱵᱤᱥᱣᱟᱥ ᱯᱷᱟᱭᱞᱟᱣ ᱨᱮ, ᱯᱷᱮᱨ ᱱᱚᱝᱠᱟᱱᱟᱜ ᱫᱟᱣᱟ ᱮᱢ ᱨᱮ, ᱥᱮ ᱵᱟᱲᱮ ᱵᱟᱲᱮ ᱫᱟᱣᱟ ᱯᱷᱮᱸᱠᱟᱣ ᱨᱮ, ᱟᱥᱚᱞ ᱩᱱᱠᱩᱣᱟᱜ ᱫᱳᱥ ᱵᱟᱹᱱᱩᱜ ᱟᱱᱟ᱾ ᱪᱮᱫ ᱫᱳᱥ ᱵᱟᱹᱱᱩᱜ ᱟᱱᱟ? ᱱᱤᱛ ᱦᱩᱭᱩᱜ ᱠᱟᱱᱟ ᱟᱭᱟᱜ ᱡᱟᱱᱠᱟᱨᱤ ᱜᱮ ᱵᱟᱹᱱᱩᱜ ᱟᱱᱟ᱾ ᱟᱡ ᱮ ᱢᱚᱱᱮᱭᱟ ᱯᱟᱪᱮᱫ ᱤᱧ ᱡᱟᱦᱟᱸᱧ ᱞᱟᱹᱭᱟ ᱚᱱᱟ ᱫᱚ ᱥᱟᱹᱦᱤᱧ ᱞᱟᱹᱭᱟ, ᱯᱟᱪᱮᱫ ᱱᱚᱝᱠᱟᱛᱮ ᱱᱚᱣᱟ ᱦᱟᱞ ᱩᱰᱩᱠ ᱫᱟᱲᱮᱭᱟᱜᱼᱟ᱾ ᱪᱮᱫᱟᱜ ᱥᱮ ᱟᱡ ᱦᱚᱸ ᱩᱱᱤ ᱚᱱᱟ ᱨᱮᱱᱟᱜ ᱵᱟᱭ ᱛᱩᱞᱟᱹ ᱡᱚᱠᱷᱟ ᱟᱠᱟᱫᱼᱟ, ᱟᱡ ᱜᱮ ᱨᱤᱥᱟᱨᱪ ᱵᱟᱭ ᱨᱤᱥᱟᱨᱪ ᱠᱟᱜᱼᱟ, ᱵᱟᱲᱟᱭ ᱦᱚᱸ ᱵᱟᱭ ᱵᱟᱲᱟᱭᱟ ᱥᱚᱪᱪᱟᱭ, ᱛᱚ ᱩᱱᱤ ᱚᱱᱟᱨᱮ ᱯᱷᱮᱸᱠᱟᱣᱟ᱾ ᱫᱚᱥᱨᱟ, ᱚᱠᱚᱭ ᱫᱚ ᱱᱚᱣᱟ ᱵᱟᱲᱟᱭ ᱠᱟᱛᱮ ᱠᱚ ᱠᱟᱹᱢᱤ ᱠᱟᱱᱟ ᱡᱮ ᱟᱜᱟᱨ ᱤᱧ ᱱᱚᱝᱠᱟᱱᱟᱜ ᱡᱩᱫᱤ ᱟᱹᱰᱤ ᱟᱥᱟᱱ ᱛᱮ ᱡᱩᱫᱤ ᱡᱟᱦᱟᱱᱟᱜ ᱤᱱᱠᱟᱢ ᱥᱟᱱᱟᱧ ᱠᱟᱱᱟ ᱥᱮ ᱤᱧᱟᱹᱜ ᱫᱚᱠᱟᱱ ᱯᱟᱴ ᱥᱟᱡᱟᱣ ᱥᱟᱱᱟᱧ ᱠᱟᱱᱟ, ᱛᱚ ᱟᱹᱰᱤ ᱥᱚᱝᱠᱷᱚᱠ ᱦᱚᱲ ᱟᱱᱫᱷᱵᱤᱥᱣᱟᱥ ᱨᱮ ᱢᱟᱱᱮ ᱵᱟᱡᱷᱟᱣ ᱢᱮᱱᱟᱜ ᱠᱚᱣᱟ, ᱡᱷᱟᱹᱞᱤ ᱢᱮᱱᱟᱜ ᱟᱠᱟᱫ ᱠᱚᱣᱟ, ᱛᱚ ᱚᱱᱟ ᱨᱮᱱᱟᱜ ᱜᱮ ᱯᱷᱟᱭᱫᱟ ᱠᱚ ᱩᱴᱷᱟᱹᱣ ᱮᱫᱟ᱾ कि तुम अंधविश्वास में है, देखो तुम झाड़ फूँक कर दे तो सब हो जाएगा, तुम हमको 15,000 दे दे, ᱦᱮᱸ, 50,000 दे दे। ᱧᱮᱞ ᱠᱟᱜ ᱵᱚ ᱟᱵᱚ ᱠᱤ ᱴᱷᱟᱠ ᱜᱟᱭᱟ ᱠᱳᱭ, ᱯᱮᱯᱟᱨ ᱨᱮᱦᱚᱸ ᱩᱰᱩᱠ ᱵᱟᱲᱟ ᱟᱠᱟᱱᱟ ᱠᱤ ᱟᱱᱫᱷᱵᱤᱥᱣᱟᱥ ᱢᱮ ᱪᱚᱠᱠᱚᱨ ᱢᱮ, ᱡᱷᱟᱲ ᱯᱷᱩᱸᱠ ᱠᱮ ᱪᱚᱠᱠᱚᱨ ᱢᱮ ᱡᱟᱱ ᱪᱟᱞᱟ ᱜᱟᱭᱟ, 50,000 ᱞᱤᱭᱟ᱾ ᱱᱤᱭᱟᱹ ᱟᱱᱫᱷᱵᱤᱥᱣᱟᱥ ᱞᱟᱹᱴᱩ ᱦᱚᱲ ᱠᱤᱥᱟᱹᱬ ᱦᱚᱲ ᱪᱮᱫᱟᱜ ᱵᱟᱝ ᱟᱥᱚᱨᱚᱜ ᱠᱟᱱᱟ? ᱚᱠᱚᱭ ᱯᱚᱭᱥᱟᱣᱟᱱ ᱦᱚᱲ ᱢᱮᱱᱟᱭᱟ, ᱫᱷᱟᱹᱱᱤᱣᱟᱱ ᱦᱚᱲ ᱢᱮᱱᱟᱭᱟ, ᱩᱱᱠᱩ ᱨᱮ ᱪᱮᱠᱟ ᱵᱟᱝ ᱱᱤᱭᱟᱹ ᱟᱥᱚᱨᱚᱜ ᱠᱟᱱᱟ? ᱠᱷᱟᱹᱞᱤ ᱟᱵᱚ ᱨᱮᱸᱜᱮᱡ ᱦᱚᱲ ᱜᱮ ᱪᱮᱫᱟᱜ ᱟᱥᱚᱨᱚᱜ ᱠᱟᱱᱟ? ᱱᱤᱭᱟᱹ ᱟᱱᱫᱷᱵᱤᱥᱣᱟᱥ ᱪᱮᱠᱟ ᱵᱚᱱ ᱵᱩᱡᱷᱟᱹᱣ ᱮᱫᱟ? ᱫᱟᱨᱟᱥᱚᱞ ᱠᱟᱱᱟ ᱩᱱᱠᱩ, ᱵᱤᱞᱠᱩᱞ, ᱵᱤᱞᱠᱩᱞ, ᱨᱮᱸᱜᱮᱡ ᱦᱚᱲ ᱨᱮᱱᱟᱜ ᱟᱹᱰᱤ ᱠᱟᱨᱚᱱ ᱢᱮᱱᱟᱜ ᱟᱠᱟᱫᱼᱟ᱾ ᱱᱚᱣᱟ ᱠᱚ ᱟᱱᱫᱷᱵᱤᱥᱣᱟᱥ ᱨᱮ ᱯᱷᱟᱸᱥᱟᱜ ᱨᱮᱱᱟᱜ ᱟᱹᱰᱤ ᱜᱟᱱ ᱠᱟᱨᱚᱱ ᱢᱮᱱᱟᱜᱼᱟ᱾ ᱯᱩᱭᱞᱩ ᱦᱩᱭᱩᱜ ᱠᱟᱱᱟ ᱟᱵᱚ ᱟᱨᱛᱷᱤᱠ ᱞᱮᱠᱟᱛᱮ ᱵᱚ ᱠᱚᱢᱡᱳᱨ ᱜᱮᱭᱟ, ᱮᱰᱩᱠᱮᱥᱚᱱ ᱢᱮᱱᱫᱚ ᱥᱤᱪᱪᱷᱟ ᱛᱮᱵᱚ ᱠᱚᱢᱡᱳᱨ ᱜᱮᱭᱟ, ᱟᱨ ᱡᱟᱵ ᱮᱰᱩᱠᱮᱥᱚᱱ ᱟᱨ ᱥᱤᱪᱪᱷᱟ ᱟᱨ ᱮᱰᱩᱠᱮᱥᱚᱱ ᱥᱮ ᱟᱨᱛᱷᱤᱠ ᱞᱮᱠᱟᱛᱮ ᱠᱚᱢᱡᱳᱨᱮᱢ ᱛᱟᱦᱮᱱᱟ, ᱛᱚ ᱟᱢᱟᱜ ᱯᱚᱨᱤᱵᱮᱥ ᱨᱮᱱᱟᱜ, ᱚᱲᱟᱜ ᱨᱮᱱᱟᱜ, ᱯᱷᱮᱢᱮᱞᱤ ᱨᱮᱱᱟᱜ ᱦᱟᱞᱚᱛ ᱦᱚᱸ ᱵᱟᱹᱲᱤ ᱠᱚᱢᱡᱳᱨ ᱛᱟᱦᱮᱱᱟ᱾ ᱛᱚ ᱟᱢᱟᱜ ᱚᱲᱟᱜ ᱨᱮ ᱡᱟᱦᱟᱸ ᱚᱵᱷᱟᱵ ᱛᱟᱦᱮᱱᱟ ᱥᱮ, ᱚᱱᱟ ᱚᱵᱷᱟᱵ ᱫᱚ ᱟᱢ ᱱᱚᱝᱠᱟᱢ ᱵᱩᱡᱷᱟᱹᱣᱟ, ᱟᱢ ᱠᱚᱭ ᱵᱷᱤ ᱥᱟᱣᱟᱞ ᱡᱚᱣᱟᱵ ᱥᱮᱫ ᱵᱟᱢ ᱪᱟᱞᱟᱣ ᱞᱟᱹᱜᱤᱫᱚᱜ, ᱪᱮᱫᱟᱜ ᱥᱮ ᱟᱢᱟᱜ ᱢᱚᱠᱟ ᱜᱮ ᱵᱟᱭ ᱮᱢᱟᱢᱟ, ᱟᱢᱟᱜ ᱫᱤᱢᱟᱜᱽ ᱠᱟᱢ ᱜᱮ ᱵᱟᱭ ᱠᱟᱢᱟ, ᱪᱮᱫᱟᱜ ᱥᱮ ᱟᱢ ᱟᱢᱟᱜ ᱚᱵᱷᱟᱵ ᱠᱷᱚᱱ ᱯᱷᱩᱨᱥᱚᱛ ᱮᱢ ᱧᱟᱢᱟ ᱛᱟᱵ ᱛᱚ᱾ ᱛᱚ ᱟᱢᱟᱜ ᱫᱤᱢᱟᱜᱽ ᱢᱟ ᱟᱢᱟᱜ ᱡᱟᱦᱟᱸ ᱚᱵᱷᱟᱵ ᱢᱮᱱᱟᱜᱼᱟ, ᱚᱱᱟ ᱨᱮᱜᱮ ᱵᱟᱡᱷᱟᱣ ᱢᱮᱱᱟᱜᱼᱟ᱾ ᱛᱚ ᱚᱱᱟ ᱠᱷᱟᱹᱛᱤᱨ ᱡᱮᱭᱥᱮ ᱠᱤ ᱤᱧ ᱦᱚᱸ ᱤᱧᱟᱹᱜ ᱚᱵᱷᱟᱵ ᱨᱮ ᱢᱮᱱᱟᱹᱧ, ᱚᱵᱷᱟᱵ ᱥᱚᱝᱥᱟᱨ ᱨᱮ ᱢᱮᱱᱟᱹᱧ, ᱤᱧ ᱦᱚᱸ ᱠᱚᱭ ᱦᱟᱞᱯᱷᱟᱞ ᱫᱚ ᱵᱟᱹᱱᱩᱜ, ᱵᱟᱥ ᱤᱧ ᱡᱟᱦᱟᱸᱧ ᱠᱚᱨᱟᱣ ᱠᱟᱱᱟ, ᱚᱱᱟ ᱫᱚ ᱤᱧᱟᱹᱜ ᱡᱩᱱᱩᱱ ᱠᱟᱱᱟ, ᱱᱚᱣᱟ ᱤᱧᱟᱹᱜ ᱠᱳᱥᱤᱥ ᱠᱟᱱᱟ, ᱱᱚᱣᱟ ᱩᱢᱟᱝ ᱠᱟᱱ ᱛᱤᱧᱟᱹ ᱠᱤ ᱠᱩᱪ ᱦᱟᱢ ᱟᱞᱟᱜᱽ, ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱹᱧ, ᱠᱩᱪ ᱟᱞᱟᱜᱽ ᱥᱳᱪᱮᱝᱜᱮ, ᱟᱨ ᱟᱞᱟᱜᱽ ᱥᱳᱪᱟᱣ ᱟᱠᱟᱫ᱾ ᱛᱚ ᱱᱚᱣᱟ ᱠᱟᱱᱟ ᱠᱟᱨᱚᱱ᱾ ᱟᱨ ᱡᱟᱦᱟᱸ ᱟᱢᱮᱢ ᱥᱟᱣᱟᱞ ᱠᱤᱫᱤᱧᱟ ᱡᱮ ᱠᱤᱥᱟᱹᱬ ᱦᱚᱲ ᱪᱮᱫᱟᱜ ᱱᱚᱣᱟ ᱨᱮ ᱵᱟᱠᱚ ᱯᱷᱟᱸᱥᱟᱜ ᱠᱟᱱᱟ, ᱪᱮᱫᱟᱜ ᱥᱮ ᱩᱱᱤ ᱢᱟ ᱮᱵᱮᱞᱮᱵᱮᱞ ᱜᱮ, ᱩᱱᱤ ᱵᱚᱨᱚᱝ ᱯᱟᱥᱱᱟᱣᱟᱭ, ᱟᱱᱫᱷᱵᱤᱥᱣᱟᱥ ᱮ ᱯᱟᱥᱱᱟᱣᱟ, ᱯᱨᱚᱢᱳᱴᱤᱝ ᱮᱜᱼᱟᱭ᱾ ᱡᱮᱥᱮ ᱛᱤᱦᱤᱧ ᱥᱚᱨᱠᱟᱨ ᱦᱚᱸ ᱟᱹᱰᱤ ᱠᱩᱪ ᱯᱨᱚᱢᱳᱴᱤᱝ ᱠᱮᱜᱼᱟᱭ ᱥᱮ, ᱥᱚᱨᱠᱟᱨᱤ ᱠᱷᱟᱡᱟᱱᱟ ᱠᱷᱚᱱᱟᱜ ᱢᱚᱱᱫᱤᱨ ᱮ ᱵᱮᱱᱟᱣᱮᱜᱼᱟ, ᱦᱮᱸ ᱥᱮ? ᱩᱱᱟᱹᱜ ᱢᱟᱨᱟᱝ ᱢᱟᱨᱟᱝ ᱢᱚᱱᱫᱤᱨ ᱮ ᱵᱮᱱᱟᱣᱟ, ᱩᱱᱤ ᱵᱷᱳᱴ ᱵᱮᱝᱠ ᱞᱟᱹᱜᱤᱫ, ᱟᱵᱚ ᱥᱳᱥᱚᱱ ᱥᱟᱥᱚᱱ ᱵᱚᱱ ᱞᱟᱹᱜᱤᱫ᱾ ᱡᱟᱵ ᱩᱱᱤ ᱡᱩᱫᱤ ᱢᱚᱱᱮᱭᱟ ᱥᱮ ᱱᱚᱣᱟ ᱟᱱᱫᱷᱵᱤᱥᱣᱟᱥ ᱫᱩᱨ ᱫᱟᱲᱮᱭᱟᱜᱼᱟ, ᱟᱵᱚᱣᱟᱜ ᱜᱟᱨᱤᱵᱤ ᱫᱩᱨ ᱞᱮᱱᱠᱷᱟᱱ ᱜᱮᱛᱚ ᱟᱵᱚᱣᱟᱜ ᱟᱨᱛᱷᱤᱠ ᱯᱚᱨᱤᱥᱛᱷᱤᱛᱤ ᱯᱩᱨᱟᱹ ᱥᱟᱪᱟᱞᱚᱜᱼᱟ, ᱭᱟᱱᱤ ᱥᱴᱨᱚᱝᱚᱜᱼᱟ᱾ ᱟᱜᱟᱨ ᱟᱵᱚ ᱱᱚᱠᱨᱤ ᱵᱚ ᱧᱟᱢ ᱠᱮᱭᱟ, ᱡᱚᱵ ᱵᱚ ᱧᱟᱢ ᱠᱮᱭᱟ, ᱟᱵᱚᱣᱟᱜ ᱡᱟᱦᱟᱸ ᱟᱨᱛᱷᱤᱠ ᱥᱛᱷᱤᱛᱤ ᱠᱟᱱᱟ, ᱱᱚᱣᱟ ᱟᱜᱟᱨ ᱤᱭᱟᱹᱭᱮᱱᱟ, ᱢᱟᱱᱮ ᱠᱮᱴᱮᱡ ᱮᱱᱟ, ᱛᱟᱦᱚᱞᱮ ᱢᱟ ᱥᱚᱨᱠᱟᱨᱮ ᱢᱚᱱᱮ ᱠᱷᱟᱱ ᱡᱟᱵ ᱛᱟᱠ ᱟᱵᱚ ᱱᱚᱣᱟ ᱟᱱᱫᱷᱵᱤᱥᱣᱟᱥ ᱦᱚᱸ ᱪᱟᱵᱟ ᱫᱟᱲᱮᱭᱟᱜᱼᱟ, ᱢᱮᱱᱠᱷᱟᱱ ᱩᱱᱤ ᱵᱟᱭ ᱪᱟᱵᱟᱭᱟ᱾ ᱪᱮᱫᱟᱜ ᱥᱮ ᱩᱱᱤ ᱱᱚᱣᱟ ᱟᱱᱫᱷᱵᱤᱥᱣᱟᱥ ᱜᱮ ᱚᱱᱠᱟᱱᱟᱜ ᱡᱤᱱᱤᱥ ᱠᱟᱱᱟ, ᱫᱷᱚᱨᱚᱢ ᱨᱮᱱᱟᱜ ᱡᱟᱦᱟᱸ ᱜᱟᱡᱟᱨ ᱟᱵᱚ ᱥᱟᱢᱟᱝ ᱨᱮ ᱥᱟᱵ ᱠᱟᱛᱮ ᱫᱚᱦᱚ ᱟᱠᱟᱫ ᱵᱟᱝ, ᱱᱚᱣᱟ ᱜᱮ ᱩᱱᱤᱭᱟᱜ ᱟᱹᱰᱤ ᱢᱟᱨᱟᱝ ᱡᱚᱱᱛᱨᱟ ᱠᱟᱱᱟ ᱟᱵᱚ ᱥᱳᱥᱚᱱ ᱥᱟᱥᱚᱱ ᱵᱚᱱ ᱞᱟᱹᱜᱤᱫ᱾ ᱪᱮᱫᱟᱜ ᱥᱮ ᱟᱡ ᱵᱷᱳᱴ ᱥᱮ ᱢᱚᱛᱞᱚᱵ ᱢᱮᱱᱟᱜᱼᱟ᱾ ᱟᱵᱚ ᱫᱚ ᱨᱮᱸᱜᱮᱡ ᱜᱮᱭᱟᱵᱚ, ᱱᱟᱪᱟᱨ ᱜᱮᱭᱟᱵᱚ, ᱟᱵᱚ ᱚᱵᱷᱟᱵ ᱨᱮ ᱢᱮᱱᱟᱜ ᱵᱚᱱᱟ, ᱟᱵᱚ ᱚᱥᱤᱪᱪᱷᱤᱛ ᱜᱮᱭᱟᱵᱚ, ᱵᱮᱨᱳᱡᱽᱜᱟᱨ ᱜᱮᱭᱟᱵᱚ, ᱦᱮᱸ ᱥᱮ, ᱜᱟᱨᱤᱵᱤ ᱥᱛᱚᱨ ᱠᱮ ᱱᱤᱪᱮ ᱨᱮᱵᱚ ᱟᱵᱚ ᱛᱟᱦᱮᱱ ᱠᱟᱱᱟ ᱵᱚ, ᱦᱮᱸ ᱥᱮ, ᱟᱵᱚ ᱫᱟᱨ ᱫᱟᱨ ᱴᱷᱚᱠᱨᱟ ᱵᱚ ᱡᱚᱢᱮᱫ, ᱠᱳᱭ ᱞᱮᱱᱟ ᱫᱮᱱᱟ ᱵᱟᱹᱱᱩᱜᱼᱟ᱾ ᱥᱚᱨᱠᱟᱨ ᱟᱢ ᱫᱚ ᱠᱷᱟᱹᱞᱤ ᱵᱷᱳᱴ ᱵᱮᱝᱠ ᱜᱮ ᱩᱭᱦᱟᱹᱨᱮᱫ ᱢᱮᱭᱟ, ᱚᱱᱟ ᱠᱷᱚᱱ ᱩᱱᱤ ᱪᱮᱫ ᱦᱚᱸ ᱯᱷᱟᱨᱟᱠ ᱯᱟᱲᱟᱣ ᱵᱟᱹᱱᱩᱜ ᱛᱟᱭᱟ᱾ ᱟᱢ ᱤᱱᱥᱟᱱ ᱠᱟᱱᱟᱢ, ᱜᱚᱡ ᱮᱱᱟᱢ, ᱵᱟᱧᱪᱟᱣ ᱮᱱᱟᱢ, ᱟᱢ ᱫᱷᱚᱨᱚᱢ ᱧᱩᱛᱩᱢ ᱛᱮᱢ ᱜᱚᱡ ᱮᱱ, ᱪᱟᱦᱮ ᱟᱢ ᱵᱤᱥᱣᱟᱥ ᱧᱩᱛᱩᱢ ᱛᱮᱢ ᱪᱟᱵᱟᱭᱮᱱ, ᱪᱤᱠᱟᱹᱭᱮᱱᱟᱢ, ᱠᱳᱭ ᱞᱮᱱᱟ ᱫᱮᱱᱟ ᱵᱟᱹᱱᱩᱜᱼᱟ, ᱠᱳᱭ ᱞᱮᱱᱟ ᱫᱮᱱᱟ ᱵᱟᱹᱱᱩᱜᱼᱟ, ᱠᱳᱭ ᱯᱷᱤᱠᱟᱨ ᱵᱟᱹᱱᱩᱜ ᱛᱟᱭᱟ᱾ ᱡᱚᱵᱠᱤ ᱥᱚᱨᱠᱟᱨ ᱜᱮ ᱟᱱᱫᱷᱵᱤᱥᱣᱟᱥ ᱮ ᱯᱨᱚᱢᱳᱴ ᱮᱭᱟ, ᱥᱚᱨᱠᱟᱨᱤ ᱠᱷᱟᱡᱟᱱᱟ ᱠᱷᱚᱱᱟᱜ ᱢᱚᱱᱫᱤᱨ ᱮ ᱵᱮᱱᱟᱣᱟᱭ, ᱦᱮᱸ, ᱯᱷᱤᱨ ᱦᱟᱸᱰᱮ ᱪᱮᱫ ᱤᱧ ᱢᱮᱱᱟ, ᱢᱟᱱᱮ ᱡᱟᱦᱟᱸ ᱠᱚ ᱵᱟᱝ ᱥᱟᱹᱨᱤᱜᱮ ᱥᱚᱝᱵᱤᱫᱷᱟᱱ ᱵᱤᱨᱳᱫᱷᱤ ᱠᱟᱱᱟ, ᱚᱱᱟ ᱠᱚᱭ ᱠᱟᱹᱢᱤᱭᱟ᱾ ᱥᱠᱩᱞ ᱥᱠᱩᱞ ᱥᱚᱨᱚᱥᱚᱛᱤ ᱯᱩᱡᱟᱹ, ᱱᱚᱣᱟ ᱪᱤᱠᱟᱹᱛᱮ ᱯᱟᱨᱢᱤᱥᱚᱱ ᱮᱢ ᱫᱟᱲᱮᱭᱟᱜᱼᱟ, ᱡᱚᱵᱠᱤ ᱥᱚᱝᱵᱤᱫᱷᱟᱱ ᱵᱤᱨᱳᱫᱷᱤ ᱠᱟᱛᱷᱟ ᱠᱟᱱᱟ? ᱟᱨᱴᱤᱠᱮᱞ 25 ᱨᱮ ᱱᱚᱣᱟ ᱥᱯᱚᱥᱴᱚ ᱚᱞ ᱟᱠᱟᱱᱟ, ᱠᱚᱭ ᱵᱷᱤ ᱟᱢ ᱥᱚᱨᱠᱟᱨᱤ ᱵᱤᱫᱽᱫᱟᱞᱚᱭ ᱨᱮ, ᱦᱮᱸ, ᱥᱠᱩᱞ ᱠᱚᱞᱮᱡᱽ ᱨᱮ, ᱭᱟᱱᱤ ᱥᱚᱨᱠᱟᱨᱤ ᱯᱨᱚᱛᱤᱥᱴᱷᱟᱱ ᱨᱮ, ᱠᱚᱭ ᱵᱷᱤ ᱚᱯᱷᱤᱥ ᱠᱟᱱ, ᱯᱨᱚᱛᱤᱥᱴᱷᱟ ᱠᱟᱱ, ᱚᱱᱟ ᱡᱟᱭᱜᱟ ᱨᱮ ᱠᱚᱭ ᱵᱷᱤ ᱢᱤᱫ ᱫᱷᱚᱨᱚᱢ ᱨᱮᱱᱟᱜ ᱵᱚᱸᱜᱟ ᱵᱩᱨᱩ ᱵᱟᱢ ᱫᱟᱲᱮᱭᱟᱜᱼᱟ᱾ ᱛᱚ ᱦᱩᱭᱩᱜ ᱠᱟᱱ ᱜᱮᱭᱟ ᱥᱮ? ᱥᱚᱨᱠᱟᱨᱟᱜ ᱪᱮᱫ ᱟᱪᱪᱷᱟ, ᱱᱚᱰᱮ ᱢᱤᱫᱴᱮᱱ ᱠᱟᱛᱷᱟᱢ ᱥᱟᱵ ᱧᱟᱢ ᱠᱮᱫᱟ᱾ ᱱᱚᱰᱮ ᱟᱢ ᱟᱨᱴᱤᱠᱮᱞ 25 ᱢᱤᱫᱴᱮᱱ ᱮᱱᱛᱮ ᱱᱤᱭᱟᱹ ᱟᱢ ᱥᱟᱵ ᱧᱟᱢ ᱠᱮᱫᱟ᱾ ᱟᱪᱪᱷᱟ, ᱱᱤᱭᱟᱹ ᱢᱮᱱᱛᱮ ᱥᱚᱨᱠᱟᱨᱤ ᱥᱛᱷᱟᱱ ᱨᱮ ᱵᱚᱞᱮ ᱟᱢ ᱡᱟᱦᱟᱱᱟᱜ ᱯᱩᱡᱟᱹ ᱯᱟᱴ ᱵᱟᱢ ᱦᱩᱭ ᱫᱟᱲᱮᱭᱟᱜᱼᱟ᱾ ᱟᱨ ᱞᱮᱠᱤᱱ ᱟᱵᱚ ᱥᱚᱢᱟᱡᱽ ᱛᱟᱞᱟᱨᱮ ᱡᱤᱛᱱᱟ ᱵᱷᱤ ᱱᱩᱠᱩ ᱤᱥᱟᱹᱭ ᱦᱚᱲ ᱦᱮᱱᱟᱜ ᱠᱚ, ᱱᱩᱠᱩ ᱢᱟ ᱥᱟᱨᱮᱟᱢ ᱠᱚ ᱯᱟᱲᱦᱟᱣᱮᱫ ᱠᱚ, ᱱᱩᱠᱩ ᱫᱚ ᱱᱤᱭᱟᱹ ᱠᱟᱹᱱᱩᱱ ᱫᱚ ᱵᱟᱝ ᱞᱟᱹᱜᱩᱜ ᱠᱟᱱᱟ ᱤᱥᱟᱹᱭ ᱦᱚᱲ ᱨᱮ? ᱵᱤᱞᱠᱩᱞ ᱦᱩᱭᱩᱜ ᱪᱟᱹᱦᱤ, ᱵᱤᱞᱠᱩᱞ ᱦᱩᱭᱩᱜ ᱪᱟᱹᱦᱤ ᱠᱟᱱᱟ᱾ ᱚᱱᱟ ᱦᱚᱸ ᱟᱵᱚ ᱵᱩᱡᱷᱟᱹᱣ ᱞᱟᱜᱟᱣ ᱵᱚᱱᱟ ᱡᱮ ᱚᱠᱟ ᱚᱠᱟ ᱡᱟᱭᱜᱟ ᱨᱮ, ᱚᱠᱟ ᱠᱚ ᱯᱨᱚᱛᱤᱥᱴᱷᱟᱱ ᱨᱮ ᱟᱢᱮᱢ, ᱯᱟᱵᱽᱞᱤᱠ ᱡᱩᱫᱤ ᱟᱢ ᱢᱮᱱᱟᱜ ᱟᱠᱟᱫ ᱛᱟᱢᱟ, ᱭᱟᱱᱤ ᱯᱟᱨᱥᱚᱱᱟᱞ ᱡᱩᱫᱤ ᱟᱢ ᱡᱟᱦᱟᱱᱟᱜ ᱯᱨᱚᱛᱤᱥᱴᱷᱟᱱ ᱠᱷᱩᱞᱟᱹᱣ ᱟᱠᱟᱫ, ᱛᱚ ᱚᱱᱟ ᱫᱷᱟᱹᱨᱤᱡ ᱮᱢ ᱠᱚᱨᱟᱣ ᱫᱟᱲᱮᱭᱟᱜᱼᱟ᱾ ᱚᱱᱟ ᱦᱚᱸ ᱟᱜᱟᱨ ᱦᱟᱨ ᱠᱚᱭ ᱠᱷᱚᱡᱚᱜ ᱠᱷᱟᱱᱮ, ᱟᱜᱟᱨ ᱚᱸᱰᱮ ᱦᱚᱸ ᱟᱜᱟᱨ ᱦᱟᱨ ᱫᱷᱚᱨᱚᱢ ᱨᱮᱱ ᱦᱚᱲ ᱡᱩᱫᱤ ᱯᱟᱲᱦᱟᱜ ᱠᱟᱱᱟ ᱯᱟᱵᱽᱞᱤᱠ ᱯᱨᱚᱛᱤᱥᱴᱷᱟᱱ ᱨᱮᱦᱚᱸ, ᱛᱚ ᱚᱸᱰᱮ ᱵᱟᱢ ᱠᱚᱨᱟᱣ ᱫᱟᱲᱮᱭᱟᱜᱼᱟ᱾ ᱯᱩᱨᱟᱹ ᱱᱚᱣᱟ, ᱢᱟᱱᱮ ᱪᱮᱫ ᱤᱧ ᱢᱮᱱᱟ, ᱫᱷᱚᱨᱚᱢ ᱨᱮᱱᱟᱜ ᱵᱷᱟᱭᱞᱮᱱᱥ᱾ ᱵᱤᱞᱠᱩᱞ, ᱵᱤᱞᱠᱩᱞ, ᱵᱤᱞᱠᱩᱞ᱾ ᱪᱮᱫᱟᱜ ᱡᱮ ᱧᱮᱞᱮᱫ ᱠᱚᱣᱟ, ᱡᱤᱛᱱᱟ ᱵᱷᱤ ᱤᱥᱟᱹᱭ ᱢᱮᱱᱟᱜ ᱠᱚᱣᱟ, ᱡᱮ ᱵᱚᱞᱮ ᱵᱟᱠᱚ ᱢᱮᱱᱟ, ᱠᱳᱪᱤᱝ ᱥᱠᱩᱞ ᱨᱮ ᱟᱢ ᱚᱱᱟ ᱚᱞ ᱠᱟᱱᱟ, ᱵᱚᱞᱮ ᱥᱤᱠᱪᱷᱟ ᱥᱛᱷᱟᱱ ᱨᱮ ᱠᱩᱪ ᱚᱠᱟ ᱯᱮ ᱥᱚᱝᱵᱤᱫᱷᱟᱱ ᱱᱚᱝᱠᱟ ᱚᱞ ᱠᱟᱱᱟ, ᱵᱚᱞᱮ ᱥᱛᱷᱟᱱ ᱯᱮ ᱟᱢ ᱫᱷᱟᱨᱢᱤᱠ ᱵᱟᱢ ᱯᱟᱲᱦᱟᱣ ᱫᱟᱲᱮᱭᱟᱠᱚᱣᱟ᱾ ᱟᱨ ᱞᱮᱠᱤᱱ ᱩᱱᱠᱩ ᱥᱟᱨᱮᱟᱢ ᱠᱚ ᱯᱟᱲᱦᱟᱣᱮᱫ ᱠᱚᱣᱟ᱾ ᱵᱤᱞᱠᱩᱞ, ᱵᱤᱞᱠᱩᱞ᱾ ᱥᱤᱠᱪᱷᱟ ᱨᱮ ᱫᱷᱟᱨᱢᱤᱠ ᱡᱤᱱᱤᱥ ᱵᱟᱝ ᱦᱩᱭᱩᱜ ᱫᱚᱨᱠᱟᱨ ᱠᱟᱱᱟ᱾ ᱠᱟᱹᱱᱩᱱ ᱫᱚ, ᱦᱮᱸ, ᱦᱮᱸ, ᱦᱮᱸ᱾ ᱟᱨ ᱵᱟᱠᱚ ᱩᱞᱞᱚᱝᱜᱷᱚᱱ ᱫᱟ ᱱᱤᱭᱟᱹ ᱟᱨᱴᱤᱠᱮᱞ 25? ᱵᱤᱞᱠᱩᱞ, ᱵᱤᱞᱠᱩᱞ ᱩᱞᱞᱚᱝᱜᱷᱚᱱ ᱦᱩᱭᱩᱜ ᱠᱟᱱᱟ᱾ ᱟᱢ ᱡᱟᱦᱟᱸ ᱨᱮ ᱥᱟᱪᱪᱮ, ᱟᱨ ᱡᱟᱦᱟᱸ ᱜᱮ ᱟᱢ ᱢᱤᱫᱴᱮᱡ ᱡᱤᱱᱤᱥ ᱵᱩᱡᱷᱟᱹᱣ ᱦᱩᱭᱩᱜᱼᱟ, ᱡᱮ ᱫᱷᱚᱨᱚᱢ ᱫᱚ ᱴᱳᱴᱟᱞ ᱜᱮ ᱠᱟᱞᱯᱚᱱᱤᱠ ᱠᱚᱱᱥᱮᱯᱴ ᱠᱟᱱᱟ, ᱠᱟᱞᱯᱚᱱᱤᱠ ᱠᱟᱱᱟ, ᱥᱟᱪᱪᱟᱭ ᱫᱚ ᱵᱟᱝ ᱠᱟᱱᱟ᱾ ᱥᱤᱠᱪᱷᱟ ᱨᱮ ᱟᱜᱟᱨ ᱟᱢ ᱠᱟᱞᱯᱚᱱᱤᱠ ᱮᱢ ᱪᱮᱫ ᱟᱭᱟ ᱵᱟᱝ, ᱛᱚ ᱩᱱᱤ ᱥᱟᱪᱪᱟ ᱡᱟᱦᱟᱸ ᱥᱤᱠᱪᱷᱟ ᱠᱟᱱᱟ, ᱭᱟᱱᱤ ᱡᱟᱦᱟᱸ ᱨᱤᱭᱮᱞ ᱮᱰᱩᱠᱮᱥᱚᱱ ᱠᱟᱱᱟ, ᱛᱚ ᱚᱱᱟ ᱮᱰᱩᱠᱮᱥᱚᱱ ᱵᱟᱭ ᱧᱟᱢᱟ᱾ ᱚᱱᱮ ᱢᱤᱫ ᱜᱷᱟᱹᱲᱤ ᱢᱟᱲᱟᱝ ᱨᱮᱜᱮ ᱞᱟᱝ ᱞᱟᱹᱭ ᱠᱮᱜᱼᱟ ᱡᱮ ᱡᱟᱦᱟᱸ ᱛᱤᱱᱟᱹᱜ ᱜᱮ ᱮᱰᱩᱠᱮᱴᱮᱰ ᱵᱮᱱ, ᱮᱰᱩᱠᱮᱥᱚᱱ ᱟᱨ ᱮᱰᱩᱠᱮᱴᱮᱰ ᱫᱚ ᱵᱟᱱᱟᱨ ᱵᱷᱮᱜᱟᱨ ᱵᱷᱮᱜᱟᱨ ᱠᱟᱱᱟ, ᱦᱮᱸ ᱥᱮ? ᱛᱚ ᱟᱢᱟᱜ ᱡᱟᱦᱟᱸ ᱥᱤᱠᱪᱷᱟ ᱠᱟᱱᱟ, ᱚᱱᱟ ᱨᱮᱱᱟᱜ ᱩᱯᱨᱩᱢ ᱜᱮ ᱠᱟᱱᱟ कि गलत और सही का पहचानना और उसे अलग करके सही को अपनाना। ᱛᱚ ᱱᱚᱣᱟ ᱠᱟᱱᱟ ᱥᱤᱠᱪᱷᱟ ᱨᱮᱱᱟᱜ᱾ ᱟᱢ ᱜᱟᱞᱟᱛ ᱟᱨ ᱟᱥᱞᱤᱭᱟᱛ ᱟᱨ ᱱᱟᱠᱞᱤᱭᱟᱜ ᱠᱳᱭ ᱯᱷᱟᱨᱟᱠ ᱵᱟᱹᱱᱩᱜ ᱛᱟᱢᱟ᱾ ᱡᱮᱥᱮ ᱠᱟᱞᱯᱚᱱᱤᱠ ᱟᱨ ᱵᱟᱥᱛᱚᱵᱤᱠ ᱨᱮᱱᱟᱜ ᱠᱳᱭ ᱟᱢ ᱯᱷᱟᱨᱟᱠ ᱵᱟᱹᱱᱩᱜ ᱛᱟᱢᱟ᱾ ᱦᱮᱸ, ᱨᱤᱞ ᱟᱨ ᱨᱤᱭᱮᱞ ᱨᱮ ᱠᱳᱭ ᱯᱷᱟᱨᱟᱠ ᱵᱟᱢ ᱵᱩᱡᱷᱟᱹᱣ ᱮᱫᱟ᱾ ᱪᱮᱫ ᱠᱟᱱᱟ ᱱᱚᱣᱟ? ᱥᱤᱠᱪᱷᱟ ᱠᱟᱱᱟ? ᱟᱪᱪᱷᱟ᱾ ᱱᱚᱣᱟ ᱜᱮᱭᱟᱱ, ᱟᱪᱪᱷᱟ ᱜᱚᱝᱠᱮ, ᱱᱚᱣᱟ ᱜᱮᱭᱟᱱ ᱠᱟᱱᱟ? ᱟᱪᱪᱷᱟ, ᱢᱩᱪᱟᱹᱫ ᱨᱮ ᱱᱟᱥᱮ ᱪᱮᱫ ᱥᱟᱸᱫᱮᱥ ᱮᱢᱟᱣ ᱠᱚᱣᱟ? ᱡᱟᱥᱮ ᱠᱷᱟᱴᱚ ᱢᱟᱪᱷᱟ ᱛᱮ ᱞᱟᱹᱭ ᱛᱟᱞᱟᱝ ᱢᱮ᱾ ᱮᱠᱵᱟᱨᱮ ᱟᱹᱰᱤ ᱠᱷᱟᱴᱚ ᱠᱷᱟᱴᱚ ᱛᱤᱧ ᱞᱟᱹᱭᱮᱜᱼᱟ᱾ ᱚᱡᱷᱟ ᱥᱚᱠᱟ ᱡᱟᱱᱜᱩᱨᱩ ᱛᱟᱱᱛᱨᱤᱠ ᱯᱤᱲ ᱵᱟᱵᱟ, ᱡᱩᱫᱤ ᱵᱟᱹᱠᱤ ᱟᱯᱮ ᱴᱷᱮᱱ ᱚᱱᱠᱟᱱᱟᱜ ᱫᱟᱲᱮ ᱢᱮᱱᱟᱜᱼᱟ, ᱛᱚ ᱵᱟᱭ ᱯᱨᱚᱥᱮᱥ ᱞᱟᱹᱭ ᱫᱚ ᱟᱯᱮ ᱚᱱᱟ ᱥᱟᱵᱤᱛ ᱯᱮ ᱡᱮ ᱟᱯᱮ ᱴᱷᱮᱱ ᱚᱞᱚᱠᱤᱠ ᱫᱟᱲᱮ ᱢᱮᱱᱟᱜ ᱟᱠᱟᱫᱼᱟ᱾ ᱵᱟᱭ ᱯᱨᱚᱥᱮᱥ ᱡᱩᱫᱤ ᱯᱮ ᱦᱤᱡᱩᱜ ᱥᱟᱱᱟᱭᱮᱫ ᱯᱮᱭᱟ, ᱛᱚ ᱮᱯᱞᱤᱠᱮᱥᱚᱱ ᱚᱞ ᱯᱮ, ᱠᱳᱭ ᱵᱷᱤ ᱪᱮᱱᱮᱞ ᱣᱟᱞᱟ ᱢᱚᱫᱽᱫᱷᱚᱥᱛᱷᱟ ᱵᱮᱱᱟᱣ ᱠᱚᱯᱮ, ᱤᱧ ᱥᱟᱶᱛᱮ ᱩᱱᱠᱩ ᱠᱚ ᱢᱚᱫᱽᱫᱷᱚᱥᱛᱷᱟᱭᱟ, ᱟᱵᱚ ᱠᱚ ᱛᱟᱞᱟᱨᱮ, ᱤᱧ ᱟᱨ ᱟᱯᱮ ᱠᱚ ᱛᱟᱞᱟᱨᱮ ᱢᱚᱫᱽᱫᱷᱚᱥᱛᱷᱟ ᱨᱮ ᱠᱳᱭ ᱵᱷᱤ ᱪᱮᱱᱮᱞ ᱦᱤᱡᱩᱜ ᱢᱟᱭ, ᱤᱧ ᱮᱠᱥᱮᱯᱴ ᱮᱭᱟ᱾ ᱞᱤᱠᱷᱤᱛ ᱵᱷᱟᱵᱮ ᱟᱡ ᱮᱢᱚᱜ ᱢᱟᱭ ᱡᱮ ᱤᱧ ᱴᱷᱮᱱ ᱚᱱᱠᱟᱱᱟᱜ ᱵᱚᱸᱜᱟ ᱫᱟᱲᱮ ᱢᱮᱱᱟᱜᱼᱟ, ᱡᱟᱦᱟᱸ ᱫᱤᱭᱮᱛᱮ ᱤᱧ ᱨᱳᱜᱽ ᱟᱡᱟᱨᱤᱧ ᱴᱷᱤᱠ ᱮᱭᱟ᱾ ᱢᱤᱫ᱾ ᱫᱚᱥᱟᱨ, ᱟᱵᱚ ᱥᱟᱶᱛᱟ ᱤᱫᱤ ᱠᱟᱛᱮ ᱦᱩᱰᱤᱧ ᱢᱟᱪᱷᱟ ᱥᱟᱸᱫᱮᱥ ᱤᱧ ᱮᱢᱟ ᱠᱤ ᱱᱤᱛᱚᱜ ᱚᱠᱛᱚ ᱨᱮ, ᱱᱚᱣᱟ ᱚᱠᱛᱚ ᱨᱮ ᱪᱮᱸᱜᱷᱟ ᱟᱨ ᱪᱮᱴᱷᱟ ᱨᱮᱱᱟᱜ ᱟᱹᱰᱤ ᱞᱟᱹᱠᱛᱤ ᱢᱮᱱᱟᱜᱼᱟ᱾ ᱟᱨ ᱵᱟᱝᱠᱷᱟᱱ ᱢᱟᱱᱥᱤᱠ ᱜᱩᱞᱟᱢᱤ ᱱᱚᱝᱠᱟ ᱜᱩᱞᱟᱢᱤ ᱡᱟᱠᱲᱟᱜᱼᱟᱭ, ᱛᱤᱥ ᱦᱚᱸ ᱟᱵᱚ ᱜᱩᱞᱟᱢᱤ ᱠᱷᱚᱱ, ᱪᱟᱦᱮ ᱢᱟᱱᱥᱤᱠ ᱜᱩᱞᱟᱢᱤ, ᱪᱟᱦᱮ ᱨᱟᱡᱽᱟᱹᱨᱤ ᱜᱩᱞᱟᱢᱤ, ᱪᱟᱦᱮ ᱟᱨᱛᱷᱤᱠ ᱜᱩᱞᱟᱢᱤ, ᱪᱟᱦᱮ ᱥᱟᱝᱥᱠᱨᱤᱛᱤᱠ ᱜᱩᱞᱟᱢᱤ, ᱪᱟᱦᱮ ᱠᱟᱞᱪᱟᱨ ᱜᱩᱞᱟᱢᱤ, ᱱᱚᱣᱟ ᱠᱷᱚᱱ ᱟᱵᱚ ᱵᱟᱵᱚ ᱩᱰᱩᱠ ᱫᱟᱲᱮᱭᱟᱜᱼᱟ᱾ ᱟᱜᱟᱨ ᱟᱢ ᱥᱟᱹᱨᱤ ᱜᱮ ᱜᱩᱞᱟᱢ ᱛᱟᱦᱮᱸ ᱥᱟᱱᱟᱭᱮᱫ ᱢᱮᱭᱟ, ᱛᱚ ᱢᱩᱵᱟᱨᱚᱠ ᱦᱳ᱾ ᱟᱜᱟᱨ ᱥᱟᱹᱨᱤ ᱜᱮ ᱟᱢ ᱯᱷᱩᱨᱜᱟᱹᱞᱚᱜ ᱥᱟᱱᱟᱭᱮᱫ ᱢᱮᱭᱟ, ᱦᱮᱸ ᱥᱮ, ᱛᱚ ᱯᱷᱤᱨ ᱟᱢ ᱞᱟᱦᱟ ᱦᱤᱡᱩᱜ ᱢᱮ᱾ ᱡᱩᱣᱟᱹᱱ ᱯᱟᱹᱴᱷᱩᱣᱟᱹ, ᱡᱩᱣᱟᱹᱱ ᱠᱚᱲᱟ ᱠᱩᱲᱤ ᱠᱚ, ᱪᱮᱸᱜᱷᱟᱜ ᱛᱟᱵᱚᱱ ᱯᱮ, ᱦᱩᱞᱥᱟᱹᱭ ᱟᱲᱟᱝ ᱫᱮᱞᱟ, ᱟᱯᱮ ᱦᱚᱸ ᱦᱩᱞᱥᱟᱹᱭ ᱟᱲᱟᱝ ᱟᱹᱜᱩᱭ ᱛᱟᱵᱚᱱ ᱯᱮ, ᱦᱩᱞᱥᱟᱹᱭ ᱞᱟᱹᱜᱤᱫ ᱥᱟᱯᱲᱟᱜ ᱛᱟᱵᱚᱱ ᱯᱮ, ᱦᱩᱞᱥᱟᱹᱭ ᱮᱛᱚᱦᱚᱵ ᱛᱟᱵᱚᱱ ᱯᱮ᱾ ᱚᱱᱟ ᱫᱚ ᱵᱟᱭᱪᱟᱨᱤᱠ, ᱵᱳᱭᱜᱟᱱᱤᱠ ᱦᱩᱞᱥᱟᱹᱭ ᱨᱮᱱᱟᱜ ᱠᱟᱛᱷᱟᱧ ᱞᱟᱹᱭᱮᱜᱼᱟ, ᱦᱟᱹᱛᱭᱟᱹᱨ ᱨᱮᱱᱟᱜ ᱫᱚ ᱵᱟᱝ, ᱠᱳᱭ ᱦᱤᱝᱥᱟ ᱨᱮᱱᱟᱜ ᱫᱚ ᱵᱟᱝ᱾ ᱵᱳᱭᱪᱟᱨᱤᱠ, ᱵᱳᱭᱜᱟᱱᱤᱠ ᱥᱳᱪ, ᱛᱟᱨᱠᱤᱠ ᱥᱳᱪ ᱠᱮ ᱥᱟᱛᱷ ᱫᱮᱞᱟ ᱦᱤᱡᱩᱜ ᱛᱟᱵᱚᱱ ᱯᱮ ᱟᱨ ᱵᱮᱠᱠᱷᱟ ᱵᱤᱥᱞᱮᱥᱚᱱ ᱯᱮ, ᱚᱱᱟ ᱨᱮᱱᱟᱜ ᱵᱮᱠᱠᱷᱟ ᱯᱟᱸᱡᱟ ᱠᱟᱛᱮ ᱥᱟᱹᱨᱤᱭᱟᱜ ᱟᱯᱱᱟᱨ ᱯᱮ᱾ ᱨᱤᱭᱮᱞᱤᱴᱤ ᱟᱹᱰᱤ ᱟᱸᱴ ᱜᱮᱭᱟ, ᱱᱚᱣᱟ ᱟᱯᱱᱟᱨ ᱨᱮ ᱥᱟᱪᱟᱭ ᱟᱯᱱᱟᱨ ᱨᱮ ᱟᱹᱰᱤ ᱟᱸᱴ ᱵᱩᱡᱷᱟᱹᱜ ᱜᱮᱭᱟ᱾ ᱟᱹᱰᱤ ᱜᱟᱱ ᱟᱢᱟᱜ ᱥᱟᱪᱟᱭ ᱠᱟᱛᱷᱟ ᱨᱮ ᱪᱤᱲ ᱠᱚ ᱵᱩᱡᱷᱟᱹᱣᱟ, ᱩᱱᱠᱩ ᱠᱷᱟᱴᱚᱜ ᱞᱮᱠᱟ ᱠᱚ ᱵᱩᱡᱷᱟᱹᱣᱟ, ᱩᱱᱠᱩ ᱠᱟᱹᱴᱤᱡᱚᱜ ᱞᱮᱠᱟ ᱠᱚ ᱵᱩᱡᱷᱟᱹᱣᱟ, ᱯᱷᱤᱨ ᱠᱚ ᱪᱤᱞ ᱢᱤᱞᱟᱹ ᱟᱠᱚ ᱟᱨ ᱯᱷᱤᱨ ᱟᱢ ᱪᱮᱛᱟᱱ ᱨᱮ ᱵᱮᱵᱟᱹᱲᱤᱡ ᱨᱚᱲ ᱢᱮᱭᱟᱭ, ᱵᱮᱵᱟᱹᱲᱤᱡ ᱡᱟᱦᱟᱱᱟᱜ ᱜᱮ ᱴᱮᱜᱽ ᱮ ᱞᱟᱜᱟᱣ ᱟᱢᱟ᱾ ᱛᱚ ᱠᱳᱭ ᱵᱟᱛ ᱵᱟᱹᱱᱩᱜᱼᱟ, ᱱᱚᱣᱟ ᱫᱚ ᱞᱟᱹᱲᱦᱟᱹᱭ ᱠᱟᱱᱟ, ᱦᱩᱞᱥᱟᱹᱭ ᱠᱟᱱᱟ, ᱱᱚᱣᱟ ᱫᱚ ᱱᱚᱝᱠᱟ ᱜᱮ ᱦᱩᱭᱩᱜᱼᱟ᱾ ᱡᱮᱥᱮ ᱦᱩᱞᱥᱟᱹᱭ ᱫᱚ ᱚᱱᱠᱟᱱᱟᱜ ᱢᱤᱫ ᱦᱩᱫᱤᱥ ᱠᱟᱱᱟ, ᱡᱟᱦᱟᱸ ᱫᱚ ᱢᱤᱫ ᱥᱳᱪ ᱯᱟᱞᱴᱟᱣ ᱜᱚᱫ ᱠᱟᱜᱼᱟᱭ, ᱢᱤᱫ ᱛᱟᱠᱷᱟ ᱯᱟᱞᱴᱟᱣ ᱠᱟᱛᱮ ᱯᱷᱤᱨ ᱱᱟᱭ ᱚᱨᱛᱮ ᱱᱟᱭᱟ ᱥᱳᱪ ᱮ ᱟᱹᱜᱩᱭᱟ᱾ ᱱᱚᱣᱟ ᱜᱮ ᱠᱟᱱᱟ ᱵᱳᱭᱜᱟᱱᱤᱠ ᱥᱳᱪ᱾ ᱵᱳᱭᱜᱟᱱᱤᱠ ᱥᱳᱪ ᱫᱚ ᱜᱚᱛᱤᱥᱤᱞ ᱜᱮᱭᱟ ᱟᱨ ᱪᱟᱞᱟᱣᱟᱱ ᱜᱮᱭᱟ᱾ ᱱᱚᱣᱟ ᱫᱚ ᱚᱠᱟᱨᱮ ᱴᱷᱟᱣᱨᱟᱣ ᱫᱚ ᱵᱟᱝ ᱠᱟᱱᱟ᱾ ᱡᱟᱦᱟᱸ ᱫᱟᱜ ᱴᱷᱟᱣᱨᱟᱣ ᱛᱟᱦᱮᱱᱟ, ᱛᱚ ᱚᱱᱟ ᱨᱮᱫᱚ ᱠᱤᱴᱟᱱᱩ ᱠᱚ ᱯᱟᱭᱫᱟᱜᱼᱟ᱾ ᱛᱚ ᱵᱮᱦᱛᱟ ᱦᱩᱣᱟ ᱯᱟᱱᱤ ᱨᱮᱫᱚ ᱚᱱᱟ ᱫᱚ ᱥᱟᱯᱷᱟ ᱥᱩᱛᱨᱟ ᱛᱟᱦᱮᱱᱟ᱾ ᱚᱱᱮ ᱚᱱᱠᱟ ᱟᱵᱚᱣᱟᱜ ᱫᱤᱢᱟᱜᱽ ᱦᱚᱸ ᱴᱷᱮᱦᱨᱟ ᱦᱩᱣᱟ ᱵᱟᱝ ᱞᱟᱹᱠᱛᱤ ᱠᱟᱱᱟ᱾ ᱟᱵᱚᱣᱟᱜ ᱥᱳᱪ ᱦᱚᱸ ᱴᱷᱮᱦᱨᱟ ᱦᱩᱣᱟ ᱫᱚ ᱵᱟᱝ, ᱟᱵᱚᱣᱟᱜ ᱦᱚᱸ ᱚᱱᱠᱟ ᱜᱮ ᱪᱟᱞᱟᱢᱟᱱ ᱦᱩᱭᱩᱜ ᱫᱚᱨᱠᱟᱨ ᱠᱟᱱᱟ, ᱵᱟᱦᱟᱣ ᱦᱩᱭᱩᱜ ᱫᱚᱨᱠᱟᱨ ᱠᱟᱱᱟ᱾ ᱛᱟᱵ ᱜᱮ ᱟᱢ ᱱᱟᱭᱟ ᱱᱟᱭᱟ ᱠᱚ ᱪᱤᱡᱽ ᱮᱢ ᱪᱮᱫ ᱫᱟᱲᱮᱭᱟᱜᱼᱟ᱾ ᱪᱮᱫᱟᱜ ᱥᱮ ᱱᱚᱣᱟ ᱢᱟᱹᱱᱢᱤ ᱡᱟᱭᱚᱱ ᱟᱹᱰᱤ ᱦᱩᱰᱤᱧ ᱜᱮᱭᱟ, ᱱᱚᱣᱟ ᱨᱮ ᱟᱢᱟᱜ ᱡᱤᱭᱚᱱ ᱩᱱᱨᱮ ᱥᱟᱨᱛᱷᱚᱠᱚᱜᱼᱟ, ᱡᱟᱵ ᱟᱢ ᱢᱟᱹᱱᱢᱤ ᱞᱮᱠᱟ ᱢᱟᱹᱱᱢᱤ ᱦᱩᱭ ᱠᱟᱛᱮ ᱵᱟᱧᱪᱟᱣ ᱨᱮᱱᱟᱜ ᱟᱢᱮᱢ ᱨᱤᱠᱟᱹᱭᱟ, ᱢᱟᱹᱱᱢᱤ ᱞᱮᱠᱟᱱ ᱢᱟᱹᱱᱢᱤ ᱟᱛᱮᱢ ᱵᱟᱧᱪᱟᱣ ᱛᱟᱦᱮᱸ ᱫᱟᱲᱮᱭᱟᱜᱼᱟ᱾ ᱱᱚᱣᱟ ᱜᱮ ᱢᱟᱹᱱᱢᱤᱭᱟᱜ ᱡᱤᱭᱚᱱ ᱠᱟᱱᱟ᱾ ᱛᱚ ᱚᱱᱟᱛᱮ ᱢᱩᱪᱟᱹᱫ ᱨᱮ ᱱᱚᱣᱟ ᱜᱤᱧ ᱞᱟᱹᱭ ᱟᱠᱚᱣᱟ, ᱡᱟᱦᱟᱸᱭ ᱫᱤᱥᱚᱢ ᱦᱚᱲ ᱢᱮᱱᱟᱜ ᱯᱮᱭᱟ, ᱡᱟᱦᱟᱸᱭ ᱠᱚᱯᱮ ᱟᱸᱡᱚᱢᱮᱫᱼᱟ ᱱᱚᱣᱟ ᱵᱷᱤᱰᱤᱭᱳ ᱛᱟᱞᱟᱛᱮ ᱤᱧᱟᱹᱜ ᱥᱟᱸᱫᱮᱥ, ᱫᱟᱭᱟ ᱠᱟᱛᱮ ᱟᱯᱮ ᱨᱮᱱ ᱡᱟᱦᱟᱸᱭ ᱦᱤᱡᱩᱜ ᱠᱟᱱ ᱯᱤᱲᱦᱤ, ᱱᱩᱠᱩᱣᱟᱜ ᱡᱤᱣᱤ ᱟᱞᱚᱯᱮ ᱞᱤᱪᱟᱹᱲ ᱛᱟᱠᱚᱣᱟ, ᱟᱞᱚᱯᱮ ᱪᱟᱵᱟᱭ ᱛᱟᱠᱚᱣᱟ, ᱟᱞᱚᱯᱮ ᱛᱷᱟᱹᱞᱤ ᱦᱚᱪᱚ ᱠᱚᱣᱟ᱾ ᱪᱮᱫᱟᱜ ᱥᱮ ᱱᱚᱣᱟ ᱟᱹᱰᱤ ᱢᱟᱨᱟᱝ ᱢᱤᱫ ᱟᱸᱫᱷᱟ ᱯᱟᱹᱛᱭᱟᱹᱣ ᱠᱟᱱᱟ᱾ ᱟᱡᱟᱨ ᱨᱮ ᱪᱟᱞᱟᱣ ᱞᱮᱱᱠᱷᱟᱱ ᱟᱵᱚ ᱛᱤᱥ ᱦᱚᱸ ᱱᱚᱣᱟ ᱜᱚᱨᱚᱵᱽ ᱥᱟᱞᱟᱜ ᱵᱟᱵᱚ ᱞᱟᱹᱭ ᱫᱟᱲᱮᱭᱟᱜᱼᱟ, ᱟᱞᱮ ᱥᱟᱶᱛᱟ ᱫᱚ ᱥᱚᱨᱮᱥ ᱜᱮᱭᱟ, ᱟᱞᱮ ᱢᱟᱹᱱᱢᱤ ᱫᱚᱞᱮ ᱥᱚᱨᱮᱥ ᱜᱮᱭᱟ, ᱦᱮᱸ, ᱟᱞᱮ ᱫᱚ ᱟᱹᱰᱤ ᱥᱚᱨᱮᱥ ᱢᱟᱱᱣᱟ ᱠᱟᱱᱟᱞᱮ, ᱟᱞᱮᱭᱟᱜ ᱟᱹᱨᱤᱪᱟᱹᱞᱤ ᱟᱹᱰᱤ ᱥᱚᱨᱮᱥ ᱜᱮᱭᱟ᱾ ᱥᱚᱨᱮᱥ ᱩᱱᱨᱮ ᱞᱮᱠᱷᱟᱜᱼᱟ ᱛᱤᱱᱨᱮ ᱟᱢᱟᱜ ᱥᱟᱶᱛᱟ ᱨᱮ, ᱟᱢᱟᱜ ᱢᱟᱹᱱᱢᱤ ᱡᱤᱭᱚᱱ ᱨᱮ ᱡᱟᱦᱟᱱᱟᱜ ᱚᱱᱠᱟᱱᱟᱜ ᱟᱸᱫᱷᱟ ᱯᱟᱹᱛᱭᱟᱹᱣ ᱦᱚᱛᱮ ᱛᱮ ᱟᱢᱟᱜ ᱡᱟᱦᱟᱱᱟᱜ ᱚᱱᱠᱟᱱᱟᱜ ᱵᱟᱫᱱᱟᱢ ᱞᱮᱠᱟᱱᱟᱜ ᱠᱟᱹᱢᱤ ᱥᱮ ᱚᱱᱠᱟᱱᱟᱜ ᱵᱟᱹᱲᱤᱡ ᱠᱟᱹᱢᱤ, ᱵᱟᱹᱲᱤᱡ ᱦᱩᱫᱤᱥ, ᱵᱟᱹᱲᱤᱡ ᱩᱭᱦᱟᱹᱨ, ᱱᱚᱣᱟ ᱠᱚ ᱵᱟᱝ ᱛᱟᱦᱮᱱᱟ ᱢᱤᱫ ᱫᱤᱱ᱾ ᱟᱨ ᱵᱟᱝᱠᱷᱟᱱ ᱦᱟᱨ ᱫᱷᱚᱨᱚᱢ ᱨᱮ ᱱᱚᱣᱟ ᱠᱚ ᱵᱮᱜᱚᱨ ᱫᱚ ᱪᱮᱫ ᱦᱚᱸ ᱵᱟᱹᱱᱩᱜᱼᱟ᱾ ᱪᱮᱫᱟᱜ ᱥᱮ ᱟᱜᱟᱨ ᱟᱱᱫᱷᱵᱤᱥᱣᱟᱥ ᱜᱮ ᱟᱢᱟᱜ ᱫᱷᱚᱨᱚᱢ ᱮᱢ ᱵᱩᱡᱷᱟᱹᱣᱮᱭᱟ, ᱛᱟᱦᱚᱞᱮ ᱤᱧ ᱪᱮᱫ ᱤᱧ ᱪᱤᱠᱟᱹ ᱫᱟᱲᱮᱭᱟᱜᱼᱟ? ᱟᱨ ᱡᱩᱫᱤ ᱟᱱᱫᱷᱵᱤᱥᱣᱟᱥ ᱟᱢᱟᱜ ᱫᱷᱚᱨᱚᱢ ᱵᱟᱝ ᱠᱟᱱᱟ, ᱛᱚ ᱞᱟᱹᱲᱦᱟᱹᱭ ᱢᱮ, ᱚᱪᱚᱜ ᱢᱮ, ᱥᱩᱫᱷᱨᱟᱹᱣ ᱛᱟᱢ᱾ ᱟᱜᱟᱨ ᱤᱧ ᱟᱱᱫᱷᱵᱤᱥᱣᱟᱥ ᱤᱧ ᱨᱚᱲᱮᱜᱼᱟ, ᱯᱷᱤᱨ ᱟᱢ ᱟᱥᱛᱷᱟ ᱨᱮ ᱪᱳᱴ ᱯᱚᱦᱚᱸᱪᱟᱣ ᱟᱢ ᱠᱟᱱᱟ, ᱛᱟᱨ ᱢᱟᱱᱮ ᱟᱢᱟᱜ ᱟᱥᱛᱷᱟ ᱜᱮ ᱟᱱᱫᱷᱵᱤᱥᱣᱟᱥ ᱜᱮᱭᱟ᱾ ᱛᱚ ᱢᱮ ᱠᱭᱟ ᱠᱟᱨᱩᱸ? ᱛᱚ ᱚᱱᱟᱛᱤᱧ ᱢᱮᱱᱟ, ᱱᱚᱣᱟ ᱠᱷᱚᱱ ᱩᱰᱩᱠᱚᱜ ᱯᱮ, ᱫᱷᱚᱨᱚᱢ ᱨᱮᱱᱟᱜ ᱪᱚᱥᱢᱟ ᱛᱩᱫ ᱯᱮ, ᱦᱮᱸ, ᱵᱤᱥᱣᱟᱥ, ᱟᱥᱛᱷᱟ, ᱱᱚᱣᱟ ᱠᱷᱚᱱ ᱩᱰᱩᱠ ᱠᱟᱛᱮ ᱵᱟᱥᱛᱚᱵᱤᱠᱛᱟ ᱨᱮ ᱦᱤᱡᱩᱜ ᱯᱮ᱾ ᱟᱨ ᱨᱮᱥᱱᱟᱞ ᱥᱳᱪ, ᱞᱟᱹᱭ ᱫᱚ ᱥᱟᱭᱮᱱᱴᱤᱯᱷᱤᱠ ᱴᱮᱢᱯᱟᱨᱢᱮᱱᱴ ᱨᱮᱱᱟᱜ ᱥᱳᱪ, ᱵᱳᱭᱜᱟᱱᱤᱠ ᱥᱳᱪ ᱛᱮ ᱫᱮᱞᱟ ᱡᱚᱛᱚ ᱦᱚᱲ ᱠᱚ ᱞᱟᱦᱟ ᱟᱠᱟᱱᱟ, ᱟᱵᱚ ᱵᱚ ᱞᱟᱦᱟ ᱫᱟᱲᱮᱭᱟᱜᱼᱟ, ᱟᱵᱚᱣᱟᱜ ᱡᱤᱭᱚᱱ ᱟᱹᱰᱤ ᱵᱨᱟᱭᱤᱴᱯᱷᱩᱞ ᱞᱟᱭᱤᱯᱷ ᱟᱵᱚ ᱵᱚ ᱠᱷᱟᱸᱰᱟᱣ ᱫᱟᱲᱮᱭᱟᱜᱼᱟ᱾ ᱱᱚᱣᱟ ᱜᱮ ᱤᱧ ᱢᱩᱪᱟᱹᱫ ᱨᱮ ᱥᱟᱸᱫᱮᱥ ᱮᱢ ᱠᱟᱛᱮ, ᱥᱟᱶᱛᱮ NAH news Bihar Bablu ᱴᱩᱰᱩ ᱜᱚᱢᱠᱮ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ ᱥᱟᱶᱛᱮ ᱦᱩᱞᱥᱟᱹᱭ ᱩᱞᱜᱩᱞᱟᱱ ᱡᱚᱦᱟᱨ ᱤᱧ ᱵᱟᱲᱟᱭ ᱦᱚᱪᱚᱭᱮᱫ ᱢᱮᱭᱟ ᱱᱚᱝᱠᱟᱱᱟᱜ ᱥᱟᱛᱟᱢ ᱥᱟᱯᱲᱟᱣ ᱵᱟᱠᱷᱨᱟ᱾ ᱥᱟᱹᱨᱤᱜᱮ ᱟᱹᱰᱤ ᱜᱚᱨᱚᱵᱽ ᱵᱩᱡᱷᱟᱹᱜ ᱠᱟᱱᱟ ᱡᱮ ᱱᱚᱝᱠᱟᱱ ᱠᱚ ᱟᱯᱮ ᱤᱭᱩᱴᱩᱵᱟᱨ, ᱱᱚᱝᱠᱟᱱ ᱠᱚ ᱟᱯᱮ ᱡᱟᱨᱱᱟᱞᱤᱥᱴ, ᱨᱤᱯᱳᱨᱴᱟᱨ, ᱥᱟᱹᱨᱤᱜᱮ ᱱᱚᱣᱟ ᱥᱟᱶᱛᱟ ᱨᱮ ᱟᱹᱰᱤ ᱞᱟᱹᱠᱛᱤᱭᱟ᱾ ᱚᱱᱟ ᱥᱟᱶᱛᱮ ᱡᱩᱣᱟᱹᱱ ᱯᱟᱹᱴᱷᱩᱣᱟᱹ ᱠᱚᱲᱟ ᱠᱩᱲᱤ ᱠᱚᱴᱷᱮᱱ ᱤᱧᱟᱹᱜ ᱟᱨᱫᱟᱥ ᱱᱮᱦᱚᱨ ᱛᱟᱦᱮᱱᱟ ᱡᱮ ᱱᱚᱣᱟ ᱥᱟᱶᱛᱟ ᱦᱟᱯᱮᱱ ᱫᱤᱱ ᱨᱮ ᱟᱯᱮ ᱞᱟᱹᱣᱲᱤᱭᱟᱹ ᱠᱟᱱᱟ ᱯᱮ, ᱟᱯᱮ ᱱᱚᱣᱟ ᱜᱚᱜ ᱦᱩᱭᱩᱜ ᱛᱟᱯᱮᱭᱟ, ᱫᱟᱭᱤᱛᱛᱚ ᱥᱟᱞᱟᱜ ᱜᱚᱜ ᱦᱩᱭᱩᱜ ᱛᱟᱯᱮᱭᱟ᱾ ᱟᱨ ᱫᱮᱞᱟ ᱥᱟᱹᱨᱤᱭᱟᱜ ᱯᱟᱸᱡᱟ ᱵᱟᱠᱷᱨᱟ ᱟᱯᱮ ᱨᱚᱲ ᱟᱨ ᱠᱩᱠᱞᱤ ᱱᱚᱣᱟ ᱫᱚ ᱛᱚᱸᱜᱮ ᱜᱮ ᱛᱟᱦᱮᱱ ᱢᱟ᱾ ᱟᱞᱚᱯᱮ ᱵᱚᱛᱚᱨᱚᱜᱼᱟ, ᱟᱞᱚᱯᱮ ᱠᱩᱨᱵᱩᱨᱚᱜᱼᱟ, ᱟᱞᱚᱯᱮ ᱫᱷᱟᱫᱚᱥᱚᱜᱼᱟ, ᱟᱞᱚᱯᱮ ᱛᱟᱭᱚᱢᱚᱜᱼᱟ᱾ ᱡᱚᱦᱟᱨ᱾